ᱤᱧ ᱦᱚᱸ ᱢᱚᱡᱽ ᱜᱮ ᱢᱮᱱᱟᱜ ᱞᱤᱧᱟ ᱟᱨ ᱯᱷᱩᱞ ᱮᱱᱴᱟᱨᱴᱮᱱᱢᱮᱱᱴ ᱪᱚᱢᱠᱟᱣ ᱨᱮ ᱢᱮᱱᱟᱜ ᱞᱤᱧᱟ᱾ ᱛᱚ ᱜᱟᱛᱮ ᱠᱚ, ᱪᱮᱫ ᱞᱮᱠᱟ? अरे यार, फिल्टर लगाना भूल गया मैं। कितना गंदा दिख रहा था, बताओ तो ना, कितना गंदा दिख रहा था, अभी कितना मस्त लग रहा है। ᱛᱚ ᱚᱱᱟ ᱥᱟᱞᱟᱜ ᱪᱮᱫ ᱦᱚᱸ ᱥᱟᱣᱟᱞ ᱵᱟᱝ ᱠᱟᱱᱟ᱾ ᱟᱵᱚ ᱫᱚ ᱯᱷᱤᱞᱴᱟᱨ ᱵᱚᱱ ᱞᱟᱜᱟᱣᱟ ᱪᱟᱦᱮ ᱵᱟᱵᱚᱱ ᱞᱟᱜᱟᱣᱟ, ᱦᱮᱸ ᱥᱮ? ᱟᱵᱚ ᱫᱚ ᱤᱱᱠᱟᱹ ᱜᱮᱵᱚᱱ ᱧᱮᱞᱚᱜᱼᱟ ᱵᱚᱭᱦᱟ ᱠᱚ᱾ ᱯᱷᱤᱞᱴᱟᱨ ᱵᱚᱱ ᱞᱟᱜᱟᱣᱟ ᱟᱨ ᱵᱟᱵᱚᱱ ᱞᱟᱜᱟᱣᱟ, ᱤᱱᱠᱟᱹ ᱜᱮᱵᱚᱱ ᱧᱮᱞᱚᱜᱼᱟ ᱟᱵᱚ ᱫᱚ᱾ ᱪᱮᱫᱟᱜ ᱥᱮ ᱟᱵᱚ ᱟᱹᱫᱤᱵᱟᱹᱥᱤ ᱥᱚᱢᱟᱡᱽ ᱟᱨ ᱦᱚᱲ ᱫᱚᱵᱚᱱ ᱱᱚᱝᱠᱟᱱ ᱜᱮᱭᱟ᱾ ᱱᱚᱝᱠᱟᱱ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱯᱷᱩᱞ ᱮᱱᱴᱟᱨᱴᱮᱱᱢᱮᱱᱴ ᱠᱮ ᱥᱟᱛᱷ ᱞᱟᱭᱤᱵᱷ ᱪᱟᱹᱞᱩᱜᱼᱟ᱾ ᱱᱚᱣᱟ ᱫᱚ ᱞᱟᱭᱤᱵᱷ ᱵᱷᱤᱰᱤᱭᱳ ᱠᱟᱱᱟ ᱚᱵᱚᱥᱥᱚ᱾ ᱚᱱᱠᱟ ᱦᱟᱸᱜ ᱥᱩᱴ ᱦᱩᱭᱱᱟ ᱱᱤᱛᱚᱜ ᱜᱮ ᱡᱟᱥᱴ, ᱱᱚᱣᱟ ᱵᱷᱤᱰᱤᱭᱳ ᱤᱫᱤ ᱠᱟᱛᱮᱱ ᱦᱟᱸᱜ ᱵᱮᱱᱟᱣ ᱦᱩᱭᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱱᱚᱛᱮ ᱫᱚ ᱦᱟᱸᱜ ᱚᱱᱠᱟ ᱫᱷᱩᱛᱤ ᱫᱚ ᱦᱟᱸᱜ ᱵᱟᱹᱞᱤᱧ ᱫᱷᱩᱛᱤ ᱠᱟᱱᱟ ᱚᱵᱚᱥᱥᱚ, ᱱᱚᱝᱠᱟ ᱜᱮ᱾ ᱛᱚ ᱵᱷᱤᱰᱤᱭᱳ ᱵᱮᱱᱟᱣ ᱨᱮᱢᱟ ᱮᱱᱮᱡ ᱢᱟ ᱦᱟᱸᱜ ᱯᱷᱩᱞ ᱢᱟ ᱵᱟᱝ ᱧᱮᱞᱚᱜᱼᱟ ᱥᱮ, ᱚᱱᱞᱤ ᱱᱚᱣᱟ ᱱᱚᱛᱮ ᱠᱷᱚᱱ ᱜᱮ ᱪᱮᱛᱟᱱ ᱧᱮᱞᱚᱜᱼᱟ᱾ ᱛᱚ ᱚᱱᱠᱟ ᱟᱹᱞᱤᱧ ᱥᱟᱫᱷᱟᱨᱚᱱ ᱜᱮᱞᱤᱧ ᱥᱟᱡᱟᱣ ᱥᱟᱯᱲᱟᱣ ᱠᱟᱛᱮ ᱞᱤᱧ ᱦᱮᱡ ᱟᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱚᱱᱠᱟ ᱫᱚ ᱦᱟᱸᱜ ᱱᱚᱜᱼᱚᱭ ᱵᱟᱲᱜᱮ ᱥᱮᱫ ᱨᱮᱜᱮ ᱥᱩᱴ ᱵᱟᱲᱟ ᱦᱩᱭᱱᱟ᱾ ᱱᱚᱜᱼᱚᱭ ᱦᱟᱸᱜ ᱱᱚᱛᱮ ᱚᱲᱟᱜ ᱠᱟᱱᱟ ᱟᱨ ᱱᱚᱛᱮ ᱦᱟᱸᱜ ᱟᱹᱞᱤᱧ ᱵᱟᱲᱜᱮ ᱥᱮᱫ ᱞᱤᱧ ᱦᱮᱡ᱾ ᱛᱚ ᱚᱱᱟ ᱞᱟᱹᱜᱤᱫ ᱛᱮ ᱯᱟᱨᱥᱚᱱᱟᱞ ᱢᱤᱫᱴᱟᱝ ᱨᱩᱢ ᱢᱟ ᱵᱟᱹᱪᱩᱜ ᱟᱹᱱᱤᱡ, ᱨᱩᱢ ᱢᱮᱱᱟᱜ ᱟᱠᱟᱫ ᱨᱮᱦᱚᱸ ᱚᱸᱰᱮ ᱫᱚ ᱚᱱᱠᱟ ᱦᱟᱸᱜ ᱞᱟᱭᱤᱴ ᱯᱷᱟᱭᱤᱴ ᱵᱮᱵᱚᱥᱛᱷᱟ ᱵᱟᱹᱪᱩᱜ ᱟᱹᱱᱤᱡ ᱪᱮᱫ ᱦᱚᱸ᱾ ᱛᱚ ᱚᱱᱟ ᱤᱫᱤ ᱠᱟᱛᱮ ᱦᱟᱸᱜ ᱵᱟᱹᱞᱤᱧ ᱥᱩᱴ ᱫᱟᱲᱮ ᱟᱠᱟᱫᱼᱟ᱾ ᱛᱚ ᱴᱷᱤᱠ ᱜᱮᱭᱟ, ᱱᱚᱸᱰᱮ ᱠᱷᱚᱱ ᱠᱟᱹᱴᱤᱡ ᱵᱚᱱ ᱥᱟᱦᱟ ᱧᱚᱜᱚᱜᱼᱟ ᱱᱤᱛᱚᱜ ᱫᱚ, ᱱᱚᱸᱰᱮ ᱟᱹᱭᱩᱵ ᱦᱚᱸ ᱟᱹᱭᱩᱵ ᱡᱟᱣᱨᱟᱭᱮᱱᱟ᱾ ᱛᱤᱱᱟᱹᱜ ᱜᱷᱟᱹᱲᱤᱡ ᱵᱚᱱ ᱞᱟᱭᱤᱵᱷ ᱫᱟᱲᱮᱭᱟᱜ ᱠᱟᱱᱟ ᱧᱮᱞᱮᱫᱼᱟ ᱵᱚᱱ ᱦᱟᱸᱜ, ᱞᱟᱭᱤᱵᱷ ᱵᱚᱱ ᱦᱤᱡᱩᱜᱼᱟ᱾ ᱟᱨ 1 ᱢᱤᱱᱤᱴ, ᱱᱚᱸᱰᱮ ᱞᱤᱧ ᱧᱮᱞ ᱞᱮᱜᱮ, ᱦᱮᱸ ᱥᱮ᱾ ᱛᱚ ᱱᱟᱥᱮᱱᱟᱜ ᱯᱷᱤᱞᱴᱟᱨ ᱵᱚᱱ ᱞᱟᱜᱟᱣ ᱧᱚᱜ ᱠᱟᱜᱼᱟ᱾ ᱟᱯᱱᱟᱨ ᱦᱟᱲᱟᱢ ᱦᱚᱲ ᱫᱚ ᱦᱟᱸᱜ ᱚᱠᱚᱭ ᱠᱩᱥᱤᱭᱟᱢᱟ, ᱚᱠᱚᱭ ᱦᱚᱸ ᱵᱟᱭ ᱠᱩᱥᱤᱭᱟᱢᱟ᱾ ᱛᱚ ᱚᱸᱰᱮ ᱢᱤᱫᱴᱟᱝ ᱢᱳᱵᱟᱭᱤᱞ ᱢᱮᱱᱟᱜᱼᱟ, ᱤᱧ ᱟᱹᱜᱩ ᱞᱮᱜᱮ, ᱪᱟᱹᱞᱩ ᱟᱠᱟᱱ ᱜᱮᱭᱟ᱾ ᱡᱟᱦᱟᱸ ᱞᱮᱠᱟᱢ ᱛᱟᱦᱮᱱᱟ ᱚᱱᱠᱟ ᱜᱮᱵᱚᱱ ᱛᱟᱦᱮᱱᱟ᱾ 5:30 ᱦᱩᱭᱩᱜ ᱠᱟᱱᱟ, 5:30 बजे हो रहा है, 5:30 बजे हो रहा है। ᱟᱨ ᱪᱮᱫ ᱞᱮᱠᱟ ᱢᱮᱱᱟᱜ ᱯᱮ ᱛᱟᱵᱚᱱᱟ? ᱠᱚᱢᱮᱱᱴ ᱛᱟᱵᱚᱱ ᱯᱮ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱞᱟᱹᱭ ᱠᱟᱛᱮᱱ ᱵᱟᱲᱟᱭ ᱦᱚᱪᱚ ᱵᱚᱱ ᱯᱮ᱾ ᱟᱨ ᱵᱟᱦᱟ ᱵᱚᱸᱜᱟ ᱫᱚ ᱛᱤᱥ ᱯᱮ ᱵᱟᱦᱟ ᱵᱚᱸᱜᱟᱜ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱯᱮ ᱥᱟᱱᱟᱢ ᱦᱚᱲ ᱠᱚᱜᱮ᱾ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱵᱚᱸᱜᱟ ᱦᱤᱡᱩᱜ ᱠᱟᱱ ᱫᱟᱨᱟᱭ ᱠᱟᱱ ᱵᱟᱦᱟ ᱵᱚᱸᱜᱟ ᱛᱤᱱᱟᱹᱜ ᱛᱟᱹᱨᱤᱠᱷ ᱯᱮ ᱴᱷᱟᱹᱣᱠᱟᱹ ᱟᱠᱟᱫᱼᱟ? ᱛᱚ ᱚᱱᱟᱜᱮ ᱦᱟᱸᱜ᱾ ᱟᱨ ᱱᱮᱴ ᱯᱨᱚᱵᱞᱮᱢ ᱨᱮᱱᱟᱜ ᱟᱹᱰᱤ ᱫᱤᱠᱠᱚᱛ ᱢᱮᱱᱟᱜᱼᱟ, ᱚᱱᱟ ᱤᱫᱤ ᱠᱟᱛᱮ ᱱᱟᱦᱟᱜ ᱪᱮᱫ ᱤᱧ ᱞᱟᱹᱭᱟ, ᱟᱹᱰᱤ ᱢᱩᱥᱠᱤᱞ ᱜᱮᱭᱟ᱾ ᱛᱚ ᱱᱚᱛᱮ ᱫᱚ ᱢᱚᱴᱟᱢᱩᱴᱤ ᱧᱟᱢ ᱟᱠᱟᱫ ᱜᱮᱭᱟ ᱴᱟᱣᱟᱨ ᱦᱟᱸᱜ, ᱱᱚᱜᱼᱚᱭ ᱵᱟᱲᱜᱮ ᱥᱮᱫ ᱨᱮ ᱢᱮᱱᱟᱜ ᱞᱤᱧᱟ᱾ ᱟᱨ ᱱᱚᱣᱟ ᱫᱷᱩᱛᱤ ᱦᱚᱸ ᱮᱱᱟᱝ ᱢᱟ ᱦᱟᱸᱜ ᱵᱷᱤᱰᱤᱭᱳ ᱞᱤᱧ ᱵᱮᱱᱟᱣ ᱠᱮᱜᱼᱟ, ᱚᱱᱟ ᱜᱟᱸᱰᱚ ᱛᱮᱞᱤᱧ ᱵᱮᱱᱟᱣ ᱠᱮᱜᱼᱟ, ᱱᱤᱛᱚᱜ ᱢᱟ ᱱᱚᱛᱮ ᱟᱱᱰᱟᱨ ᱠᱚ ᱧᱮᱞᱚᱜ ᱠᱟᱱ ᱛᱟᱞᱮ, ᱯᱩᱨᱟᱹ ᱞᱟᱡᱟᱣ ᱜᱮᱢ ᱵᱩᱡᱷᱟᱹᱣᱟ᱾ ᱟᱞᱮ ᱫᱤᱥᱚᱢ, ᱵᱩ ᱫᱤᱥᱚᱢ᱾ ᱦᱤᱡᱩᱜ ᱠᱟᱱ ᱯᱷᱟᱹᱜᱩᱱ ᱵᱚᱸᱜᱟ ᱨᱮᱱᱟᱜ ᱥᱟᱹᱜᱩᱱ ᱵᱟᱦᱟ ᱵᱚᱸᱜᱟ᱾ ᱞᱟᱡ ᱩᱰᱩᱠᱚᱜ ᱠᱟᱱ ᱛᱟᱹᱞᱤᱧᱟ ᱱᱚᱜᱼᱚ ᱱᱚᱝᱠᱟ᱾ ᱡᱟᱹᱥᱛᱤ ᱫᱚ ᱵᱟᱹᱞᱤᱧ ᱡᱚᱢᱮᱜᱼᱟ, ᱦᱮᱸ ᱥᱮ᱾ ᱛᱚ ᱱᱚᱜᱼᱚ ᱱᱚᱝᱠᱟ ᱟᱯᱱᱟᱨ ᱫᱚ ᱡᱚᱢ ᱦᱚᱸ ᱠᱚᱢ ᱜᱮ ᱴᱟᱭᱤᱢ ᱜᱮᱵᱚᱱ ᱡᱚᱢᱟ᱾ ᱛᱚ ᱰᱷᱮᱨ ᱡᱚᱢ ᱠᱟᱛᱮᱫ ᱞᱟᱡ ᱩᱰᱩᱠᱚᱜ ᱠᱟᱱᱟ, ᱠᱟᱛᱷᱟ ᱫᱚ ᱵᱟᱝᱟ᱾ ᱢᱳᱵᱟᱭᱤᱞ ᱧᱩᱨ ᱮᱱᱟ, ᱮᱠᱫᱚᱢ ᱧᱩᱨ ᱮᱱᱟ ᱢᱳᱵᱟᱭᱤᱞ᱾ ᱟᱨ ᱱᱚᱣᱟ ᱢᱤᱫᱴᱟᱝ ᱢᱳᱵᱟᱭᱤᱞ ᱠᱟᱱᱟ, ᱱᱟᱣᱟ ᱱᱟᱣᱟ ᱜᱤᱧ ᱞᱟᱜᱟᱣ ᱦᱚᱪᱚ ᱟᱠᱟᱫᱼᱟ, ᱚᱱᱟ ᱥᱠᱨᱮᱪ ᱧᱮᱞᱚᱜ᱾ ᱱᱚᱣᱟ ᱨᱮᱱᱟᱜ ᱯᱨᱚᱵᱞᱮᱢ ᱛᱟᱦᱮᱸ ᱠᱟᱱᱟ, ᱰᱤᱥᱯᱞᱮ ᱴᱟᱪ ᱵᱟᱭ ᱠᱟᱹᱢᱤᱭᱮᱫ ᱛᱟᱦᱮᱸᱫ, ᱴᱟᱪ ᱵᱟᱭ ᱠᱟᱹᱢᱤᱭᱮᱫ ᱛᱟᱦᱮᱸᱫ᱾ ᱴᱟᱪ ᱤᱧ ᱵᱚᱫᱚᱞ ᱦᱚᱪᱚ ᱠᱮᱜᱼᱟ, 800 ᱴᱟᱠᱟ ᱥᱮ 850 ᱴᱟᱠᱟ ᱦᱟᱛᱟᱣ ᱠᱮᱜᱼᱟ, ᱟᱨ ᱥᱟᱶᱛᱮ ᱪᱟᱨᱡᱟᱨ ᱱᱚᱰᱮ ᱡᱟᱦᱟᱸ ᱨᱮ, ᱱᱚᱜᱼᱚᱭ᱾ ᱟᱨ ᱱᱤᱛᱚᱜ ᱵᱟᱹᱧ ᱞᱟᱜᱟᱣ ᱫᱟᱲᱮᱭᱟᱜ ᱠᱟᱱᱟ ᱱᱚᱣᱟ ᱨᱮ ᱥᱠᱨᱤᱱ ᱜᱟᱨᱰ ᱟᱨ ᱥᱟᱶᱛᱮ ᱠᱚᱵᱷᱟᱨ, ᱱᱚᱣᱟ ᱠᱷᱟᱨᱟᱯ ᱪᱟᱵᱟ ᱟᱠᱟᱱᱟ᱾ ᱟᱫᱚ ᱦᱟᱸᱜ ᱟᱹᱞᱤᱧᱟᱜ ᱠᱷᱩᱫ ᱢᱳᱵᱟᱭᱤᱞ ᱫᱚ ᱵᱟᱝ ᱠᱟᱱᱟ, ᱦᱩᱰᱤᱧ ᱦᱟᱸᱜ ᱩᱱᱤᱭᱟᱜ ᱢᱳᱵᱟᱭᱤᱞ ᱠᱟᱱᱟ, my sister, ᱦᱮᱸ ᱥᱮ᱾ ᱟᱨ ᱱᱚᱜᱼᱚ ᱱᱚᱝᱠᱟ ᱤᱭᱩᱴᱩᱵᱽ ᱨᱮ ᱠᱟᱹᱢᱤ ᱞᱟᱹᱜᱤᱫ ᱛᱮ ᱵᱟᱨᱭᱟ ᱯᱮᱭᱟ ᱢᱳᱵᱟᱭᱤᱞ ᱫᱚᱨᱠᱟᱨᱚᱜ ᱠᱟᱱ ᱜᱮᱭᱟ, ᱛᱚ ᱚᱱᱟ ᱠᱷᱟᱹᱛᱤᱨ ᱱᱚᱣᱟ ᱢᱳᱵᱟᱭᱤᱞ ᱤᱧ ᱦᱟᱛᱟᱣ ᱠᱟᱜᱼᱟ, ᱥᱟᱶᱛᱮ ᱟᱹᱞᱤᱧᱟᱜ ᱚᱱᱟ ᱯᱟᱨᱥᱚᱱᱟᱞ ᱢᱳᱵᱟᱭᱤᱞ ᱛᱟᱦᱮᱸ ᱠᱟᱱᱟ, ᱡᱟᱦᱟᱸ ᱫᱚ ᱱᱚᱜᱼᱚᱭ ᱯᱨᱚᱛᱷᱚᱢ ᱡᱟᱦᱟᱸ ᱢᱳᱵᱟᱭᱤᱞ ᱞᱤᱧ ᱦᱟᱛᱟᱣ ᱞᱮᱜᱼᱟ, ᱨᱮᱰᱢᱤ 5, ᱦᱮᱸ ᱥᱮ, ᱨᱮᱰᱢᱤ 5᱾ ᱚᱱᱟ ᱢᱳᱵᱟᱭᱤᱞ ᱱᱚᱜᱼᱚᱭ ᱛᱚ, ᱱᱚᱣᱟ ᱜᱮ ᱱᱤᱛᱚᱜ ᱧᱩᱨ ᱮᱱᱟ᱾ ᱟᱫᱚ ᱵᱟᱭ ᱪᱤᱠᱟᱹ ᱞᱮᱱᱟ, ᱪᱮᱫᱟᱜ ᱥᱮ ᱱᱚᱣᱟ ᱦᱚᱸ ᱧᱩᱨ ᱠᱟᱛᱮ ᱟᱹᱰᱤ ᱠᱤᱪᱷᱩ ᱨᱟᱹᱯᱩᱫ ᱪᱟᱵᱟ ᱮᱱᱟ, ᱧᱮᱞᱚᱜ ᱠᱟᱱᱟ ᱥᱠᱨᱮᱪ᱾ ᱦᱳᱭ, ᱦᱮᱸ ᱥᱮ, ᱯᱩᱨᱟᱹ ᱥᱠᱨᱮᱪ ᱠᱟᱱᱟ᱾ ᱱᱤᱛᱚᱜ ᱫᱚ ᱵᱮᱲᱟ ᱰᱩᱵᱩᱡ ᱟᱠᱟᱱᱟ ᱦᱟᱸᱜ᱾ ᱟᱹᱰᱤ ᱞᱟᱡ ᱢᱟ ᱩᱰᱩᱠᱚᱜ ᱠᱟᱱ ᱛᱤᱧ ᱫᱚ ᱞᱮᱯᱲᱟ, ᱞᱟᱸᱫᱟᱧᱟ ᱯᱮ ᱥᱮ ᱪᱮᱫ? ᱟᱨ ᱥᱟᱹᱨᱤ ᱜᱮ, ᱱᱤᱛᱚᱜ ᱜᱮ ᱫᱟᱠᱟᱧ ᱡᱚᱢ ᱟᱠᱟᱫ, ᱫᱟᱜ ᱢᱟᱹᱲᱤᱧ ᱡᱚᱢ ᱟᱠᱟᱫ, ᱫᱟᱠᱟ ᱫᱚ ᱵᱟᱝ᱾ ᱱᱤᱛᱚᱜ ᱜᱮ ᱡᱟᱥᱴ ᱡᱚᱢ ᱠᱟᱛᱮ ᱟᱫᱚ ᱱᱚᱛᱮᱧ ᱦᱮᱡ ᱟᱠᱟᱱᱟ ᱵᱟᱲᱜᱮ ᱥᱮᱱ᱾ ᱱᱚᱛᱮ ᱨᱮ ᱢᱤᱫᱴᱟᱝ ᱵᱷᱤᱰᱤᱭᱳ ᱥᱩᱴ ᱦᱩᱭᱮᱱᱟ, ᱚᱵᱚᱥᱥᱚ ᱥᱩᱴ ᱫᱚ ᱠᱚᱢᱯᱞᱤᱴ ᱟᱠᱟᱱᱟ᱾ ᱟᱨ ᱮᱰᱤᱴᱤᱝ ᱯᱷᱮᱰᱤᱴᱤᱝ ᱦᱟᱸᱜ ᱵᱟᱹᱠᱤ ᱢᱮᱱᱟᱜᱼᱟ᱾ ᱛᱮᱦᱮᱧ ᱮᱰᱤᱴᱤᱝ ᱚᱜ ᱠᱷᱟᱱ ᱛᱮᱦᱮᱧ ᱫᱚ ᱵᱟᱝ ᱟᱲᱟᱜᱚᱜᱼᱟ, ᱪᱮᱫᱟᱜ ᱥᱮ ᱞᱟᱭᱤᱵᱷ ᱞᱤᱧ ᱦᱮᱡ ᱮᱱᱟ᱾ ᱛᱚ ᱟᱥᱟ ᱞᱮᱫ ᱟᱹᱧ ᱱᱤᱛᱚᱜ ᱜᱮ ᱱᱚᱜᱼᱚᱭ 1 ᱜᱷᱚᱱᱴᱟ ᱵᱷᱤᱛᱨᱤ ᱛᱮ ᱱᱟᱝ ᱮᱰᱤᱴᱤᱝ ᱦᱩᱭ ᱠᱚᱜᱼᱟ, ᱤᱥᱠᱮ ᱵᱟᱫ ᱟᱲᱟᱜ ᱦᱩᱭ ᱠᱚᱜᱼᱟ᱾ ᱛᱚ ᱛᱮᱦᱮᱧ ᱫᱚ ᱵᱟᱝ ᱟᱲᱟᱜ ᱦᱩᱭᱩᱜᱼᱟ, ᱚᱱᱟ ᱞᱟᱭᱤᱵᱷ ᱦᱮᱡ ᱮᱱᱟ, ᱢᱟᱱᱮ ᱜᱟᱯᱟ ᱟᱲᱟᱜ ᱦᱩᱭᱩᱜᱼᱟ ᱛᱟᱨᱯᱚᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ ᱞᱟᱹᱭ ᱯᱮ ᱥᱟᱱᱟᱢ ᱠᱚᱜᱮ᱾ ᱟᱨ ᱯᱷᱟᱹᱜᱩᱱ ᱵᱚᱸᱜᱟ ᱨᱮᱱᱟᱜ ᱥᱟᱹᱜᱩᱱ ᱵᱟᱦᱟ ᱵᱚᱸᱜᱟ ᱫᱚ ᱛᱤᱥ ᱦᱩᱭᱩᱜ ᱠᱟᱱᱟ ᱟᱯᱮ ᱥᱮᱱ ᱫᱚ? ᱟᱞᱮ ᱥᱮᱱ ᱢᱟ ᱱᱚᱜᱼᱚᱭ ᱦᱤᱡᱩᱜ ᱠᱟᱱ ᱢᱩᱞᱩᱜ 5 ᱢᱟᱦᱟ ᱜᱮ ᱦᱟᱸᱜ᱾ ᱟᱨᱦᱚᱸ ᱧᱩᱨᱩᱜᱼᱟ, ᱚᱸᱰᱮ ᱫᱚ ᱵᱟᱹᱧ ᱫᱚᱦᱚᱭᱟ, ᱟᱨᱦᱚᱸ ᱧᱩᱨᱩᱜᱼᱟ᱾ ᱱᱚᱣᱟ ᱫᱚ ᱱᱚᱛᱮ ᱨᱮᱵᱚᱱ ᱫᱚᱦᱚ ᱦᱚᱴᱚ ᱠᱟᱜᱼᱟ᱾ ᱱᱚᱛᱮ ᱨᱮ ᱛᱟᱦᱮᱸ ᱦᱚᱪᱚᱱᱚᱜ, ᱦᱮᱸ ᱥᱮ᱾ ᱟᱨ ᱱᱤᱛᱚᱜ ᱨᱮᱭᱟᱲ ᱫᱤᱱ ᱦᱚᱸ ᱪᱟᱵᱟᱭᱮᱱᱟ᱾ ᱨᱮᱭᱟᱲ ᱫᱤᱱ ᱠᱚ ᱵᱟᱹᱭ ᱵᱟᱹᱭ ᱛᱮ ᱪᱟᱵᱟ ᱤᱫᱤᱭᱮᱱᱟ᱾ ᱱᱮᱛᱟᱨ ᱱᱚᱣᱟ ᱥᱤᱛᱩᱝ ᱫᱤᱱ ᱟᱨ ᱥᱚᱠᱛᱚ ᱱᱮᱛᱟᱨ ᱢᱟ ᱦᱚᱭᱮᱜᱼᱟᱭ, ᱥᱤᱛᱩᱝ ᱛᱮ ᱢᱟᱱᱮ ᱪᱮᱫ ᱤᱧ ᱞᱟᱹᱭᱟ, ᱛᱮᱦᱮᱧ ᱫᱤᱱ ᱥᱟᱨᱟ ᱥᱤᱛᱩᱝ ᱨᱮᱜᱮ ᱛᱟᱦᱮᱸ ᱠᱟᱱᱟ ᱟᱨ ᱥᱚᱠᱛᱚ ᱦᱚᱭᱮᱜᱼᱟ ᱦᱟᱫᱟᱨ ᱦᱟᱫᱟᱨ᱾ ᱥᱚᱠᱛᱚ ᱦᱚᱭᱮᱜᱼᱟ ᱦᱟᱫᱟᱨ ᱦᱟᱫᱟᱨ, ᱞᱚᱞᱚ ᱜᱮ ᱵᱩᱡᱷᱟᱹᱜ ᱠᱟᱱᱟ, ᱦᱮᱸ ᱥᱮ᱾ ᱟᱨ ᱱᱚᱛᱮ ᱨᱮ ᱢᱤᱫᱴᱟᱝ ᱥᱩᱠᱨᱤ ᱢᱮᱱᱟᱭᱟ, ᱢᱤᱫᱴᱟᱝ ᱫᱚ ᱵᱟᱝ, ᱵᱟᱨᱭᱟ ᱢᱮᱱᱟᱜ ᱠᱤᱱᱟ᱾ ᱫᱮᱠᱷᱟᱣ ᱟᱯᱮ ᱠᱟᱹᱱᱟᱹᱧ, ᱵᱮᱠ ᱠᱮᱢᱮᱨᱟ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱩᱱᱤ ᱢᱤᱫᱴᱟᱝ ᱢᱮᱱᱟᱭᱟ, ᱟᱨ ᱢᱤᱫᱴᱟᱝ ᱫᱚ ᱚᱱᱛᱮ ᱨᱮ ᱛᱟᱦᱮᱸ ᱠᱟᱱᱟ, ᱚᱠᱟ ᱥᱮᱱᱮ ᱪᱟᱞᱟᱣᱮᱱᱟ᱾ ᱥᱚᱠᱛᱚ ᱠᱤᱱ ᱵᱚᱫᱢᱟᱥᱟ ᱥᱮ ᱱᱩᱠᱤᱱ ᱢᱟ, ᱪᱮᱫ ᱮᱢ ᱢᱮᱛᱟ ᱠᱤᱱᱟ᱾ ᱟᱨ ᱱᱤᱛᱚᱜ ᱫᱚ ᱦᱟᱸᱜ ᱱᱚᱰᱮ ᱞᱤᱧ ᱥᱤᱴᱤᱝ ᱞᱮᱜᱼᱟ, ᱦᱮᱸ ᱥᱮ᱾ ᱥᱤᱴᱤᱝ ᱞᱟᱹᱭ ᱞᱮᱠᱷᱟᱱ ᱫᱚ, ᱢᱤᱫᱴᱟᱝ ᱥᱴᱮᱱᱰ ᱵᱮᱱᱟᱣ ᱦᱩᱭ ᱠᱟᱱᱟ, ᱟᱹᱰᱤ ᱞᱚᱢᱵᱟ ᱪᱚᱣᱲᱟ ᱥᱴᱮᱱᱰ, ᱚᱸᱰᱮ ᱜᱮ ᱛᱤᱸᱜᱩ ᱠᱟᱛᱮᱫ ᱡᱮᱢᱚᱱ ᱵᱷᱤᱰᱤᱭᱳ ᱥᱩᱴ ᱠᱚ ᱜᱟᱱᱚᱜ ᱢᱟ᱾ ᱟᱪᱪᱷᱟ, ᱱᱤᱛᱚᱜ ᱠᱟᱹᱴᱤᱡ ᱯᱞᱮᱥ ᱵᱚᱱ ᱪᱮᱧᱡᱽ ᱧᱚᱜᱮᱜᱼᱟ, ᱯᱞᱮᱥ ᱪᱮᱧᱡᱽ ᱧᱚᱜᱮᱜᱼᱟ ᱵᱚᱱ, ᱦᱟᱱᱛᱮ ᱵᱚᱱ ᱪᱟᱞᱟᱜᱼᱟ᱾ ᱚᱱᱟ ᱢᱟᱫ ᱞᱟᱴᱟ ᱨᱮ ᱛᱤᱱᱟᱹᱜ ᱜᱷᱟᱹᱲᱤᱡ ᱵᱚᱱ ᱛᱟᱦᱮᱱᱟ? ᱟᱨ ᱥᱟᱵ ᱠᱟᱛᱮᱫ ᱵᱷᱤᱰᱤᱭᱳ ᱵᱮᱱᱟᱣ ᱢᱟ ᱟᱹᱰᱤ ᱢᱩᱥᱠᱤᱞ ᱜᱮ ᱵᱩᱡᱷᱟᱹᱜᱼᱟ ᱥᱮ, ᱛᱤᱱᱟᱹᱜ ᱜᱷᱟᱹᱲᱤᱡ ᱮᱢ ᱞᱟᱭᱤᱵᱷ ᱫᱟᱲᱮᱭᱟᱜᱼᱟ? ᱞᱟᱴᱷᱟᱜ ᱠᱟᱱᱟ᱾ ᱚᱱᱛᱮ ᱫᱚ ᱵᱟᱝ ᱪᱟᱞᱟᱣ ᱦᱩᱭᱩᱜᱼᱟ᱾ ᱚᱱᱛᱮ ᱨᱮ ᱪᱮᱫ ᱪᱚ ᱪᱟᱹᱞᱩ ᱠᱟᱜᱼᱟ ᱠᱚ, ᱵᱟᱯᱞᱟᱜ ᱠᱟᱱᱟ ᱠᱚ, ᱪᱤᱠᱟᱹᱜ ᱠᱟᱱᱟ ᱠᱚ, ᱥᱮᱨᱮᱧ ᱟᱸᱡᱚᱢᱚᱜ ᱠᱟᱱᱟ᱾ ᱵᱟᱝ ᱪᱟᱞᱟᱣ ᱦᱩᱭᱩᱜᱼᱟ, ᱠᱚᱯᱤᱨᱟᱭᱤᱴ ᱠᱚ ᱦᱤᱡᱩᱜᱼᱟ, ᱠᱚᱯᱤᱨᱟᱭᱤᱴ ᱠᱞᱮᱢ ᱠᱚ ᱦᱮᱡ ᱮᱢᱟᱱᱚᱜᱼᱟ ᱢᱮᱱᱠᱷᱟᱱ᱾ ᱴᱷᱤᱠ ᱜᱮᱭᱟ, ᱟᱫᱚ ᱱᱚᱛᱮ ᱜᱮᱵᱚᱱ ᱨᱩᱣᱟᱹᱲᱟ, ᱱᱚᱛᱮ ᱨᱮᱜᱮᱵᱚᱱ ᱨᱚᱯᱚᱲᱟ᱾ ᱱᱚᱜᱼᱚᱭ ᱫᱚ ᱦᱟᱸᱜ ᱯᱩᱨᱟᱹ ᱜᱟᱡᱟᱲ ᱠᱟᱱᱟ ᱱᱚᱣᱟ ᱠᱚᱨᱮ ᱫᱚ᱾ ᱴᱷᱤᱠ ᱜᱮᱭᱟ, ᱱᱤᱛᱚᱜ ᱵᱚᱱ ᱨᱩᱣᱟᱹᱲ ᱞᱮᱱ ᱜᱮ ᱚᱲᱟᱜ ᱥᱮᱱ ᱜᱮ᱾ ᱚᱱᱛᱮ ᱵᱟᱵᱚ ᱪᱟᱞᱟᱜᱼᱟ, ᱚᱱᱛᱮ ᱨᱮ ᱥᱮᱨᱮᱧ ᱪᱟᱹᱞᱩ ᱟᱠᱟᱱᱟ᱾ ᱱᱚᱰᱮ ᱦᱚᱸ ᱜᱟᱱᱚᱜ ᱜᱮᱭᱟ ᱫᱩᱲᱩᱵ ᱠᱟᱛᱮ ᱨᱚᱯᱚᱲ ᱦᱩᱱᱟᱹᱝ᱾ ᱟᱨ ᱛᱤᱸᱜᱩ ᱠᱟᱛᱮᱱ ᱜᱮ ᱟᱵᱚ ᱫᱚ ᱤᱭᱟᱹ ᱞᱮᱠᱟ, ᱫᱚᱠᱟᱱ ᱞᱮᱠᱟ 2-3 ᱜᱷᱚᱱᱴᱟ᱾ ᱟᱨ ᱱᱚᱣᱟ ᱠᱚᱨᱮ ᱮᱢᱚᱱ ᱠᱚᱪᱨᱟ ᱠᱟᱛᱮᱱ ᱠᱚ ᱫᱚᱦᱚ ᱟᱠᱟᱫᱼᱟ᱾ ᱱᱚᱰᱮ 50% ᱪᱟᱵᱟᱭᱮᱱᱟ MB᱾ 50% ᱪᱟᱵᱟᱭᱮᱱᱟ᱾ ᱱᱚᱰᱮᱱᱟᱜ ᱠᱳᱣᱟᱞᱤᱴᱤ ᱵᱷᱮᱜᱟᱨ ᱧᱮᱞᱚᱜ ᱠᱟᱱᱟ᱾ ᱱᱚᱜᱼᱚᱭ ᱧᱮᱞ ᱯᱮ, ᱧᱮᱞ ᱫᱟᱲᱮᱭᱟᱜ ᱠᱟᱱᱟ, ᱱᱚᱜᱼᱚᱭ, ᱱᱚᱜᱼᱚᱭ᱾ ᱦᱟᱯᱮ, ᱪᱮᱫ ᱞᱮᱠᱟ ᱪᱚ ᱠᱮᱜ ᱟᱹᱧ ᱞᱮᱯᱲᱟᱣᱱᱟ᱾ ᱚᱸᱰᱮᱱᱟᱜ ᱠᱳᱣᱟᱞᱤᱴᱤ ᱟᱞᱟᱜᱽ ᱛᱮ ᱵᱷᱮᱜᱟᱨ ᱧᱮᱞᱚᱜ ᱠᱟᱱᱟ, ᱢᱟᱱᱮ ᱟᱭᱯᱷᱳᱱ ᱞᱮᱠᱟ ᱧᱮᱞᱚᱜ ᱠᱟᱱᱟ᱾ ᱟᱭᱯᱷᱳᱱ ᱨᱮᱱᱟᱜ ᱠᱩᱠᱢᱩ ᱢᱟ ᱚᱫᱷᱩᱨᱟ ᱨᱮᱜᱮ ᱛᱟᱦᱮᱱᱟ ᱱᱚᱣᱟ ᱢᱟᱹᱱᱢᱤ ᱡᱤᱵᱚᱱ ᱨᱮᱫᱚ᱾ ᱤᱧ ᱞᱟᱹᱜᱤᱫ ᱛᱮᱫᱚ, ᱦᱚᱲ ᱞᱟᱹᱜᱤᱫ ᱛᱮᱫᱚ ᱥᱟᱠᱥᱮᱥᱯᱷᱩᱞᱚᱜᱼᱟ᱾ ᱛᱚ ᱱᱚᱣᱟ ᱜᱮ ᱟᱭᱯᱷᱳᱱ ᱞᱮᱠᱟ ᱧᱮᱞ ᱦᱚᱪᱚ ᱦᱩᱭᱩᱜ ᱠᱟᱱᱟ᱾ ᱟᱨ ᱱᱚᱰᱮ ᱯᱷᱤᱞᱴᱟᱨ ᱠᱚ ᱛᱟᱞᱟ ᱛᱟᱞᱟ ᱨᱮ ᱪᱮᱧᱡᱽ ᱟᱜ ᱦᱩᱭᱩᱜᱼᱟ᱾ ᱱᱚᱣᱟ ᱠᱷᱟᱱ ᱫᱚ ᱱᱚᱜᱼᱚ ᱱᱚᱣᱟ ᱜᱮ ᱵᱮᱥ ᱧᱮᱞᱚᱜ ᱠᱟᱱᱟ, ᱪᱮᱫᱟᱜ ᱥᱮ ᱱᱚᱣᱟ ᱯᱷᱤᱞᱴᱟᱨ ᱤᱭᱩᱡᱽ ᱞᱮᱠᱷᱟᱱ ᱯᱟᱹᱪᱷᱞᱟᱹ ᱨᱮᱱᱟᱜ ᱵᱮᱠᱜᱨᱟᱣᱩᱱᱰ ᱦᱚᱸ ᱟᱹᱰᱤ ᱥᱟᱹᱦᱤ ᱧᱮᱞᱚᱜᱼᱟ᱾ ᱫᱮᱧ ᱠᱟᱴ ᱮᱢᱟᱱ ᱮᱴᱟᱜ ᱥᱮᱱ᱾ ᱛᱚ ᱴᱷᱤᱠ ᱜᱮᱭᱟ, ᱟᱯᱮ ᱞᱟᱹᱭ ᱛᱟᱵᱚᱱ ᱯᱮ ᱠᱚᱢᱮᱱᱴ ᱨᱮ, ᱟᱨ ᱪᱮᱫ ᱞᱮᱠᱟ ᱢᱮᱱᱟᱜ ᱯᱮ ᱛᱟᱵᱚᱱᱟ ᱟᱨ ᱪᱮᱫ ᱠᱚᱯᱮ ᱪᱤᱠᱟᱹ ᱵᱟᱲᱟᱭᱮᱫᱼᱟ ᱱᱤᱭᱟᱹ ᱵᱟᱨᱥᱤᱧ ᱫᱚ? ᱟᱪᱪᱷᱟ, 1 ᱢᱤᱱᱤᱴ ᱦᱟᱯᱮ, ᱚᱸᱰᱮ ᱠᱟᱱᱮᱠᱴ ᱦᱩᱭᱩᱜ ᱠᱟᱱᱟ, ᱱᱚᱣᱟ ᱛᱮ ᱵᱟᱭ ᱜᱟᱱᱚᱜ ᱠᱟᱱᱟ, ᱚᱱᱟ ᱢᱳᱵᱟᱭᱤᱞ ᱛᱮ᱾ ᱚᱱᱟ ᱢᱳᱵᱟᱭᱤᱞ ᱛᱮ ᱵᱟᱹᱞᱤᱧ ᱠᱟᱱᱮᱠᱴ ᱫᱟᱲᱮᱭᱟᱜᱼᱟ, ᱮᱴᱟᱜ ᱢᱳᱵᱟᱭᱤᱞ ᱛᱮᱧ ᱠᱟᱱᱮᱠᱴ᱾ ᱪᱮᱫ ᱞᱮᱠᱟ ᱪᱚᱠᱚ ᱪᱤᱠᱟᱹᱭᱟ, ᱤᱧ ᱦᱚᱸ ᱵᱟᱹᱧ ᱵᱟᱲᱟᱭᱟ᱾ ᱛᱮᱦᱮᱧ ᱫᱚ ᱟᱹᱣᱨᱤᱧ ᱩᱢᱩᱜᱼᱟ᱾ ᱥᱮᱛᱟᱜ ᱵᱮᱲᱟ ᱪᱟᱞᱟᱣ ᱦᱩᱭ ᱞᱮᱱᱟ ᱦᱟᱱᱛᱮ ᱩᱲᱤᱥᱥᱟ ᱥᱮᱱ᱾ ᱰᱚᱠᱴᱚᱨ ᱚᱲᱟᱜ ᱪᱟᱞᱟᱣ ᱦᱩᱭ ᱞᱮᱱᱟ, ᱚᱱᱛᱮ ᱠᱷᱚᱱ ᱦᱮᱡ ᱠᱟᱛᱮᱱ᱾ ᱵᱟᱝᱠᱷᱟᱱ ᱯᱨᱟᱭ ᱤᱧ ᱫᱚ ᱥᱮᱛᱟᱜ ᱨᱮᱜᱮᱧ ᱩᱢᱩᱜᱼᱟ, ᱟᱨ ᱛᱮᱦᱮᱧ ᱜᱮ ᱦᱟᱸᱜ ᱵᱟᱹᱧ ᱩᱢ ᱟᱠᱟᱱᱟ᱾ ᱱᱤᱛᱚᱜ ᱚᱱᱟᱜᱮ ᱩᱢᱩᱜ ᱪᱟᱞᱟᱣ ᱦᱩᱭᱩᱜᱼᱟ, ᱵᱟᱝᱠᱷᱟᱱ ᱟᱹᱰᱤ ᱵᱟᱝ ᱴᱷᱤᱠ ᱵᱩᱡᱷᱟᱹᱜᱼᱟ ᱫᱤᱱ ᱥᱟᱨᱟ ᱵᱟᱝ ᱩᱢ ᱦᱩᱭ ᱠᱟᱱᱟ᱾ ᱟᱨ ᱴᱟᱭᱤᱢ ᱯᱟᱲᱟᱜᱼᱟ ᱱᱚᱝᱠᱟᱱ ᱱᱚᱝᱠᱟᱱ ᱴᱟᱭᱤᱢ, ᱢᱤᱫ ᱫᱤᱱ ᱨᱮ ᱵᱟᱨ ᱫᱷᱟᱣ ᱤᱧ ᱩᱢᱩᱜᱼᱟ, ᱵᱟᱨ ᱫᱷᱟᱣ ᱯᱮ ᱫᱷᱟᱣ ᱤᱧ ᱩᱢᱩᱜ ᱜᱮᱭᱟ᱾ ᱛᱮᱦᱮᱧ ᱜᱮ ᱦᱟᱸᱜ ᱴᱟᱭᱤᱢ ᱪᱤᱠᱟ ᱟᱠᱟᱱ ᱪᱚᱝ᱾ ᱨᱟᱹᱯᱩᱫ ᱢᱳᱵᱟᱭᱤᱞ ᱥᱟᱵ ᱵᱟᱲᱟᱭ ᱦᱩᱭᱩᱜ ᱠᱟᱱᱟ, ᱪᱮᱫ ᱮᱢ ᱪᱤᱠᱟᱹᱭᱟ? क्या हुआ? लाइव में आना कुछ बोलना चाहेंगे? ᱞᱟᱹᱭ ᱧᱚᱜ ᱟᱠᱚ ᱢᱮ ᱢᱤᱫ ᱠᱟᱛᱷᱟ᱾ ᱪᱮᱫ ᱦᱚᱸ ᱡᱟᱦᱟᱱᱟᱜ ᱜᱮ ᱞᱟᱹᱭ ᱢᱮ, ᱵᱟᱦᱟ ᱵᱚᱸᱜᱟ ᱨᱮ ᱦᱤᱡᱩᱜ ᱯᱮ ᱦᱟᱺᱰᱤ ᱧᱩ᱾ ᱵᱟᱦᱟᱜ ᱠᱟᱱ 1 ᱛᱟᱹᱨᱤᱠᱷ᱾ ᱟᱨ ᱱᱤᱛᱚᱜ ᱟᱵᱚ ᱠᱚ ᱛᱟᱞᱟᱨᱮ ᱦᱤᱡᱩᱜ ᱠᱟᱱᱟᱭ ᱢᱤᱫ ᱵᱟᱨ ᱠᱟᱛᱷᱟ ᱞᱟᱹᱭ ᱦᱚᱪᱚ ᱞᱟᱹᱜᱤᱫ ᱛᱮ᱾ ᱟᱨ ᱦᱤᱡᱩᱜ ᱢᱮ, ᱦᱤᱡᱩᱜ ᱢᱮ᱾ बोलने से सब होगा। ᱦᱤᱡᱩᱜ ᱢᱮ ᱱᱚᱰᱮ, ᱦᱤᱡᱩᱜ ᱢᱮ, ᱦᱤᱡᱩᱜ ᱢᱮ᱾ ᱦᱮᱸ, ᱞᱟᱭᱤᱠ ᱛᱚᱨᱟᱭ ᱛᱟᱵᱚᱱ ᱯᱮ᱾ ᱦᱤᱡᱩᱜ ᱯᱮ᱾ ᱟᱨ ᱱᱤᱛᱚᱜ ᱞᱟᱹᱭᱟ ᱦᱟᱸᱜ ᱱᱚᱰᱮ ᱢᱤᱫ ᱵᱟᱨ ᱠᱟᱛᱷᱟ᱾ ᱟᱨ ᱪᱮᱫ ᱤᱧ ᱞᱟᱹᱭᱟ? ᱠᱩᱞᱤ ᱠᱚᱢ ᱪᱮᱫ ᱠᱚᱠᱚ ᱪᱤᱠᱟᱹ ᱵᱟᱲᱟᱭᱮᱫᱼᱟ, ᱫᱟᱠᱟ ᱠᱚ ᱡᱚᱢ ᱠᱟᱜᱼᱟ ᱥᱮ ᱩᱛᱩ ᱠᱚ ᱵᱟᱠᱚ ᱡᱚᱢ ᱠᱟᱜᱼᱟ᱾ ᱟᱨ ᱚᱱᱠᱟ ᱫᱚ ᱦᱟᱸᱜ ᱱᱤᱛᱚᱜ ᱫᱚ ᱦᱟᱸᱜ ᱵᱟᱹᱪᱩᱜ ᱠᱚᱣᱟ, ᱴᱟᱴᱠᱟ ᱫᱚ ᱦᱟᱸᱜ ᱨᱤᱯᱞᱟᱭ ᱫᱚ ᱵᱟᱠᱚ ᱮᱢᱟ᱾ ᱛᱚ ᱚᱱᱟ ᱞᱟᱹᱜᱤᱫ ᱛᱮ ᱦᱟᱸᱜ ᱛᱟᱭᱚᱢ ᱛᱮ ᱯᱟᱞᱮ ᱠᱚ ᱠᱚᱢᱮᱱᱴᱟ ᱦᱟᱸᱜ᱾ ᱛᱚ ᱚᱸᱰᱮ ᱞᱟᱹᱭ ᱟᱠᱚ ᱢᱮ ᱵᱟᱦᱟ ᱵᱚᱸᱜᱟ ᱨᱮ ᱦᱤᱡᱩᱜ ᱯᱮ ᱟᱨ ᱦᱟᱺᱰᱤ ᱧᱩ᱾ ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱜᱮ ᱱᱟᱯᱟᱭ ᱜᱮ ᱢᱮᱱᱟᱜ ᱯᱮᱭᱟ᱾ ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ, ᱚᱲᱟᱜ ᱨᱮᱦᱚᱸ ᱡᱚᱛᱚ ᱦᱚᱲ ᱱᱟᱯᱟᱭ ᱜᱮ ᱢᱮᱱᱟᱜ ᱞᱮᱭᱟ᱾ ᱮᱱᱴᱟᱨᱴᱮᱱᱢᱮᱱᱴ ᱡᱚᱢᱠᱟᱣ ᱨᱮ ᱢᱮᱱᱟᱜ ᱞᱤᱧᱟ᱾ ᱟᱨ ᱟᱯᱮ ᱚᱱᱛᱮ ᱪᱮᱫ ᱞᱮᱠᱟ ᱯᱮ ᱵᱟᱦᱟᱜ ᱠᱟᱱᱟ? ᱟᱞᱮ ᱱᱚᱛᱮ ᱫᱚ ᱨᱳᱵᱵᱟᱨ ᱦᱤᱞᱳᱜ ᱦᱟᱸᱜ ᱞᱮ ᱵᱟᱦᱟᱜ ᱠᱟᱱᱟ᱾ ᱦᱤᱡᱩᱜ ᱠᱟᱱ ᱨᱳᱵᱵᱟᱨ? ᱦᱳᱭ, ᱛᱤᱱᱟᱹᱜ ᱛᱟᱹᱨᱤᱠᱷ ᱯᱟᱲᱟᱜ ᱠᱟᱱᱟ? ᱛᱮᱦᱮᱧ ᱢᱚᱝᱜᱚᱞ ᱵᱟᱨ᱾ ᱚᱱᱟ ᱜᱮᱛᱚ ᱤᱧ ᱦᱚᱸ ᱵᱟᱹᱧ ᱵᱟᱲᱟᱭ ᱠᱟᱜᱼᱟ ᱤᱧ ᱦᱚᱸ᱾ ᱢᱟᱱᱮ ᱟᱹᱞᱤᱧ ᱞᱤᱧ ᱵᱟᱲᱟᱭᱟ ᱡᱟᱭᱦᱳᱠ ᱵᱟᱦᱟᱜ ᱠᱟᱱᱟᱞᱮ, ᱟᱫᱚ ᱨᱳᱵᱵᱟᱨ ᱦᱤᱞᱳᱜ᱾ ᱟᱞᱮ ᱫᱚ ᱦᱟᱸᱜ ᱵᱟᱞᱮ ᱮᱱᱮᱡᱟ ᱮᱱᱮᱡ ᱫᱚ᱾ ᱛᱤᱱᱟᱹᱜ ᱛᱟᱹᱨᱤᱠᱷ ᱢᱮᱱᱟᱜᱼᱟ ᱚᱱᱟ ᱜᱮ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱟᱹᱰᱤ ᱢᱚᱴᱟᱧ ᱧᱮᱞᱚᱜ ᱠᱟᱱᱟ, ᱡᱟᱴᱟᱫᱷᱟᱨᱤ ᱵᱷᱤᱞᱤᱭᱟᱱ᱾ ᱟᱨ ᱥᱮ ᱱᱚᱝᱠᱟᱧ ᱦᱤᱡᱩᱜᱼᱟ ᱥᱮ ᱵᱷᱤᱞᱮᱱ ᱨᱳᱞ ᱛᱟᱦᱮᱱ᱾ ᱮ ᱢᱟᱹᱞᱤ, ᱪᱮᱫ ᱟᱢ ᱫᱚᱢ ᱵᱚᱛᱚᱨ ᱦᱚᱪᱚ ᱠᱤᱫᱤᱧᱟ? ᱢᱚᱴᱷᱮ ᱢᱚᱴᱷᱮ ᱵᱟᱹᱧ ᱵᱚᱛᱚᱨ ᱟᱠᱟᱱᱟ᱾ ᱟᱨᱮ ᱟᱢ ᱢᱟᱧ ᱤᱫᱤ ᱢᱮᱭᱟ ᱪᱮᱱᱱᱟᱭ ᱫᱤᱥᱚᱢ, ᱟᱢ ᱢᱟᱧ ᱤᱫᱤ ᱢᱮᱭᱟ ᱪᱮᱱᱱᱟᱭ ᱫᱤᱥᱚᱢ᱾ ᱥᱟᱵ ᱢᱮ ᱵᱟᱠᱷᱟᱱ ᱮᱴᱟᱜ ᱞᱮᱠᱟᱢ ᱵᱩᱡᱷᱟᱹᱣᱟ ᱦᱟᱸᱜ᱾ ᱟᱨ ᱚᱸᱰᱮ ᱤᱫᱤ ᱠᱟᱛᱮ ᱤᱧ ᱫᱚ VIP chair ᱨᱮ ᱫᱩᱲᱩᱵ ᱠᱟᱛᱮ ᱴᱟᱠᱟᱧ ᱦᱤᱥᱟᱹᱵᱟ, ᱴᱟᱠᱟ᱾ ᱡᱟᱥᱴ ᱪᱤᱭᱟᱹᱯ ᱪᱤᱭᱟᱹᱯ᱾ ᱞᱟᱸᱫᱟ ᱠᱚ ᱵᱟᱝ ᱦᱤᱡᱩᱜ ᱠᱟᱱᱟ ᱱᱮᱛᱟᱨ ᱫᱚ, ᱟᱹᱰᱤ ᱫᱤᱱ ᱨᱳᱞ ᱵᱟᱹᱜᱤ ᱦᱩᱭᱱᱟ᱾ ᱟᱨ ᱰᱨᱟᱢᱟᱭᱮᱫ ᱛᱟᱦᱮᱱ ᱞᱮ ᱦᱚᱞᱟ ᱢᱟᱦᱫᱮᱨ ᱠᱷᱚᱱ, ᱟᱨ ᱱᱩᱠᱩ ᱠᱚᱲᱟ ᱠᱚᱣᱟᱜ ᱦᱤᱴᱟᱹᱝ ᱡᱷᱤᱲᱟᱹᱝ, ᱦᱤᱴᱟᱹᱝ ᱡᱷᱤᱲᱟᱹᱝ ᱜᱟᱶᱛᱟ ᱜᱮᱞᱟ ᱵᱟᱢ ᱵᱟᱲᱟᱭᱟ, ᱦᱮᱸ ᱥᱮ? ᱛᱚ ᱡᱟᱦᱟᱸᱭ ᱢᱚᱱᱮ ᱢᱮᱱᱟᱜᱼᱟ ᱡᱟᱦᱟᱸ ᱡᱤᱱᱤᱥ ᱨᱮ, ᱡᱟᱦᱟᱸᱭ ᱡᱩᱫᱤ ᱤᱭᱩᱴᱩᱵᱟᱨ ᱵᱮᱱᱟᱜ ᱥᱟᱱᱟᱭᱮᱭᱟ, ᱱᱤᱦᱟᱹᱛᱤ ᱤᱭᱩᱴᱩᱵᱟᱨ ᱵᱮᱱᱟᱜ ᱜᱮᱭᱟ᱾ ᱟᱨ ᱡᱟᱦᱟᱸᱭ ᱡᱩᱫᱤ ᱯᱟᱴᱷᱚᱠᱤᱭᱟᱹ ᱵᱮᱱᱟᱜ ᱥᱟᱱᱟᱭᱮᱭᱟ, ᱛᱚ ᱩᱱᱤ ᱪᱮᱥᱴᱟ ᱠᱟᱜ ᱯᱟᱴᱷᱚᱠᱤᱭᱟᱹ ᱵᱮᱱᱟᱜᱼᱟ, ᱡᱩᱫᱤ ᱵᱟᱭ ᱪᱮᱥᱴᱟ ᱠᱟᱜ ᱠᱷᱟᱱ ᱫᱚ ᱵᱟᱭ ᱵᱮᱱᱟᱜᱼᱟ, ᱵᱩᱡᱷᱟᱹᱣ? ᱛᱚ ᱱᱤᱛᱚᱜ ᱦᱟᱸᱜ ᱥᱮᱨᱮᱧ ᱟᱵᱚᱱ ᱠᱟᱱᱟ ᱟᱵᱚ ᱛᱟᱞᱟᱨᱮ ᱡᱟᱱᱟ ᱢᱟᱱᱟ ᱥᱮᱨᱮᱧ ᱵᱟᱹᱧ ᱵᱟᱲᱟᱭᱟ, ᱥᱮᱨᱮᱧ ᱵᱟᱹᱧ ᱵᱟᱲᱟᱭᱟ᱾ ᱥᱮᱫᱟᱭᱤᱧ ᱛᱟᱦᱮᱸ ᱠᱟᱱ, ᱰᱟᱺᱜᱩᱣᱟᱹᱧ ᱛᱟᱦᱮᱸ ᱠᱟᱱ, ᱴᱚᱞᱟ ᱯᱤᱪᱷᱤ ᱜᱮ ᱨᱩᱥᱤᱠᱟᱹᱧ ᱛᱟᱦᱮᱸ ᱠᱟᱱ᱾ ᱞᱟᱸᱫᱟ ᱠᱮᱜᱼᱟ ᱭᱟ ᱥᱮᱨᱮᱧ ᱟᱸᱡᱚᱢ ᱛᱮ᱾ ᱠᱩᱥᱤᱭᱟᱜ ᱱᱟᱹᱧ ᱥᱮᱨᱮᱧ᱾ ᱟᱪᱪᱷᱟ, ᱟᱨ ᱢᱤᱫ ᱵᱟᱨ ᱠᱟᱛᱷᱟ ᱞᱟᱹᱭ ᱢᱮ᱾ ᱪᱮᱫ ᱤᱧ ᱞᱟᱹᱭᱟ? ᱤᱭᱩᱴᱩᱵᱽ ᱪᱮᱱᱮᱞ ᱵᱟᱨᱮᱛᱮ᱾ ᱚᱠᱟᱭᱮᱱᱟ ᱱᱚᱰᱮ ᱠᱚᱢᱮᱱᱴ ᱥᱮᱠᱥᱚᱱ? ᱯᱷᱚᱴᱟᱯᱷᱚᱴ ᱴᱮᱯ ᱴᱮᱯ ᱴᱮᱯ᱾ ᱱᱚᱣᱟ ᱞᱟᱭᱤᱵᱷ ᱪᱟᱞᱟᱜ ᱠᱟᱱᱟ, ᱞᱟᱭᱤᱵᱷ᱾ ᱧᱮᱞᱤᱧ ᱠᱟᱱᱟ ᱠᱚ ᱦᱚᱲ ᱠᱚ, ᱞᱟᱭᱤᱠ ᱦᱚᱴᱚᱣᱟᱜ ᱠᱟᱱᱟ ᱢᱤᱫ ᱵᱟᱨ ᱦᱚᱲ ᱫᱚ, ᱟᱨ ᱡᱟᱦᱟᱸᱭ ᱦᱚᱲ ᱫᱚ ᱵᱟᱠᱚ᱾ ᱟᱢ ᱫᱚ ᱦᱤᱲᱤᱧᱤᱧ ᱢᱮ ᱜᱟᱛᱮ, ᱫᱤᱱᱟᱹᱢ ᱦᱟᱹᱵᱤᱡ ᱛᱮ ᱛᱤᱱᱟᱹᱜ ᱢᱤᱞᱤᱭᱚᱱ ᱠᱚ ᱧᱮᱞ ᱠᱮᱜᱼᱟ? 4 ᱢᱤᱞᱤᱭᱚᱱ᱾ ᱯᱩᱨᱟᱹ ᱥᱩᱯᱟᱨ ᱯᱚᱯᱩᱞᱟᱨ ᱥᱮᱨᱮᱧ ᱠᱟᱱᱟ ᱱᱤᱛᱚᱜ ᱫᱚ, ᱚᱱᱟ ᱪᱟᱹᱞᱩ ᱟᱠᱟᱱᱟ᱾ ᱤᱧ ᱫᱚ ᱠᱚᱭᱚᱜ ᱜᱤᱧ ᱦᱮᱡ ᱞᱮᱱ ᱛᱮ ᱚᱲᱟᱜ ᱤᱧ ᱪᱟᱞᱟᱜ ᱠᱟᱱᱟ᱾ ᱟᱨ ᱛᱮᱦᱮᱧ ᱫᱚ ᱦᱟᱸᱜ ᱥᱩᱠᱨᱤ ᱡᱤᱞ ᱫᱚᱞᱮ ᱯᱤᱴᱷᱟᱹ ᱫᱚᱞᱮ ᱡᱚᱢ ᱟᱠᱟᱜᱼᱟ᱾ ᱟᱨ ᱩᱛᱩᱭᱟᱞᱮ ᱦᱟᱸᱜ, ᱩᱛᱩ ᱠᱚᱢ ᱧᱚᱜ ᱩᱛᱩ ᱜᱮ ᱦᱟᱸᱜ᱾ ᱦᱮᱸ? ᱠᱚᱢ ᱜᱮ ᱦᱟᱛᱟᱣ ᱦᱩᱭ ᱞᱮᱱᱟ᱾ ᱫᱟᱜ ᱤᱧ ᱪᱚᱸᱫᱟ ᱦᱚᱴᱚ ᱠᱟᱜ ᱪᱟᱣᱞᱮ᱾ ᱫᱩ, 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 ᱫᱩ᱾ ᱤᱧ ᱫᱚ ᱟᱹᱭᱩᱵ ᱟᱹᱭᱩᱵ ᱛᱮ ᱱᱚᱛᱮ ᱨᱮ ᱦᱟᱸᱜ 1 ᱜᱷᱚᱱᱴᱟ 20 ᱢᱤᱱᱤᱴ ᱦᱩᱭᱩᱜ ᱠᱟᱱᱟ᱾ ᱟᱹᱣᱨᱤ ᱩᱢᱩᱜᱼᱟ᱾ ᱩᱢ ᱠᱚᱫᱚ ᱟᱹᱣᱨᱤ ᱩᱢ ᱦᱩᱭᱩᱜᱼᱟ, ᱟᱨ ᱩᱢᱩᱜ ᱦᱩᱭᱩᱜ ᱞᱟᱹᱜᱤᱫ ᱱᱚᱜᱼᱚᱭ ᱵᱚᱦᱚᱜ ᱠᱚ ᱡᱟᱴᱟ ᱪᱟᱵᱟ ᱟᱠᱟᱱ ᱛᱟᱵᱚᱱᱟ, ᱧᱮᱞ ᱫᱟᱲᱮᱭᱟᱜ ᱠᱟᱱᱟ ᱯᱮ ᱱᱚᱜᱼᱚᱭ, ᱦᱮᱸ ᱥᱮ᱾ ᱟᱨ ᱡᱩᱞᱩᱯ ᱠᱚ ᱵᱟᱝ ᱡᱩᱞᱩᱯ ᱵᱟᱲᱟ ᱦᱩᱭ ᱠᱟᱱᱟ, ᱟᱨ ᱢᱚᱱᱮ ᱦᱩᱭᱩᱜ ᱠᱟᱱᱟ ᱱᱚᱝᱠᱟ ᱜᱮ ᱩᱵ ᱫᱚᱦᱚ ᱦᱩᱭᱩᱜᱼᱟ, ᱨᱟᱯᱟ ᱨᱟᱯᱟ ᱪᱟᱯ ᱪᱟᱯᱟ ᱜᱮ, ᱦᱮᱸ ᱥᱮ, ᱞᱟᱯ ᱞᱟᱯᱟ ᱪᱟᱯ ᱪᱟᱯᱟ ᱨᱟᱯ ᱨᱟᱯᱟ ᱜᱮ᱾ ᱛᱚ ᱟᱨ ᱪᱮᱫ ᱤᱧ ᱞᱟᱹᱭ ᱛᱟᱵᱚᱱᱟ, ᱱᱚᱜᱼᱚ ᱱᱚᱝᱠᱟ ᱮᱭᱟ ᱱᱟ ᱤᱧᱟᱹᱜ ᱪᱮᱱᱮᱞ ᱜᱮ ᱧᱮᱞ ᱢᱮ᱾ ᱟᱢ ᱫᱚ ᱵᱟᱹᱧ ᱢᱮᱱ ᱠᱟᱜ ᱢᱮᱭᱟ, ᱤᱧ ᱛᱮᱜᱤᱧ ᱞᱟᱹᱭᱮᱫ ᱠᱟᱱᱟ᱾ टॉप नहीं मिल सकता है, यहाँ लाइव चल रहा है। इधर आ ना थोड़ा। ᱥᱤᱢ ᱵᱩᱥᱟᱹᱜ ᱪᱩᱨᱩ ᱪᱩᱨᱩ ᱫᱮᱥᱮ ᱢᱟᱨᱟᱝ ᱵᱩᱨᱩ, ᱥᱤᱢ ᱵᱩᱥᱟᱹᱜ ᱪᱩᱨᱩ ᱪᱩᱨᱩ ᱫᱮᱥᱮ ᱢᱟᱨᱟᱝ ᱵᱩᱨᱩ, ᱟᱨ ᱥᱟᱸᱜᱟᱛ ᱠᱩᱲᱤ ᱛᱤᱸᱜᱩ ᱟᱠᱟᱱᱟᱭ, ᱤᱧ ᱢᱟ ᱩᱨᱩ ᱥᱩᱨᱩ᱾ ᱟᱨ ᱪᱮᱫ ᱤᱧ ᱞᱟᱹᱭᱟ, ᱞᱮᱯᱲᱟ ᱱᱟᱜ ᱞᱟᱹᱭ ᱛᱮᱦᱚᱸ ᱞᱟᱡᱟᱣ ᱯᱟᱲᱟ, ᱵᱟᱝ ᱞᱟᱹᱭ ᱛᱮᱦᱚᱸ ᱫᱤᱥᱚᱢ ᱯᱮᱲᱟ, ᱦᱮᱸ ᱥᱮ᱾ ᱛᱚ ᱱᱚᱣᱟ ᱡᱟᱦᱟᱸ ᱛᱤᱱᱟᱹᱜ ᱵᱷᱤᱰᱤᱭᱳ, ᱦᱚᱞᱟᱱᱟᱜ ᱵᱷᱤᱰᱤᱭᱳ, ᱦᱚᱞᱟ ᱫᱚ ᱵᱟᱝᱟ, ᱥᱮ ᱦᱚᱞᱟᱱᱟᱜ ᱵᱷᱤᱰᱤᱭᱳ ᱜᱮ, ᱦᱚᱞᱟ ᱡᱟᱦᱟᱸᱧ ᱯᱳᱥᱴ ᱞᱮᱜᱼᱟ ᱟᱹᱭᱩᱵ ᱟᱹᱭᱩᱵ ᱵᱮᱲᱟ, ᱱᱤᱛᱚᱜ ᱱᱤᱭᱟᱹ ᱴᱟᱭᱤᱢ ᱨᱮ, ᱚᱱᱟᱨᱮ ᱢᱮᱱᱥᱚᱱ ᱟᱠᱟᱱᱟ ᱵᱷᱤᱰᱤᱭᱳ, ᱚᱱᱟ ᱦᱟᱸᱜ ᱢᱮᱱᱟᱜ ᱜᱮᱭᱟ᱾ ᱟᱨ ᱚᱱᱟᱨᱤᱧ ᱨᱚᱲ ᱦᱚᱪᱚ ᱟᱠᱟᱫ ᱜᱮᱭᱟ ᱡᱮ ᱟᱹᱞᱤᱧᱟᱜ ᱱᱚᱣᱟ ᱵᱷᱤᱰᱤᱭᱳ ᱨᱮ ᱠᱚᱯᱤᱨᱟᱭᱤᱴ ᱠᱞᱮᱢ ᱦᱤᱡᱩᱜ ᱠᱟᱱᱟ᱾ ᱟᱨ ᱚᱱᱟ ᱫᱚ ᱱᱚᱣᱟ ᱡᱟᱦᱟᱸ ᱛᱤᱱᱟᱹᱜ music use, background music use ᱛᱮᱜᱮ ᱧᱟᱢᱚᱜ ᱠᱟᱱᱟ᱾ ᱡᱟᱹᱥᱛᱤ ᱫᱚ ᱵᱟᱝ ᱧᱟᱢᱚᱜ ᱠᱟᱱᱟ, ᱱᱚᱝᱠᱟ ᱥᱚᱨᱴ ᱥᱚᱨᱴ ᱧᱟᱢᱚᱜ ᱠᱟᱱᱟ᱾ ᱢᱟᱱᱮ ᱪᱮᱫ ᱤᱧ ᱞᱟᱹᱭᱟ, 10 ᱢᱤᱱᱤᱴ, 10 ᱢᱤᱱᱤᱴ ᱞᱟᱹᱭᱟ, 10 ᱥᱮᱠᱮᱱᱰ, 5 ᱥᱮᱠᱮᱱᱰ, 6 ᱥᱮᱠᱮᱱᱰ, 10 ᱢᱤᱱᱤᱴ ᱨᱮᱱᱟᱜ ᱵᱷᱤᱰᱤᱭᱳ ᱦᱚᱸ ᱵᱟᱝ ᱠᱟᱱᱟ, 10 ᱢᱤᱱᱤᱴ ᱦᱩᱭᱩᱜ ᱠᱟᱱᱟ ᱮᱠᱫᱚᱢ᱾ 5 ᱥᱮᱠᱮᱱᱰ, 10 ᱥᱮᱠᱮᱱᱰ ᱤᱱᱠᱟᱹ ᱛᱟᱦᱮᱱᱟ᱾ ᱛᱚ ᱚᱱᱟᱜᱮ ᱦᱟᱸᱜ, ᱚᱱᱟ ᱡᱚᱛᱚᱧ ᱰᱤᱞᱤᱴᱟ, ᱢᱮᱢᱳᱨᱤᱧ, ᱯᱷᱳᱱ ᱜᱤᱧ ᱰᱤᱞᱤᱴᱟ, ᱤᱥᱠᱮ ᱵᱟᱫ ᱫᱩᱦᱲᱟᱹᱧ ᱰᱟᱣᱩᱱᱞᱳᱰᱟ ᱱᱚᱣᱟ ᱤᱭᱟᱹ ᱠᱷᱚᱱ᱾ ᱚᱱᱟ ᱫᱚ ᱦᱤᱡᱩᱜ ᱜᱮᱭᱟ, ᱟᱹᱰᱤ ᱫᱷᱟᱣ ᱠᱟᱴᱨᱟ ᱠᱩᱴᱨᱩ ᱞᱮᱠᱷᱟᱱ ᱫᱚ ᱦᱤᱡᱩᱜ ᱜᱮᱭᱟ ᱯᱟᱞᱮ, ᱚᱱᱟ ᱫᱚ, ᱵᱟᱝᱠᱷᱟᱱ ᱫᱚ ᱵᱟᱝ ᱦᱤᱡᱩᱜᱼᱟ᱾ ᱟᱹᱰᱤ ᱜᱟᱱ ᱠᱟᱴᱨᱟ ᱠᱩᱴᱨᱩ ᱞᱮᱠᱷᱟᱱ ᱫᱚ ᱦᱤᱡᱩᱜ ᱜᱮᱭᱟ ᱚᱴᱳᱢᱮᱴᱤᱠ᱾ ᱫᱩ ᱪᱟᱸᱫᱟ, ᱫᱟᱠᱟ ᱪᱚᱸᱫᱟᱭ ᱢᱮ ᱞᱚᱜᱚᱱ, ᱨᱮᱸᱜᱮᱡ ᱠᱟᱱᱟ ᱟᱹᱰᱤ ᱡᱳᱨ᱾ ᱟᱨ ᱡᱟᱦᱟᱸ ᱛᱤᱱᱟᱹᱜ ᱦᱚᱸ ᱵᱷᱤᱰᱤᱭᱳ ᱠᱚ ᱧᱮᱞᱮᱫᱼᱟ, ᱱᱚᱰᱮ ᱠᱚ ᱠᱚᱢᱮᱱᱴᱟ ᱟᱨ ᱵᱟᱝᱠᱷᱟᱱ ᱠᱚ ᱞᱟᱹᱭᱟ ᱢᱚᱱᱮ ᱢᱚᱱᱛᱮ ᱡᱮ ᱪᱷᱟᱠᱩᱱᱟᱛᱷ ᱫᱟ ᱵᱟᱲᱜᱮ ᱥᱮᱫ ᱪᱮᱫ ᱵᱤᱱ ᱪᱤᱠᱟᱹᱭᱟ ᱛᱤᱸᱜᱩ ᱠᱟᱛᱮᱫ? ᱛᱚ ᱵᱚᱭᱦᱟ, ᱵᱟᱲᱜᱮ ᱥᱮᱫ ᱨᱮ ᱛᱤᱸᱜᱩ ᱠᱟᱛᱮᱫ ᱫᱚ ᱱᱚᱛᱮ ᱫᱚ ᱪᱮᱫ ᱦᱚᱸ ᱵᱟᱝ ᱪᱤᱠᱟᱹ ᱦᱩᱭᱩᱜ ᱠᱟᱱᱟ᱾ ᱱᱚᱰᱮ ᱵᱷᱤᱰᱤᱭᱳ ᱠᱚ ᱥᱩᱴ ᱵᱟᱲᱟ ᱦᱩᱭᱱᱟ, ᱢᱤᱫᱴᱟᱝ ᱵᱟᱨᱭᱟ ᱵᱷᱤᱰᱤᱭᱳ, ᱟᱨ ᱥᱟᱶᱛᱮ ᱞᱟᱭᱤᱵᱷ ᱦᱚᱸ ᱱᱚᱜᱼᱚᱭ ᱪᱟᱞᱟᱣ ᱦᱩᱭ ᱠᱟᱱᱟ, ᱞᱟᱭᱤᱵᱷ ᱪᱟᱹᱞᱩ ᱦᱩᱭ ᱠᱟᱱᱟ, ᱦᱮᱸ ᱥᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱱᱚᱜᱼᱚᱭ ᱥᱟᱨᱜᱟ ᱠᱚ ᱛᱩᱠᱟᱹ ᱟᱠᱟᱫ ᱜᱮᱭᱟ, ᱛᱚ ᱰᱟᱝ ᱠᱚ ᱯᱟᱪᱮᱫ ᱵᱟᱝᱠᱷᱟᱱ ᱦᱚᱴᱚᱨ ᱦᱩᱭ ᱠᱚᱜ ᱜᱮᱭᱟ᱾ ᱟᱨ ᱱᱤᱛᱚᱜ ᱫᱚ ᱦᱟᱸᱜ ᱵᱟᱝ ᱦᱚᱴᱚᱨ ᱠᱚ ᱦᱩᱭᱩᱜᱼᱟ, ᱡᱟᱹᱯᱤᱫ ᱵᱟᱲᱟᱭᱮᱫᱼᱟ ᱠᱚ ᱯᱟᱞᱮ᱾ ᱟᱨ ᱚᱱᱠᱟ ᱢᱟ ᱛᱮᱦᱮᱧ ᱢᱟ ᱥᱩᱠᱨᱤ ᱡᱤᱞ ᱞᱮ ᱦᱟᱛᱟᱣ ᱠᱟᱜᱼᱟ ᱥᱮ, ᱥᱩᱠᱨᱤ ᱡᱤᱞ ᱜᱮᱞᱮ ᱡᱚᱢᱟ᱾ ᱟᱨ ᱱᱚᱣᱟ ᱥᱟᱨᱜᱟ ᱡᱤᱞ ᱡᱚᱢ ᱠᱟᱛᱮᱫ ᱫᱚ ᱪᱮᱫ ᱯᱷᱟᱭᱫᱟ ᱦᱚᱸ ᱵᱟᱹᱪᱩᱜ ᱟᱹᱱᱤᱡ᱾ ᱟᱨ ᱱᱚᱜᱼᱚ ᱱᱚᱝᱠᱟ ᱵᱷᱤᱰᱤᱭᱳ ᱠᱚ ᱧᱮᱞ ᱵᱟᱲᱟᱭ ᱛᱟᱵᱚᱱ ᱯᱮ, ᱢᱚᱴᱟᱢᱩᱴᱤ ᱵᱮᱱᱟᱣ ᱵᱟᱲᱟᱭᱮᱫ ᱠᱟᱱᱟ ᱡᱟᱦᱟᱸ ᱛᱤᱥ ᱨᱮ ᱢᱤᱫ ᱫᱷᱟᱣ᱾ ᱟᱨ ᱛᱮᱦᱮᱧ ᱢᱟ ᱵᱷᱤᱰᱤᱭᱳ ᱢᱟ ᱦᱟᱸᱜ ᱵᱟᱝ ᱯᱳᱥᱴ ᱦᱩᱭᱩᱜ ᱠᱟᱱᱟ, ᱜᱟᱯᱟ ᱯᱳᱥᱴ ᱦᱩᱭᱩᱜᱼᱟ ᱥᱮᱛᱟᱜ ᱵᱮᱲᱟ᱾ ᱛᱮᱦᱮᱧ ᱢᱟ ᱞᱟᱭᱤᱵᱷ ᱠᱚᱨᱟᱣ ᱦᱩᱭᱱᱟ, ᱪᱟᱹᱞᱩ ᱦᱩᱭ ᱠᱟᱱᱟ ᱞᱟᱭᱤᱵᱷ᱾ ᱟᱨ ᱦᱤᱡᱩᱜ ᱠᱟᱱᱟ ᱯᱷᱟᱹᱜᱩᱱ ᱵᱚᱸᱜᱟ ᱨᱮᱱᱟᱜ ᱥᱟᱹᱜᱩᱱ ᱵᱟᱦᱟ ᱵᱚᱸᱜᱟ ᱜᱮ ᱦᱟᱸᱜ, ᱨᱳᱵᱵᱟᱨ 26 ᱛᱟᱹᱨᱤᱠᱷ, 26 ᱛᱟᱹᱨᱤᱠᱷ ᱜᱮ ᱯᱟᱲᱟᱜ ᱠᱟᱱᱟ ᱥᱮ? ᱛᱮᱦᱮᱧ ᱦᱩᱭᱱᱟ 21 ᱛᱟᱹᱨᱤᱠᱷ ᱥᱮ ᱛᱤᱱᱟᱹᱜ ᱛᱟᱹᱨᱤᱠᱷ ᱞᱮ ᱯᱟᱲᱟᱣᱱᱟ? 21 ᱛᱟᱹᱨᱤᱠᱷ ᱜᱮ᱾ 22, 23, 24, 25, 26, 21, ᱦᱮᱸ, 22, 21 ᱛᱮᱦᱮᱧ ᱪᱟᱵᱟᱭᱮᱱᱟ᱾ 22, 23, 24, 25, ᱟᱫᱚ ᱵᱩᱫᱷᱵᱟᱨ, ᱜᱩᱨᱩᱵᱟᱨ, ᱥᱩᱠᱨᱵᱟᱨ, ᱥᱚᱱᱤᱵᱟᱨ, ᱨᱚᱵᱤᱵᱟᱨ, ᱦᱳᱭ, ᱨᱚᱵᱤᱵᱟᱨ ᱯᱟᱲᱟᱜ ᱠᱟᱱᱟ᱾ 26 ᱛᱟᱹᱨᱤᱠᱷ ᱨᱚᱵᱤᱵᱟᱨ ᱜᱮ ᱯᱟᱲᱟᱜ ᱠᱟᱱᱟ᱾ ᱥᱚᱱᱤᱵᱟᱨ ᱚᱱᱠᱟ ᱫᱚ 25 ᱛᱟᱹᱨᱤᱠᱷ ᱠᱩᱱᱟᱹᱢᱤ ᱯᱟᱲᱟᱜ ᱠᱟᱱᱟ᱾ ᱢᱮᱱᱫᱚ ᱠᱩᱱᱟᱹᱢᱤ ᱫᱚ ᱵᱟᱝᱟ, ᱢᱩᱞᱩᱜ ᱢᱚᱬᱮ ᱢᱟᱦᱟ, ᱡᱟᱦᱟᱸ ᱠᱚ ᱢᱮᱛᱟᱜ ᱠᱟᱱᱟ ᱢᱩᱞᱩᱜ ᱢᱚᱬᱮ ᱢᱟᱦᱟ, ᱱᱚᱣᱟ ᱯᱷᱟᱹᱜᱩᱱ ᱵᱚᱸᱜᱟ ᱨᱮᱱᱟᱜ, ᱯᱷᱟᱹᱜᱩᱱ ᱵᱚᱸᱜᱟ ᱨᱮᱱᱟᱜ ᱢᱩᱞᱩᱜ ᱢᱚᱬᱮ ᱢᱟᱦᱟ ᱫᱚ ᱚᱱᱠᱟ ᱫᱚ ᱯᱟᱲᱟᱜ ᱠᱟᱱᱟ ᱦᱟᱸᱜ 25 ᱛᱟᱹᱨᱤᱠᱷ, ᱱᱚᱣᱟ ᱦᱤᱱᱫᱤ, ᱤᱝᱞᱤᱥ ᱤᱭᱟᱹᱛᱮ, ᱤᱝᱞᱤᱥ ᱛᱟᱹᱨᱤᱠᱷ ᱛᱮ ᱦᱟᱸᱜ, ᱦᱮᱸ ᱥᱮ? ᱮᱱᱠᱷᱟᱱ ᱵᱟᱯᱮ ᱴᱷᱤᱠᱟᱹ ᱫᱟᱲᱮᱭᱟᱜᱼᱟ, ᱢᱟᱜᱽ ᱯᱷᱟᱹᱜᱩᱱᱤᱡ ᱟᱹᱧ ᱥᱮ᱾ ᱟᱨ ᱥᱟᱱᱛᱟᱲ ᱛᱮᱫᱚ ᱦᱟᱸᱜ ᱯᱟᱲᱟᱜ ᱠᱟᱱᱟ 1 ᱛᱟᱹᱨᱤᱠᱷ ᱵᱟᱝ ᱫᱚ᱾ 22 ᱛᱟᱹᱨᱤᱠᱷ ᱛᱟᱦᱮᱸ ᱠᱟᱱᱟ, 1 ᱛᱟᱹᱨᱤᱠᱷ᱾ ᱟᱨ ᱛᱮᱦᱮᱧ ᱛᱤᱱᱟᱹᱜ ᱛᱟᱹᱨᱤᱠᱷ ᱠᱟᱱᱟ? 20 ᱛᱟᱹᱨᱤᱠᱷ ᱵᱟᱝ? 21 ᱛᱟᱹᱨᱤᱠᱷ ᱠᱟᱱᱟ᱾ 21 ᱛᱟᱹᱨᱤᱠᱷ ᱠᱷᱟᱱ ᱫᱚ ᱢᱩᱞᱩᱜ 5 ᱢᱟᱦᱟ᱾ ᱜᱟᱯᱟ ᱛᱮ ᱠᱷᱟᱱ ᱱᱩᱭ ᱪᱟᱸᱫᱚ ᱦᱟᱸᱜ ᱪᱟᱵᱟᱜ ᱠᱟᱱᱟ᱾ ᱟᱪᱪᱷᱟ, ᱛᱤᱱᱟᱹᱜ ᱜᱟᱱ ᱥᱟᱱᱛᱟᱞᱤ ᱯᱮ ᱵᱟᱲᱟᱭ ᱛᱟᱵᱚᱱᱟ? ᱟᱨ ᱥᱟᱱᱛᱟᱞᱤ ᱟᱵᱚ ᱱᱤᱦᱟᱹᱛᱤ ᱵᱟᱲᱟᱭ ᱞᱟᱹᱠᱛᱤ ᱫᱚᱨᱠᱟᱨ ᱠᱟᱱ ᱜᱮᱭᱟ, ᱦᱮᱸ ᱥᱮ? ᱪᱮᱫᱟᱜ ᱥᱮ ᱟᱵᱚ ᱡᱟᱦᱟᱸ ᱛᱤᱱᱟᱹᱜ ᱦᱟᱸᱜ ᱱᱚᱜᱼᱚᱭ ᱟᱵᱚ ᱵᱚᱱ ᱞᱟᱹᱭᱟ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱵᱟᱨ, ᱥᱚᱱᱤᱵᱟᱨ, ᱨᱚᱵᱤᱵᱟᱨ᱾ ᱛᱚ ᱚᱱᱟᱜᱮ ᱟᱵᱚ ᱥᱟᱱᱛᱟᱲ ᱛᱮ ᱡᱩᱫᱤ ᱵᱚᱱ ᱞᱟᱹᱭ ᱞᱮᱠᱷᱟᱱ, ᱥᱤᱸᱜᱤ ᱢᱟᱦᱟ, ᱚᱛᱮ ᱢᱟᱦᱟ, ᱵᱟᱞᱮ ᱥᱟᱨᱡᱚᱢ ᱧᱩᱦᱩᱢ ᱪᱮᱫ ᱞᱮᱠᱟ ᱢᱮᱱᱟᱜᱼᱟ, ᱤᱧᱦᱚᱸ ᱤᱧ ᱫᱚᱧ ᱦᱤᱲᱤᱧ ᱤᱫᱤ ᱟᱠᱟᱫᱼᱟ᱾ ᱛᱚ ᱞᱟᱦᱟᱛᱤᱧ ᱵᱟᱲᱟᱭ ᱛᱟᱦᱮᱱ ᱜᱮ, ᱦᱮᱸ ᱥᱮ᱾ ᱞᱟᱦᱟᱧ ᱵᱟᱲᱟᱭ ᱛᱟᱦᱮᱱ, ᱡᱚᱠᱷᱚᱱ ᱠᱷᱚᱱ ᱯᱟᱲᱦᱟᱜ ᱤᱧ ᱵᱟᱹᱜᱤ ᱠᱮᱜᱼᱟ, ᱱᱚᱣᱟ ᱠᱚᱞᱮᱡᱽ ᱱᱚᱞᱮᱡᱽ ᱠᱚ ᱵᱟᱹᱜᱤ ᱠᱟᱛᱮ ᱱᱚᱜᱼᱚ ᱱᱚᱝᱠᱟ ᱫᱩᱞᱟᱹᱲ ᱫᱩᱯᱞᱟᱹᱲ ᱨᱮ ᱡᱷᱟᱹᱞᱤ ᱵᱟᱲᱟ ᱦᱩᱭᱮᱱ ᱛᱮ, ᱵᱟᱯᱞᱟ ᱦᱩᱭᱮᱱᱟ᱾ ᱟᱨ ᱵᱟᱯᱞᱟ ᱯᱚᱨᱮ ᱱᱚᱜᱼᱚᱭ ᱱᱚᱝᱠᱟ ᱱᱤᱛᱚᱜ ᱢᱟ ᱯᱮ ᱵᱟᱲᱟᱭ ᱜᱮᱭᱟ, ᱡᱟᱦᱟᱸ ᱛᱤᱱᱟᱹᱜ ᱜᱮ ᱦᱟᱸᱜ ᱠᱚᱲᱟ ᱠᱚ ᱪᱮᱲᱮᱫ ᱪᱮᱲᱮᱵᱚᱜᱼᱟ, ᱯᱮᱴᱮᱡ ᱯᱮᱴᱮᱡᱚᱜᱼᱟ ᱠᱚ ᱱᱚᱜᱼᱚ ᱱᱚᱝᱠᱟ ᱵᱟᱯᱞᱟᱜ ᱞᱟᱹᱜᱤᱫ᱾ ᱛᱚ ᱵᱚᱭᱦᱟ ᱠᱚ, ᱢᱟᱲᱟᱝ ᱟᱯᱮ ᱠᱮᱨᱮᱠᱴᱟᱨ ᱥᱳᱭ ᱛᱟᱯᱮ, ᱟᱯᱮ ᱱᱤᱡᱮᱛᱮ ᱠᱮᱴᱮᱡᱚᱜ ᱛᱟᱵᱚᱱ ᱯᱮ᱾ ᱟᱨ ᱤᱥᱠᱮ ᱵᱟᱫ ᱟᱯᱮ ᱵᱟᱯᱞᱟ ᱨᱮᱱᱟᱜ ᱯᱮ ᱩᱭᱦᱟᱹᱨᱟ᱾ ᱟᱨ ᱡᱩᱫᱤ ᱱᱤᱡᱮᱛᱮ ᱵᱟᱯᱮ ᱠᱮᱴᱮᱡᱚᱜ ᱛᱟᱯᱮ ᱠᱷᱟᱱ, ᱵᱟᱯᱮ, ᱮᱴᱟᱜ ᱞᱮᱠᱟᱧ ᱞᱟᱹᱭ ᱠᱮᱜᱼᱟ, ᱱᱤᱡᱮᱛᱮ ᱵᱟᱯᱮ ᱠᱮᱴᱮᱡ ᱵᱟᱯᱮ ᱛᱟᱦᱮᱱ ᱠᱷᱟᱱ, ᱵᱟᱯᱞᱟ ᱯᱚᱨᱮ ᱫᱚ ᱟᱹᱰᱤ ᱯᱮ ᱡᱷᱟᱢᱮᱞᱟᱜ ᱛᱟᱵᱚᱱᱟ᱾ ᱟᱞᱮ ᱞᱮᱠᱟ ᱱᱚᱜᱼᱚ ᱱᱚᱝᱠᱟ ᱟᱠᱟ ᱠᱚᱜᱼᱟ ᱠᱚ ᱱᱚᱜᱼᱚᱭ ᱦᱚᱴᱚᱜ ᱨᱮ, ᱵᱩᱡᱷᱟᱹᱣ᱾ ᱚᱠᱟ ᱥᱮᱱ ᱦᱚᱸ ᱵᱟᱹᱵᱤᱱ ᱥᱮᱱ ᱫᱟᱲᱮᱭᱟᱜᱼᱟ, ᱦᱟᱱᱛᱮ ᱦᱚᱸ᱾ ᱚᱱᱟ ᱥᱟᱞᱟᱜ ᱥᱚᱣᱟᱞ ᱫᱚ ᱵᱟᱝ, ᱦᱟᱱᱛᱮ ᱱᱟᱛᱮ ᱥᱮᱱ ᱫᱚ ᱵᱟᱝ, ᱱᱤᱦᱟᱹᱛᱤ ᱯᱩᱭᱥᱟᱹ, ᱠᱟᱹᱣᱰᱤ ᱟᱹᱰᱤ ᱠᱤᱪᱷᱩ ᱫᱚᱨᱠᱟᱨᱚᱜᱼᱟ ᱵᱟᱯᱞᱟ ᱞᱮᱱᱠᱷᱟᱱ᱾ ᱵᱟᱹᱦᱩ ᱞᱟᱹᱜᱤᱫ ᱞᱤᱯᱤᱥᱴᱤᱠ, ᱪᱮᱫ ᱠᱚ ᱦᱟᱸᱜ ᱮᱱᱛᱮ ᱥᱟᱡᱟᱣ ᱢᱟᱡᱟᱣ ᱠᱚ᱾ ᱟᱨ ᱥᱟᱶᱛᱮ ᱦᱟᱸᱜ ᱯᱚᱨᱤᱵᱟᱨ ᱨᱤᱱᱤᱡ ᱢᱤᱫᱴᱟᱝ ᱥᱚᱫᱚᱥᱥᱚ ᱦᱚᱸ ᱵᱤᱱ ᱢᱮᱱ, ᱡᱚᱠᱷᱚᱱ ᱰᱟᱺᱜᱩᱣᱟᱹ ᱵᱷᱳᱨ ᱫᱚ, ᱦᱮᱸ, ᱤᱧ ᱢᱤᱱᱟᱹᱧᱟ ᱵᱟᱹᱪᱩᱜ ᱤᱧᱟ, ᱚᱱᱟ ᱨᱮᱱᱟᱜ ᱠᱷᱚᱡᱽ ᱛᱚᱞᱟᱥ ᱵᱟᱠᱚ ᱫᱚᱦᱚᱭᱟ ᱚᱲᱟᱜ ᱦᱚᱲ, ᱦᱮᱸ ᱥᱮ᱾ ᱢᱮᱱᱠᱷᱟᱱ ᱵᱟᱯᱞᱟ ᱞᱮᱱᱠᱷᱟᱱ ᱫᱚ ᱢᱤᱫᱴᱟᱝ ᱡᱤᱢᱢᱮᱵᱟᱨ ᱨᱮ ᱟᱢᱮᱢ ᱦᱤᱡᱩᱜᱼᱟ᱾ ᱛᱚ ᱚᱱᱟᱜᱮ ᱞᱟᱹᱭ ᱦᱩᱭᱩᱜ ᱠᱟᱱᱟ᱾ ᱟᱨ ᱱᱚᱜᱼᱚ ᱱᱚᱝᱠᱟ ᱥᱟᱺᱜᱤᱧ ᱠᱟᱹᱢᱤ ᱦᱚᱸ ᱵᱟᱢ ᱥᱮᱱ ᱫᱟᱲᱮᱭᱟᱜᱼᱟ, ᱟᱨ ᱱᱚᱛᱮ ᱚᱲᱟᱜ ᱵᱟᱹᱜᱤ ᱠᱟᱛᱮ ᱦᱚᱸ ᱵᱟᱢ ᱥᱮᱱ ᱫᱟᱲᱮᱭᱟᱜᱼᱟ᱾ ᱪᱟᱞᱟᱣ ᱫᱚᱠᱚ ᱪᱟᱞᱟᱜ ᱠᱟᱱᱟ ᱢᱤᱫᱴᱟᱝ ᱵᱟᱨ ᱦᱚᱲ, ᱚᱱᱠᱟ ᱵᱟᱠᱚ ᱪᱟᱞᱟᱜ ᱠᱟᱱᱟ ᱠᱟᱛᱷᱟ ᱫᱚ ᱵᱟᱝ ᱠᱟᱱᱟ᱾ ᱞᱟᱭᱤᱴ ᱡᱩᱞ ᱦᱩᱭᱩᱜᱼᱟ, ᱡᱩᱫᱤ ᱵᱟᱭ ᱪᱟᱱᱥ ᱧᱤᱫᱟᱹ ᱤᱫᱤᱜ ᱠᱷᱟᱱ, ᱦᱮᱸ ᱥᱮ, ᱱᱚᱝᱠᱟ ᱞᱟᱭᱤᱴ ᱡᱩᱞ ᱠᱟᱛᱮ ᱨᱮᱦᱚᱸ ᱟᱵᱚ ᱵᱚᱱ ᱞᱟᱭᱤᱵᱷ ᱵᱚᱱ ᱠᱚᱨᱟᱣᱟ ᱠᱤᱪᱷᱩ ᱜᱷᱟᱹᱲᱤᱡ, ᱪᱟᱹᱞᱩ ᱫᱟᱲᱮᱭᱟᱜᱼᱟ ᱵᱚᱱ ᱞᱟᱭᱤᱵᱷ᱾ ᱱᱚᱜᱼᱚ ᱱᱚᱝᱠᱟ ᱱᱤᱛᱚᱜ ᱡᱟᱦᱟᱸ ᱪᱟᱹᱞᱩᱜ ᱱᱚᱜᱼᱚ ᱱᱚᱝᱠᱟ᱾ ᱢᱚᱱᱮ ᱨᱮᱱᱟᱜ ᱫᱩᱞᱟᱹᱲ ᱠᱟᱛᱷᱟ ᱦᱤᱲᱤᱧᱮᱱᱟᱢ ᱥᱟᱸᱜᱟᱛᱮ, ᱢᱮᱱᱟᱢ ᱟᱢ ᱫᱚ ᱚᱠᱟᱨᱮ, ᱢᱮᱱᱟᱹᱧᱟ ᱤᱧ ᱫᱚ ᱟᱢ᱾ ᱱᱚᱛᱮ ᱨᱮ ᱱᱚᱝᱠᱟ ᱢᱤᱫᱴᱟᱝ ᱦᱮᱞᱳᱡᱮᱱ ᱞᱟᱜᱟᱣ ᱦᱩᱭᱩᱜᱼᱟ ᱟᱨ ᱱᱚᱜᱼᱚ ᱱᱚᱝᱠᱟ ᱱᱚᱜᱼᱚᱭ᱾ ᱟᱨ ᱱᱤᱛᱚᱜ ᱢᱟ ᱥᱴᱮᱱᱰ ᱢᱟ ᱵᱟᱹᱧ ᱫᱮᱠᱷᱟᱣ ᱫᱟᱲᱮᱭᱟᱜ ᱠᱟᱱᱟ, ᱚᱠᱟ ᱞᱮᱠᱟᱱ ᱥᱴᱮᱱᱰ ᱛᱤᱧ ᱞᱟᱜᱟᱣ ᱠᱟᱜᱼᱟ, ᱡᱟᱦᱟᱸᱭ ᱧᱮᱞ ᱞᱮᱠᱷᱟᱱ ᱞᱟᱸᱫᱟ ᱩᱛᱟᱹᱨᱟ, ᱦᱮᱸ ᱥᱮ᱾ ᱛᱚ ᱟᱹᱞᱤᱧ ᱢᱟ ᱵᱟᱹᱞᱤᱧ ᱫᱮᱠᱷᱟᱣ ᱫᱟᱲᱮᱭᱟᱜ ᱠᱟᱱᱟ ᱠᱷᱩᱞ ᱛᱮ᱾ ᱱᱚᱜᱼᱚ ᱱᱚᱝᱠᱟ᱾ ᱚᱱᱟ ᱪᱟᱹᱞᱩᱜ ᱠᱟᱱᱟ ᱥᱮ ᱵᱟᱝ? ᱪᱟᱹᱞᱩ ᱟᱠᱟᱱ ᱜᱮᱭᱟ ᱢᱚᱴᱟᱢᱩᱴᱤ ᱚᱱᱟ ᱫᱚ᱾ ᱟᱨ ᱱᱤᱛᱚᱜ ᱫᱚ ᱦᱟᱸᱜ ᱵᱚᱨᱛᱚᱢᱟᱱ ᱨᱟᱵᱟᱝ ᱠᱚᱫᱚ ᱚᱱᱠᱟ ᱵᱟᱝ ᱵᱩᱡᱷᱟᱹᱜ ᱠᱟᱱᱟ᱾ ᱦᱮᱸ, ᱠᱤᱪᱷᱩ ᱫᱤᱱ ᱦᱩᱭᱩᱜ ᱠᱟᱱᱟ ᱱᱚᱜᱼᱚᱭ ᱨᱟᱵᱟᱝ ᱠᱚ ᱠᱚᱢ ᱤᱫᱤ ᱠᱟᱜᱼᱟᱭ᱾ ᱟᱨ ᱨᱟᱵᱟᱝ ᱠᱚᱢ ᱤᱫᱤ ᱠᱟᱜᱼᱟ, ᱚᱱᱠᱟ ᱵᱟᱝ ᱵᱩᱡᱷᱟᱹᱜ ᱠᱟᱱᱟ᱾ ᱟᱨ ᱥᱤᱛᱩᱝ ᱫᱤᱱ ᱵᱮᱲᱟ ᱦᱚᱸ ᱫᱚᱢᱮ ᱡᱳᱨ ᱥᱤᱛᱩᱝ ᱮᱜᱼᱟ᱾ ᱱᱚᱝᱠᱟ ᱥᱤᱛᱩᱝ ᱮᱜᱼᱟ, ᱱᱚᱝᱠᱟ ᱥᱤᱛᱩᱝ ᱮᱜᱼᱟ, ᱢᱟᱱᱮ ᱟᱹᱰᱤ ᱮᱴᱟᱜ ᱞᱮᱠᱟ ᱥᱤᱛᱩᱝ ᱮᱜᱼᱟ᱾ ᱟᱨ ᱱᱚᱝᱠᱟ ᱦᱚᱭ ᱦᱚᱭᱮᱜᱼᱟ, ᱢᱟᱱᱮ ᱟᱹᱰᱤ ᱮᱴᱟᱜ ᱞᱮᱠᱟᱭ ᱦᱚᱭᱮᱜᱼᱟ, ᱞᱚᱞᱚ ᱜᱮ ᱦᱚᱭᱮᱜᱼᱟ᱾ ᱟᱨ ᱱᱤᱛᱚᱜ ᱢᱟᱱᱮ ᱯᱷᱟᱹᱜᱩᱱ ᱵᱚᱸᱜᱟᱧ ᱞᱟᱹᱭᱮᱜᱼᱟ᱾ ᱦᱳᱭ, ᱯᱷᱟᱹᱜᱩᱱ ᱵᱚᱸᱜᱟ ᱦᱚᱸ ᱵᱚᱞᱚᱱ ᱠᱟᱱᱟ᱾ ᱯᱷᱟᱹᱜᱩᱱ ᱵᱚᱸᱜᱟ ᱵᱚᱞᱚᱱ ᱠᱟᱱᱟ, ᱵᱟᱹᱭ ᱵᱟᱹᱭ ᱛᱮ ᱫᱟᱨᱮ ᱥᱟᱠᱟᱢ ᱠᱚ ᱧᱩᱨ ᱡᱟᱣᱨᱟᱜᱼᱟ᱾ ᱢᱟᱱᱮ ᱱᱟᱣᱟ ᱥᱟᱠᱟᱢ ᱦᱟᱸᱜ ᱟᱨᱦᱚᱸ ᱩᱰᱩᱠᱚᱜᱼᱟ, ᱢᱮᱱᱫᱚ ᱢᱟᱨᱮ ᱥᱟᱠᱟᱢ ᱧᱩᱨᱩᱜᱼᱟ, ᱱᱟᱣᱟ ᱥᱟᱠᱟᱢ ᱚᱢᱚᱱᱚᱜᱼᱟ, ᱦᱮᱸ ᱥᱮ᱾ ᱟᱨ ᱯᱷᱟᱹᱜᱩᱱ ᱵᱚᱸᱜᱟ ᱨᱮᱜᱮ ᱟᱹᱰᱤ ᱪᱮᱦᱨᱟ ᱱᱟᱯᱟᱭ ᱧᱮᱞᱚᱜᱼᱟ ᱵᱤᱨ ᱵᱩᱨᱩ ᱠᱚ᱾ ᱟᱹᱰᱤ ᱦᱟᱹᱨᱭᱟᱹᱲ ᱜᱮ ᱧᱮᱞᱚᱜᱼᱟ ᱵᱟᱞᱮ ᱥᱟᱠᱟᱢ, ᱡᱟᱦᱟᱸ ᱞᱮᱠᱟ ᱥᱟᱨᱡᱚᱢ ᱫᱟᱨᱮ ᱨᱮ ᱵᱟᱞᱮ ᱥᱟᱠᱟᱢ ᱩᱰᱩᱠ ᱞᱮᱱᱠᱷᱟᱱ ᱟᱹᱰᱤ ᱱᱟᱯᱟᱭ ᱧᱮᱞᱚᱜᱼᱟ, ᱟᱹᱰᱤ ᱢᱚᱡᱽ ᱧᱮᱞᱚᱜᱼᱟ᱾ ᱱᱚᱜᱼᱚ ᱱᱚᱝᱠᱟ ᱰᱟᱹᱱ ᱞᱮᱠᱟ ᱵᱟᱲᱜᱮ ᱥᱮᱫ ᱨᱮ ᱡᱩᱞᱩᱜ ᱡᱩᱞᱩᱜ ᱦᱩᱭᱩᱜ ᱠᱟᱱᱟ᱾ ᱪᱮᱫ ᱯᱮ ᱞᱟᱹᱭ ᱛᱟᱵᱚᱱᱟ ᱵᱚᱭᱦᱟ ᱠᱚ, ᱟᱞᱮ ᱢᱟ ᱟᱹᱰᱤ ᱨᱮᱸᱜᱮᱡ ᱦᱚᱲ᱾ ᱚᱲᱟᱜ ᱫᱩᱣᱟᱹᱨ ᱛᱮ ᱱᱟᱪᱟᱨ ᱮᱱᱟᱞᱮ, ᱢᱟᱱᱮ ᱰᱤᱵᱤ ᱵᱟᱹᱛᱤ ᱢᱟᱨᱥᱟᱞ ᱛᱮᱦᱚᱸ ᱞᱮ ᱱᱟᱪᱟᱨ ᱪᱟᱵᱟ ᱟᱠᱟᱱᱟ᱾ ᱢᱮᱱᱠᱷᱟᱱ ᱢᱤᱫᱴᱟᱝ ᱡᱤᱱᱤᱥ ᱛᱮᱫᱚ ᱵᱟᱞᱮ ᱱᱟᱪᱟᱨᱟ, ᱡᱟᱦᱟᱸ ᱫᱚ ᱦᱩᱭᱩᱜ ᱠᱟᱱᱟ ᱪᱮᱫ ᱞᱟᱹᱭ ᱯᱮᱥᱮ? ᱫᱩᱞᱟᱹᱲ ᱛᱮ ᱵᱚᱭᱦᱟ᱾ ᱛᱚ ᱴᱷᱤᱠ ᱜᱮᱭᱟ᱾ ᱨᱮᱸᱜᱮᱡ, ᱚᱱᱟ ᱪᱮᱫ ᱠᱚ ᱞᱟᱹᱭᱟ, ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ᱾ ᱟᱨ ᱪᱮᱫ ᱞᱮᱠᱟ ᱛᱟᱦᱮᱸ ᱠᱟᱱᱟ? ᱟᱨ ᱟᱞᱮ ᱱᱚᱰᱮ ᱞᱮ ᱰᱨᱟᱢᱟ ᱞᱮ ᱮᱦᱚᱵ ᱵᱟᱲᱟ ᱞᱮᱫᱼᱟ ᱠᱚᱲᱟ ᱠᱚ, ᱟᱨ ᱱᱤᱛᱚᱜ ᱢᱟ ᱰᱨᱟᱢᱟ ᱦᱚᱸ ᱦᱟᱱᱟ ᱫᱚ ᱪᱟᱞᱟᱜ ᱠᱟᱱᱟ ᱦᱟᱭ ᱯᱷᱟᱭ, ᱚᱱᱟ ᱠᱷᱟᱹᱛᱤᱨ ᱢᱮᱥᱮᱡᱽ ᱦᱮᱡ ᱮᱱᱟ, ᱡᱩᱫᱤ ᱪᱟᱵᱟ ᱦᱚᱸ ᱫᱟᱲᱮᱭᱟᱜᱼᱟ ᱛᱚ ᱟᱫᱷᱟ ᱜᱷᱚᱱᱴᱟ ᱨᱮᱜᱮ ᱵᱚᱱᱫ ᱦᱩᱭᱩᱜᱼᱟ᱾ ᱦᱮᱸ ᱥᱮ, ᱧᱮᱞ ᱟᱹᱜᱩ ᱞᱮᱜᱮ ᱞᱤᱧ ᱛᱤᱱᱟᱹᱜ ᱯᱟᱨᱥᱮᱱᱴ ᱪᱟᱞᱟᱣ ᱮᱱᱟ᱾ ᱟᱹᱰᱤ ᱤᱭᱟᱹ ᱪᱟᱞᱟᱜ ᱠᱟᱱᱟ, ᱪᱮᱫ ᱤᱧ ᱞᱟᱹᱭᱟ, MB ᱟᱹᱰᱤ ᱡᱳᱨ ᱪᱟᱞᱟᱜ ᱠᱟᱱᱟ᱾ ᱵᱟᱵᱟᱨᱮ, ᱟᱹᱰᱤ ᱡᱳᱨᱛᱮ ᱟᱹᱪᱷᱤᱢ ᱥᱟᱱᱟ ᱞᱤᱫᱤᱧᱟ᱾ ᱢᱚᱱᱮ ᱨᱮᱱᱟᱝ ᱠᱚ ᱠᱟᱛᱷᱟ᱾ ᱟᱡ ᱠᱷᱟᱨᱟᱯᱚᱜᱼᱟ ᱵᱩᱡᱷᱟᱹᱜ ᱠᱟᱱᱟ ᱛᱮᱦᱮᱧ ᱦᱟᱸᱜ᱾ ᱩᱢ ᱦᱚᱸ ᱟᱹᱣᱨᱤ ᱩᱢ ᱦᱩᱭᱩᱜᱼᱟ ᱮᱠᱪᱩᱭᱮᱞᱤ, ᱚᱱᱠᱟ ᱢᱟ ᱩᱢᱩᱜ ᱦᱩᱭᱩᱜᱼᱟ ᱱᱤᱛᱚᱜ ᱦᱟᱸᱜ ᱪᱟᱞᱟᱣ ᱠᱟᱛᱮ᱾ ᱡᱟᱹᱥᱛᱤ ᱡᱚᱢ ᱞᱮᱠᱷᱟᱱ ᱫᱚ ᱠᱷᱟᱨᱟᱯᱚᱜ ᱜᱮᱭᱟ, ᱠᱚᱢ ᱡᱚᱢ ᱛᱮᱦᱚᱸ ᱨᱮᱸᱜᱮᱡᱼᱟ, ᱚᱱᱮ ᱵᱟᱠᱚ ᱞᱟᱹᱭᱟ᱾ ᱤᱭᱟᱹ, ᱪᱤᱠᱟᱹᱭᱮᱱᱟ ᱭᱟ ᱞᱮᱯᱲᱟ? ᱜᱟᱯᱟ ᱠᱷᱟᱱ ᱜᱮ ᱟᱨᱦᱚᱸ ᱦᱟᱸᱜ ᱯᱮᱲᱟ ᱚᱲᱟᱜ ᱠᱚ ᱞᱟᱹᱭ ᱟᱠᱟᱫ ᱞᱮᱭᱟ᱾ ᱡᱤᱞ ᱡᱚᱢ ᱵᱟᱝ? 26 ᱛᱟᱹᱨᱤᱠᱷ ᱢᱮᱱᱟᱜᱼᱟ ᱯᱟᱞᱮ, ᱦᱳᱭ᱾ ᱵᱟᱝ, ᱵᱟᱝ, ᱤᱭᱟᱹ, 24 ᱛᱟᱹᱨᱤᱠᱷ ᱥᱮ 26 ᱛᱟᱹᱨᱤᱠᱷ ᱢᱮᱱᱟᱜᱼᱟ ᱞᱮᱯᱲᱟ᱾ 24 ᱛᱟᱹᱨᱤᱠᱷ ᱢᱮᱱᱟᱜᱼᱟ ᱦᱟᱸᱜ ᱯᱮᱲᱟ ᱚᱲᱟᱜ᱾ 24 ᱛᱟᱹᱨᱤᱠᱷ ᱜᱮ ᱵᱟᱝ, 21, 22᱾ ᱜᱟᱯᱟ ᱜᱮ ᱦᱟᱸᱜ, ᱤᱥᱠᱮ ᱵᱟᱫ ᱨᱤᱴᱟᱨᱱ ᱢᱮᱭᱟᱝ ᱨᱚᱵᱤᱵᱟᱨ, ᱜᱩᱨᱩᱵᱟᱨ᱾ ᱟᱨ ᱞᱟᱹᱭ ᱛᱟᱵᱚᱱ ᱯᱮ ᱠᱷᱚᱵᱽᱨᱟ ᱠᱷᱚᱵᱚᱨ ᱠᱚ᱾ ᱱᱚᱜᱼᱚ ᱱᱚᱝᱠᱟ ᱱᱤᱛᱚᱜ ᱫᱚ ᱦᱟᱸᱜ ᱟᱹᱭᱩᱵᱚᱜ ᱠᱟᱱᱟ ᱟᱨ ᱟᱹᱭᱩᱵ ᱫᱚ ᱟᱹᱭᱩᱵᱚᱜ ᱠᱟᱱ ᱜᱮᱭᱟ ᱡᱮ ᱵᱟᱹᱭ ᱵᱟᱹᱭᱛᱮ ᱚᱠᱛᱚ ᱠᱚᱦᱚᱸ ᱦᱩᱭ ᱡᱟᱣᱨᱟᱭᱮᱱᱟ ᱟᱹᱭᱩᱵ ᱨᱮᱱᱟᱜ᱾ ᱮᱠᱪᱩᱭᱮᱞᱤ ᱪᱮᱱᱱᱟᱭ ᱥᱮᱱ ᱫᱚ ᱟᱵᱚ ᱱᱚᱰᱮ ᱠᱷᱚᱱ ᱫᱚ ᱪᱮᱱᱱᱟᱭ ᱫᱚ ᱵᱚᱦᱩᱛ ᱛᱚᱯᱷᱟᱛᱟ᱾ ᱵᱩᱡᱷᱟᱹᱣ? ᱟᱵᱚ ᱱᱚᱛᱮ ᱠᱷᱚᱱ ᱪᱮᱱᱱᱟᱭ ᱫᱚ ᱵᱚᱦᱩᱛ ᱛᱚᱯᱷᱟᱛᱟ᱾ ᱚᱱᱛᱮ ᱫᱚ ᱱᱤᱛᱚᱜ ᱦᱚᱸ ᱵᱮᱲᱟ ᱫᱚ ᱵᱟᱭ ᱰᱩᱵᱩᱡ ᱠᱚᱜ ᱜᱮᱭᱟ᱾ ᱟᱵᱚ ᱱᱚᱛᱮ ᱟᱹᱭᱩᱵᱚᱜᱼᱟ, ᱚᱱᱛᱮ ᱫᱚ ᱵᱟᱭ ᱰᱩᱵᱩᱡᱚᱜᱼᱟ᱾ ᱪᱮᱫᱟᱜ ᱥᱮ ᱤᱧ ᱡᱚᱠᱷᱚᱱ ᱛᱟᱦᱮᱸ ᱠᱟᱱᱟ ᱚᱱᱛᱮ ᱨᱮ, ᱟᱫᱚ ᱞᱟᱹᱭ, "ᱪᱮᱫ ᱟᱯᱮ ᱪᱤᱠᱟᱹᱭᱟ?" ᱠᱚᱲᱟ ᱠᱚᱧ ᱯᱷᱳᱱ ᱟᱠᱚᱣᱟ, "ᱪᱮᱫ ᱟᱯᱮ ᱪᱤᱠᱟᱹᱭᱟ?" "ᱱᱤᱛᱚᱜ ᱫᱚ ᱭᱟ ᱚᱲᱟᱜ ᱨᱮ, ᱚᱲᱟᱜ ᱫᱚ ᱪᱮᱫ ᱯᱮ ᱪᱤᱠᱟᱹᱭᱟ?" "ᱵᱟᱝ, ᱱᱚᱰᱮ ᱱᱚᱝᱠᱟ ᱢᱮᱱᱟᱜ ᱞᱮᱭᱟ, ᱫᱩᱲᱩᱵ ᱟᱠᱟᱱᱟᱞᱮ ᱟᱹᱭᱩᱵ ᱮᱱ ᱫᱚ᱾" "ᱭᱟ, ᱱᱚᱛᱮ ᱢᱟ ᱵᱟᱭ ᱟᱹᱭᱩᱵ ᱟᱠᱟᱱ ᱫᱚ, ᱵᱮᱲᱟ ᱢᱮᱱᱟᱜ ᱜᱮᱫᱚ, ᱟᱹᱰᱤ 10-20 ᱢᱤᱱᱤᱴ ᱨᱮᱱᱟᱜ ᱚᱱᱛᱚᱨᱟᱞ ᱛᱟᱦᱮᱱᱟ᱾ ᱵᱟᱝᱠᱷᱟᱱ ᱡᱟᱦᱟᱸ ᱛᱤᱱᱟᱹᱜ ᱟᱯᱮ ᱪᱮᱱᱱᱟᱭ ᱠᱚᱨᱮ ᱢᱮᱱᱟᱜ ᱯᱮᱭᱟ, ᱟᱯᱮ ᱵᱤᱰᱟᱹᱣ ᱯᱮ᱾ ᱟᱨ ᱵᱟᱝᱠᱷᱟᱱ ᱪᱮᱱᱱᱟᱭ ᱠᱚᱨᱮ ᱟᱯᱮ ᱟᱹᱛᱩ ᱠᱚᱨᱮᱱ ᱡᱟᱦᱟᱸ ᱛᱤᱱᱟᱹᱜ ᱠᱚ ᱪᱟᱞᱟᱣ ᱠᱟᱱᱟ ᱠᱟᱹᱢᱤ ᱠᱚ, ᱩᱱᱠᱩ ᱠᱩᱞᱤ ᱵᱩᱡᱷᱟᱹᱣ ᱠᱚᱯᱮ, ᱩᱱᱠᱩ ᱠᱚ ᱞᱟᱹᱭ ᱟᱯᱮᱭᱟ ᱡᱮ ᱪᱮᱱᱱᱟᱭ ᱥᱮᱱ ᱟᱨ ᱟᱵᱚ ᱱᱚᱛᱮ ᱪᱮᱫ ᱞᱮᱠᱟ ᱛᱚᱯᱷᱟᱛ, ᱰᱤᱯᱷᱟᱨᱮᱱᱥ ᱢᱮᱱᱟᱜᱼᱟ? ᱰᱤᱯᱷᱟᱨᱮᱱᱥ ᱛᱟᱦᱮᱱ ᱜᱮᱭᱟ᱾ ᱰᱤᱯᱷᱟᱨᱮᱱᱥ ᱛᱟᱦᱮᱱ ᱜᱮᱭᱟ, ᱰᱤᱯᱷᱟᱨᱮᱱᱥ᱾ ᱟᱹᱰᱤ ᱠᱤᱪᱷᱩ ᱰᱤᱯᱷᱟᱨᱮᱱᱥ ᱛᱟᱦᱮᱱᱟ᱾ ᱵᱟᱨᱭᱟ ᱞᱟᱜᱟᱣ ᱦᱩᱭᱩᱜᱼᱟ ᱦᱮᱞᱳᱡᱮᱱ, ᱢᱟᱥᱮ ᱪᱮᱫ ᱞᱮᱠᱟ ᱧᱮᱞᱚᱜᱼᱟ, ᱱᱚᱣᱟ ᱦᱚᱸ ᱞᱟᱜᱟᱣ ᱦᱩᱭᱩᱜᱼᱟ᱾ ᱱᱚᱣᱟ ᱦᱚᱸ, ᱱᱚᱣᱟ ᱦᱚᱸ ᱵᱟᱝ, ᱦᱮᱸ? ᱭᱟ᱾ ᱥᱟᱨᱜᱟ ᱠᱚᱨᱟᱴ ᱯᱟᱴᱤ᱾ ᱭᱟ, ᱵᱟᱹᱴᱩᱞᱤᱭᱟᱹ ᱵᱟᱹᱪᱩᱜ ᱜᱮᱭᱟ ᱞᱮ᱾ ᱦᱟᱯᱮ, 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 ᱛᱟᱦᱮᱸ ᱦᱟᱛᱟᱲᱚᱜ ᱯᱮ, ᱞᱟᱹᱭ ᱢᱮ᱾ ᱪᱟᱞᱟᱜ ᱠᱟᱹᱱᱟᱹᱧ, ᱨᱩᱠᱩᱭ ᱠᱟᱹᱱᱟᱹᱧ, ᱨᱩᱠᱩᱭ ᱠᱟᱹᱱᱟᱹᱧ᱾ ᱟᱹᱰᱤ ᱛᱟᱭᱚᱢ ᱨᱩᱠᱩ ᱠᱮᱫᱮᱭᱟ ᱥᱮ᱾ ᱢᱟᱱᱮ, ᱦᱟᱱᱛᱮ ᱠᱷᱚᱱ ᱡᱚᱠᱷᱚᱱᱮ ᱦᱮᱡ ᱮᱱᱟ, ᱦᱟᱱᱛᱮ ᱠᱷᱚᱱᱮ ᱦᱮᱡ ᱮᱱᱟ, ᱫᱟᱨᱮ ᱨᱤᱧ ᱧᱮᱞ ᱠᱮᱫᱮᱭᱟ᱾ ᱤᱥᱠᱮ ᱵᱟᱫ ᱤᱱᱟᱹ ᱛᱟᱭᱚᱢ ᱱᱚᱰᱮᱧ ᱫᱚᱦᱚ ᱠᱮᱜᱼᱟ ᱢᱳᱵᱟᱭᱤᱞ, ᱡᱟᱦᱟᱸ ᱱᱚᱰᱮᱧ ᱫᱚᱦᱚ ᱠᱮᱜᱼᱟ, ᱛᱮᱢᱱᱩ ᱱᱚᱣᱟ ᱯᱟᱥᱴᱟ ᱩᱪᱟᱹᱲ ᱮᱱᱟ, ᱱᱚᱣᱟ ᱫᱷᱟᱨᱮ ᱨᱮ᱾ ᱵᱟᱝᱠᱷᱟᱱ ᱫᱚ ᱦᱟᱸᱰᱮ ᱛᱟᱦᱮᱸ ᱠᱚᱜ ᱠᱟᱱᱟ, ᱚᱱᱟ ᱫᱟᱨᱮ ᱨᱮ, ᱚᱱᱟ ᱤᱭᱟᱹ ᱨᱮ ᱧᱩᱨ ᱠᱚᱜᱼᱟ, ᱚᱸᱰᱮ ᱞᱟᱛᱟᱨ ᱧᱩᱨ ᱠᱚᱜᱼᱟ, ᱞᱮᱵᱮᱫ ᱠᱤᱧ ᱦᱩᱱᱟᱹᱝ᱾ ᱢᱟᱱᱮ ᱛᱮᱦᱮᱧ ᱫᱚ ᱦᱩᱱᱟᱹᱝ ᱟᱹᱰᱤ ᱴᱚᱯᱟᱴᱚᱯ ᱦᱩᱭ ᱠᱚᱜᱼᱟ᱾ ᱟᱨ ᱦᱟᱸᱰᱮ ᱟᱨ ᱢᱤᱫᱴᱟᱝ ᱦᱤᱡᱩᱜ ᱠᱟᱱᱟ᱾ ᱟᱹᱰᱤ ᱛᱟᱭᱚᱢ ᱮᱱᱟ ᱨᱩᱠᱩᱴᱟᱜ᱾ ᱢᱤᱫ ᱫᱷᱟᱣ ᱟᱞᱮ ᱚᱲᱟᱜ ᱨᱮ ᱛᱟᱦᱮᱸ᱾ ᱢᱤᱫ ᱫᱷᱟᱣ ᱚᱱᱠᱟ ᱜᱮ ᱟᱞᱮ ᱚᱲᱟᱜ ᱨᱮᱜᱮ ᱥᱟᱨᱜᱟ ᱜᱚᱡ ᱜᱮ, ᱢᱟᱱᱮ ᱛᱤᱱᱟᱹᱜ ᱤᱧ ᱜᱚᱡ ᱞᱮᱫ ᱠᱚᱣᱟ, ᱥᱟᱛᱴᱤ ᱥᱮ ᱟᱴᱴᱤᱧ ᱜᱚᱡ ᱞᱮᱫ ᱠᱚᱣᱟ ᱮᱠᱞᱟ ᱛᱮᱜᱮ᱾ ᱚᱱᱠᱟ ᱢᱟᱱᱮ ᱠᱚ ᱦᱤᱡᱩᱜ ᱠᱟᱱ ᱛᱟᱦᱮᱸᱫ, ᱚᱸᱰᱮ ᱡᱟᱦᱟᱸ ᱞᱮᱠᱟᱧ ᱫᱚᱦᱚ ᱟᱠᱟᱫᱼᱟ, ᱚᱱᱠᱟᱧ ᱫᱚᱦᱚ ᱞᱮᱫ ᱟᱹᱧ ᱡᱟᱦᱟᱸ ᱞᱮᱠᱟ ᱚᱸᱰᱮ, ᱢᱤᱫᱴᱟᱝ ᱤᱭᱟᱹ ᱱᱚᱝᱠᱟ ᱟᱬᱜᱚ ᱠᱟᱱᱟ ᱦᱟᱸᱜ, ᱤᱭᱟᱹ ᱠᱟᱰᱮᱡ ᱤᱭᱟᱹ ᱞᱮᱠᱟ, ᱟᱱᱟᱠ ᱞᱮᱠᱟ ᱟᱬᱜᱚ ᱠᱟᱱᱟ᱾ ᱟᱨ ᱡᱮᱢᱱᱤ ᱟᱱᱟᱠ ᱠᱚ ᱟᱬᱜᱚᱱ ᱠᱟᱱᱟ, ᱚᱸᱰᱮ ᱦᱤᱞᱟᱹᱜ ᱠᱚ ᱧᱩᱨᱩᱜ ᱠᱟᱱᱟ ᱠᱚ ᱞᱟᱛᱟᱨ, ᱟᱨ ᱵᱟᱠᱚ ᱨᱟᱠᱟᱵ ᱫᱟᱲᱮᱭᱟᱜ ᱠᱟᱱᱟ ᱛᱟᱭᱚᱢ ᱪᱮᱛᱟᱱ ᱢᱟ᱾ ᱡᱚᱛᱚ ᱫᱟᱞ ᱜᱚᱡ᱾ ᱫᱚᱥᱟᱨ ᱦᱤᱞᱳᱜ ᱥᱮᱛᱟᱜ ᱤᱧ ᱨᱚᱭᱮᱫ ᱠᱚᱣᱟ ᱟᱨ ᱡᱚᱢ, ᱫᱚᱥᱟᱨ ᱦᱤᱞᱳᱜ ᱫᱚ ᱡᱚᱢ ᱠᱚᱣᱟ ᱫᱚᱥᱟᱨ ᱦᱤᱞᱳᱜ ᱫᱚ᱾ ᱟᱨ ᱢᱤᱫᱴᱟᱝ ᱡᱤᱱᱤᱥ ᱛᱟᱦᱮᱸ ᱠᱟᱱᱟ, ᱢᱮᱥᱮᱡᱽ ᱦᱮᱡ ᱮᱱᱟ᱾ ᱟᱨ ᱢᱤᱫᱴᱟᱝ ᱤᱭᱟᱹ ᱛᱟᱦᱮᱸ ᱠᱟᱱᱟ, ᱱᱚᱣᱟ ᱪᱟᱞᱟᱣᱮᱱ ᱱᱚᱣᱟ ᱢᱤᱫ ᱦᱟᱯᱛᱟ 2 ᱦᱟᱯᱛᱟ ᱞᱟᱦᱟ ᱜᱮ ᱪᱮᱠᱟ ᱟᱠᱟᱫ ᱟᱹᱧ, ᱪᱮᱠᱟ ᱟᱠᱟᱫ ᱟᱹᱧ, ᱢᱤᱫᱴᱟᱝ ᱥᱟᱨᱜᱟ ᱯᱟᱭᱤᱯ ᱨᱮ ᱵᱚᱞᱚ, ᱱᱚᱜᱼᱚ ᱱᱚᱝᱠᱟ ᱯᱟᱭᱤᱯ ᱨᱮ, ᱚᱱᱮ ᱚᱱᱠᱟᱱ, ᱚᱱᱮ ᱚᱱᱟ ᱵᱟᱭ ᱧᱮᱞ ᱴᱷᱤᱠᱟᱹᱜ ᱠᱟᱱᱟ, ᱦᱮᱱᱟ ᱫᱚ ᱚᱱᱛᱮ ᱨᱮ ᱛᱟᱦᱮᱸ ᱠᱟᱱᱟ ᱯᱟᱭᱤᱯ, ᱧᱮᱞᱚᱜ ᱠᱟᱱ ᱛᱟᱦᱮᱸᱫ, ᱚᱱᱠᱟ ᱯᱟᱭᱤᱯ ᱨᱮ ᱵᱚᱞᱚ ᱞᱮᱱᱟᱭ, ᱦᱮᱸ ᱥᱮ᱾ ᱛᱚ ᱩᱱᱤ ᱚᱱᱠᱟ ᱯᱟᱭᱤᱯ ᱨᱮ ᱵᱚᱞᱚ ᱞᱮᱱᱟᱭ, ᱦᱟᱱᱛᱮ ᱱᱟᱛᱮ ᱠᱷᱚᱱᱤᱧ ᱮᱥᱮᱫ ᱠᱮᱫᱮᱭᱟ, ᱵᱟᱱᱟᱨ ᱯᱟᱥᱴᱟᱧ ᱮᱥᱮᱫ ᱠᱮᱫᱮᱭᱟ᱾ ᱮᱥᱮᱫ ᱠᱮᱫᱮ ᱠᱷᱟᱱᱤᱧ ᱚᱱᱠᱟ ᱜᱮ ᱛᱟᱦᱮᱸᱭᱮᱱᱟ, ᱥᱚᱢᱚᱭ ᱵᱟᱹᱧ ᱧᱟᱢ ᱞᱮᱜᱼᱟ᱾ ᱤᱥᱠᱮ ᱵᱟᱫᱽ ᱪᱮᱫ ᱵᱚᱸᱜᱟ ᱵᱩᱨᱩ ᱠᱚ ᱛᱟᱦᱮᱸ ᱞᱮᱱᱟ ᱯᱟᱞᱮ᱾ ᱛᱚ ᱟᱹᱰᱤ ᱫᱤᱱ ᱯᱚᱨᱮᱧ ᱡᱚᱠᱷᱚᱱᱤᱧ ᱡᱷᱤᱡᱤ ᱠᱟᱱᱟ, ᱩᱱᱤ ᱥᱟᱨᱜᱟ ᱢᱮᱱᱟᱭᱟ ᱪᱮ ᱵᱟᱹᱪᱩᱜ ᱮᱭᱟ ᱥᱮ ᱧᱤᱨ ᱮᱱᱟᱭ᱾ ᱢᱟᱱᱮ ᱦᱟᱱᱛᱮ ᱱᱟᱛᱮ ᱡᱟᱦᱟᱸ ᱜᱟᱢᱪᱷᱟ ᱛᱮᱜᱤᱧ ᱮᱥᱮᱫ ᱞᱮᱫᱮᱭᱟ, ᱵᱮᱥ ᱜᱟᱢᱪᱷᱟ ᱛᱟᱦᱮᱸ ᱠᱟᱱᱟ, ᱢᱤᱫᱴᱟᱝ ᱫᱚ ᱵᱮᱥᱟ, ᱢᱤᱫᱴᱟᱝ ᱫᱚ ᱚᱲᱮᱡ ᱧᱚᱜ ᱛᱟᱦᱮᱸ ᱠᱟᱱᱟ᱾ ᱢᱟᱱᱮ ᱜᱮᱨ ᱠᱷᱟᱹᱱᱰᱨᱟᱹ, ᱜᱮᱨ ᱠᱷᱟᱹᱱᱰᱨᱟᱹ ᱛᱮ ᱵᱟᱱᱟᱨ ᱜᱟᱢᱪᱷᱟ ᱚᱲᱮᱡ ᱠᱤᱱ ᱤᱭᱟᱹ ᱪᱟᱵᱟ ᱟᱠᱟᱫ᱾ ᱢᱤᱫᱴᱟᱝ ᱵᱮᱥᱟᱜ ᱛᱟᱦᱮᱸ ᱠᱟᱱᱟ, ᱚᱱᱟ ᱢᱟ ᱜᱮᱨ ᱛᱮ ᱤᱭᱟᱹ ᱪᱟᱵᱟ ᱠᱮᱜᱼᱟ, ᱚᱱᱠᱟᱱᱟᱜ ᱛᱟᱦᱮᱸ ᱠᱟᱱᱟ, ᱯᱷᱩᱴᱟᱹ ᱛᱟᱦᱮᱸ ᱠᱟᱱᱟ, ᱚᱱᱟ ᱫᱚ ᱯᱩᱸᱰᱟᱜ ᱛᱟᱦᱮᱸ ᱠᱟᱱᱟ, ᱟᱨ ᱢᱤᱫᱴᱟᱝ ᱜᱟᱢᱪᱷᱟ ᱛᱟᱦᱮᱸ ᱠᱟᱱᱟ, ᱚᱲᱮᱡ ᱜᱮ ᱛᱟᱦᱮᱸ ᱠᱟᱱᱟ ᱜᱟᱢᱪᱷᱟ ᱫᱚ, ᱟᱨ ᱯᱷᱩᱴᱟᱹ ᱫᱚ ᱵᱮᱥᱟᱜ ᱠᱚ ᱵᱩᱡᱷᱟᱹᱣ ᱠᱟᱱᱟ, ᱯᱩᱸᱰ ᱯᱷᱩᱴᱟᱹ ᱠᱟᱱ ᱛᱟᱦᱮᱸ᱾ ᱚᱱᱟ ᱜᱮᱨ ᱛᱮ ᱠᱩᱴᱨᱟᱹ ᱠᱩᱴᱨᱟᱹ ᱪᱟᱵᱟ ᱠᱮᱜᱼᱟ ᱠᱤᱱ, ᱮᱱᱛᱮ ᱨᱮᱦᱚᱸ ᱟᱹᱰᱤ ᱟᱹᱰᱤ ᱵᱷᱤᱛᱤᱨ, ᱢᱟᱱᱮ 2 ᱯᱷᱩᱴ ᱜᱟᱱᱤᱧ ᱴᱷᱮᱞᱟᱣ ᱥᱟᱢᱵᱟᱣ ᱞᱮᱜᱼᱟ ᱥᱮ, ᱡᱩᱫᱤ 1 ᱯᱷᱩᱴ ᱜᱟᱱ ᱛᱟᱦᱮᱸ ᱠᱚᱜᱼᱟ, ᱛᱚ ᱚᱱᱟ ᱫᱚ ᱦᱩᱱᱟᱹᱝ 1 ᱯᱷᱩᱴ ᱦᱚᱸ ᱫᱟᱲᱮᱭᱟᱜ ᱜᱮᱭᱟ, ᱵᱟᱝᱟ ᱡᱩᱫᱤ 1 ᱯᱷᱩᱴ ᱦᱚᱸ ᱵᱟᱭ ᱫᱟᱲᱮᱭᱟᱜ ᱠᱮᱭᱟ, ᱪᱮᱫᱟᱜ ᱥᱮ ᱤᱱᱟᱹᱜ ᱰᱷᱮᱨ ᱜᱮᱨ ᱛᱮᱢᱟ ᱟᱹᱰᱤ ᱢᱩᱥᱠᱤᱞᱚᱜᱼᱟ ᱥᱮ᱾ ᱜᱚᱡ ᱩᱛᱟᱹᱨ ᱮᱱᱟ, 3 ᱫᱤᱱ ᱜᱟᱱ ᱛᱟᱦᱮᱸ ᱠᱟᱱᱟ, ᱟᱹᱰᱤ ᱯᱟᱯᱤᱧ ᱠᱟᱹᱢᱤ ᱠᱮᱫ, ᱩᱭᱦᱟᱹᱨ ᱠᱮᱫ ᱛᱟᱭᱚᱢ ᱵᱮᱠᱟᱨ, ᱮᱠ ᱛᱚ ᱡᱚᱢ ᱦᱚᱸ ᱵᱟᱭ ᱜᱟᱱ ᱞᱮᱱᱟ ᱟᱨ ᱱᱚᱛᱮ ᱵᱮᱠᱟᱨ ᱮᱱᱟ᱾ ᱱᱤᱛᱚᱜ ᱫᱚ ᱟᱵᱚ ᱡᱚᱲᱟ ᱦᱮᱞᱮᱡᱮᱱ ᱵᱚᱱ ᱪᱟᱹᱞᱩ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱮᱸ ᱥᱮ᱾ ᱢᱟᱱᱮ ᱥᱤᱧ ᱢᱟᱨᱥᱟᱞ ᱦᱚᱸ ᱧᱤᱫᱟᱹ ᱟᱨ ᱧᱤᱫᱟᱹ ᱦᱚᱸ ᱢᱟᱨᱥᱟᱞᱚᱜᱼᱟ᱾ ᱥᱤᱧ ᱢᱟᱨᱥᱟᱞ ᱦᱚᱸ ᱧᱤᱫᱟᱹ ᱟᱨ ᱧᱤᱫᱟᱹ ᱦᱚᱸ ᱢᱟᱨᱥᱟᱞ, ᱱᱚᱜᱼᱚ ᱱᱚᱝᱠᱟ᱾ ᱤᱧ ᱫᱚᱠᱚ ᱢᱤᱛᱟᱹᱧᱟ ᱥᱤᱛᱟᱹᱨᱟᱢ, ᱨᱟᱢ, ᱨᱟᱢ, ᱨᱟᱢ᱾ ᱱᱚᱜᱼᱚ ᱱᱚᱝᱠᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱥᱮᱨᱮᱧ ᱥᱟᱱᱟᱢ ᱠᱚ ᱱᱟᱯᱟᱭ ᱜᱮ ᱢᱮᱱᱟᱜ, ᱢᱚᱡᱽ ᱜᱮ ᱢᱮᱱᱟᱜ, ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ, ᱯᱷᱩᱞ ᱮᱱᱡᱚᱭᱢᱮᱱᱴ ᱡᱚᱢᱠᱟᱣ ᱨᱮ ᱢᱮᱱᱟᱜ ᱞᱤᱧᱟ᱾ ᱦᱚᱸ᱾ ᱚᱠᱟᱴᱟᱜ? ᱞᱟᱭᱤᱴ᱾ ᱪᱤᱠᱟᱹᱭᱟᱢ? ᱚᱠᱟᱛᱮ? ᱫᱩᱲᱩᱵ ᱠᱟᱱᱟ ᱠᱚ ᱥᱩᱢᱤᱛᱤ᱾ ᱯᱟᱹᱨᱣᱟᱹᱧ ᱢᱮ᱾ ᱥᱩᱢᱤᱛᱤ ᱠᱚ ᱫᱩᱲᱩᱵ ᱠᱟᱱᱟ᱾ ᱦᱮᱸ᱾ ᱟᱢ ᱴᱷᱮᱡ ᱢᱮᱱᱟᱜᱼᱟ? ᱪᱮᱫ? ᱯᱩᱭᱥᱟᱹ? ᱦᱮᱸ᱾ ᱠᱟᱛᱷᱟᱢ ᱞᱟᱹᱭᱮᱫ ᱠᱟᱱᱟ, 5 ᱠᱷᱚᱱ 20 ᱴᱟᱠᱟ᱾ ᱟᱹᱰᱤ ᱟᱸᱴᱮᱢ ᱞᱚᱥᱤᱧ ᱫᱚ, ᱜᱟᱯᱟᱧ ᱪᱟᱞᱟᱣ ᱫᱟᱲᱮᱭᱟᱜᱼᱟ ᱥᱮ ᱵᱟᱝ? ᱚᱠᱟᱛᱮᱢ ᱪᱟᱞᱟᱜᱼᱟ? ᱯᱮᱲᱟ ᱚᱲᱟᱜ᱾ ᱢᱟᱱᱟ ᱢᱟ ᱮᱢ ᱪᱟᱞᱟᱜᱼᱟ? ᱡᱩᱫᱤ ᱦᱟᱸᱜ ᱠᱚ ᱞᱟᱹᱭ ᱠᱷᱟᱱ, ᱵᱟᱵᱟ ᱢᱟ ᱵᱟᱭ ᱥᱮᱱᱚᱜᱼᱟ᱾ ᱵᱟᱠᱚ ᱞᱟᱹᱭᱟ᱾ ᱥᱮᱱᱚᱜ ᱠᱷᱟᱱᱮᱢ᱾ ᱱᱚᱜᱼᱚᱭ ᱧᱮᱞ ᱛᱚ, ᱥᱟᱹᱨᱤ ᱱᱚᱰᱮ ᱞᱟᱭᱤᱵᱷ ᱥᱟᱶᱛᱮ ᱞᱟᱹᱭ ᱦᱩᱭᱩᱜ ᱠᱟᱱᱟ᱾ ᱛᱮᱦᱮᱧ 20 ᱴᱟᱠᱟᱭ ᱮᱢ, ᱜᱟᱯᱟ 500 ᱴᱟᱠᱟ ᱤᱢᱟᱹᱧᱟ ᱛᱚ᱾ ᱥᱩᱱᱩᱢ ᱫᱩᱞ 100 ᱴᱟᱠᱟ ᱟᱨ ᱚᱱᱠᱟ ᱢᱟ ᱦᱟᱸᱜ ᱪᱮᱫ ᱦᱚᱸ ᱵᱟᱝᱟ, ᱦᱟᱺᱰᱤ ᱯᱟᱹᱨᱣᱟᱹ ᱢᱟ ᱵᱟᱵᱚᱱ ᱧᱩᱭᱟ ᱟᱵᱚ ᱢᱟ, ᱛᱚ ᱦᱤᱡᱩᱜ ᱥᱮᱱᱚᱜ ᱢᱤᱫᱴᱟᱝ ᱛᱟᱦᱮᱱ ᱜᱮᱭᱟ ᱥᱮ, ᱦᱚᱨ ᱵᱤᱨ ᱠᱚ, ᱨᱟᱥᱛᱟ ᱜᱷᱟᱴ᱾ ᱛᱚ ᱴᱷᱤᱠ ᱜᱮᱭᱟ, ᱱᱚᱜᱼᱚᱭ 40 ᱢᱤᱱᱤᱴ ᱦᱩᱭᱱᱟ, ᱟᱨ ᱡᱟᱦᱟᱸ ᱞᱮᱠᱟᱛᱮ 20 ᱢᱤᱱᱤᱴ ᱵᱚᱱ ᱠᱚᱢᱯᱞᱤᱴ ᱞᱮᱠᱷᱟᱱ ᱱᱟᱯᱟᱭ ᱠᱚᱜᱼᱟ᱾ ᱟᱫᱚ ᱱᱚᱝᱠᱟ ᱚᱠᱚᱭ ᱥᱟᱵ ᱟᱢᱟ ᱢᱳᱵᱟᱭᱤᱞ ᱦᱚᱸ ᱱᱚᱝᱠᱟ ᱞᱮ᱾ ᱱᱤᱛᱚᱜ ᱡᱮᱢᱚᱱ ᱡᱟᱦᱟᱸ ᱞᱮᱠᱟ ᱪᱮᱦᱨᱟ ᱧᱮᱞᱚᱜ ᱠᱟᱱᱟ, ᱟᱨ ᱢᱚᱴᱟᱢᱩᱴᱤ ᱵᱩᱡᱷᱟᱹᱜ ᱠᱟᱱᱟ ᱠᱞᱟᱨᱤᱴᱤ ᱦᱚᱸ ᱵᱟᱹᱪᱩᱜ ᱟᱹᱱᱤᱡ, ᱯᱟᱣᱟᱨ ᱦᱚᱸ ᱵᱟᱹᱪᱩᱜ ᱟᱹᱱᱤᱡ, ᱦᱮᱸ ᱥᱮ᱾ ᱱᱚᱜᱼᱚ ᱱᱚᱝᱠᱟ ᱞᱟᱭᱤᱴ ᱛᱟᱦᱮᱸ ᱠᱚᱜ ᱠᱷᱟᱱ ᱟᱹᱰᱤ ᱪᱮᱦᱨᱟ ᱱᱟᱯᱟᱭ ᱵᱩᱡᱷᱟᱹᱣ ᱠᱚᱜᱼᱟ᱾ ᱦᱤᱨᱟᱹ, ᱦᱤᱨᱟᱹ ᱞᱮᱠᱟ ᱧᱮᱞᱚᱜ ᱠᱟᱱᱟ, ᱦᱤᱨᱟᱹ, ᱦᱤᱨᱟᱹ, ᱦᱤᱨᱟᱹ᱾ ᱟᱨ ᱥᱟᱱᱟᱢ ᱠᱚ ᱞᱟᱹᱭ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱹᱞᱤᱧ ᱥᱟᱱᱟᱢ ᱠᱚ ᱱᱟᱯᱟᱭ ᱠᱟᱱᱟ, ᱢᱚᱡᱽ ᱠᱟᱱᱟ ᱯᱮ? ᱵᱟᱥ, ᱟᱹᱞᱤᱧ ᱦᱚᱸ ᱢᱚᱡᱽ ᱠᱟᱱᱟᱞᱤᱧ᱾ ᱟᱨ ᱯᱷᱩᱞ ᱮᱱᱴᱟᱨᱴᱮᱱᱢᱮᱱᱴ ᱡᱚᱢᱠᱟᱣ ᱨᱮ ᱢᱮᱱᱟᱜ ᱞᱤᱧᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱡᱚᱢᱠᱟᱣ᱾ ᱰᱟᱝ ᱰᱟᱭᱟᱝ ᱰᱟᱭᱟᱝ, ᱰᱟᱝ ᱰᱟᱝ ᱰᱟᱭᱟᱝ, ᱰᱟᱭᱟᱝ ᱰᱟᱝ ᱰᱟᱝ ᱰᱟᱭᱟᱝ, ᱰᱟᱭᱟᱝ ᱰᱟᱝ᱾ ᱟᱨ ᱪᱮᱫ ᱯᱮ ᱞᱟᱹᱭᱟ? ᱦᱚᱞᱟ ᱪᱟᱞᱟᱣᱮᱱᱟ ᱠᱟᱹᱥᱤᱭᱟᱹᱵᱮᱲᱟ ᱯᱟᱛᱟ᱾ ᱦᱚᱞᱟ ᱪᱟᱞᱟᱣᱮᱱᱟ ᱠᱟᱹᱥᱤᱭᱟᱹᱵᱮᱲᱟ ᱯᱟᱛᱟ᱾ ᱟᱨ ᱚᱱᱟ ᱯᱟᱛᱟ ᱵᱷᱤᱲ ᱨᱮ ᱟᱹᱞᱤᱧ ᱛᱟᱦᱮᱸ ᱠᱟᱱᱟ ᱞᱟᱴᱟ ᱯᱟᱴᱟ᱾ ᱛᱚ ᱜᱟᱛᱮ ᱠᱚ, ᱪᱟᱞᱟᱣ ᱫᱚᱞᱤᱧ ᱪᱟᱞᱟᱣ ᱞᱮᱱᱟ, ᱢᱮᱱᱠᱷᱟᱱ ᱢᱳᱵᱟᱭᱤᱞ ᱨᱮᱱᱟᱜ ᱪᱟᱨᱡᱽ ᱠᱟᱹᱴᱤᱡ ᱠᱚᱢ ᱛᱟᱦᱮᱸ ᱠᱟᱱᱟ᱾ ᱛᱚ ᱚᱱᱟ ᱤᱫᱤ ᱠᱟᱛᱮ ᱟᱹᱞᱤᱧ ᱵᱟᱹᱞᱤᱧ ᱠᱮᱢᱮᱨᱟ ᱫᱟᱲᱮᱭᱟᱜᱼᱟ ᱟᱨ ᱢᱳᱵᱟᱭᱤᱞ ᱦᱚᱸ ᱚᱯᱷ ᱩᱛᱟᱹᱨ ᱮᱱᱟ, ᱦᱮᱸ ᱥᱮ᱾ ᱚᱯᱷ ᱫᱚ ᱱᱚᱣᱟ ᱠᱷᱟᱹᱛᱤᱨ ᱚᱯᱷ ᱮᱱᱟ, ᱚᱸᱰᱮ ᱢᱤᱫᱴᱟᱝ ᱫᱟᱫᱟ ᱦᱚᱲ ᱯᱷᱳᱱ ᱞᱮᱫᱼᱟ, "ᱢᱟᱥᱮ ᱤᱢᱟᱹᱧ ᱛᱟᱞᱟᱝ ᱵᱟᱹᱵᱩ᱾" ᱛᱚ ᱩᱱᱤ ᱯᱷᱳᱱᱤᱧ ᱮᱢᱟᱫᱮᱭᱟ, 10 ᱢᱤᱱᱤᱴ ᱜᱟᱱ ᱥᱮ 20 ᱢᱤᱱᱤᱴ ᱜᱟᱱ, 10-20 ᱢᱤᱱᱤᱴ ᱜᱟᱱ ᱨᱚᱯᱚᱲ ᱠᱟᱱᱟ ᱵᱷᱤᱰᱤᱭᱳ ᱠᱚᱞ ᱛᱮ, ᱟᱡ ᱵᱟᱹᱦᱩ ᱥᱟᱞᱟᱜ ᱨᱚᱯᱚᱲ ᱮᱱᱟ᱾ ᱵᱟᱥ ᱟᱹᱞᱤᱧ ᱡᱟᱹᱥᱛᱤ ᱪᱟᱨᱡᱽ ᱵᱟᱭ ᱛᱟᱦᱮᱸ ᱠᱟᱱᱟ, ᱟᱹᱞᱤᱧ ᱦᱚᱸ ᱵᱟᱹᱞᱤᱧ ᱵᱟᱲᱟᱭ ᱞᱮᱫᱼᱟ ᱡᱮ ᱪᱟᱞᱟᱜ ᱟᱹᱞᱤᱧ ᱢᱮᱱᱛᱮ ᱠᱟᱹᱥᱤᱭᱟᱹᱲ ᱯᱟᱛᱟ᱾ ᱢᱟᱱᱮ ᱛᱟᱦᱮᱸ ᱠᱟᱱᱟ 25% ᱪᱟᱨᱡᱽ ᱛᱟᱦᱮᱸ ᱠᱟᱱᱟ᱾ ᱩᱱᱤ ᱵᱷᱤᱰᱤᱭᱳ ᱠᱚᱞ ᱛᱮ ᱡᱚᱠᱷᱚᱱ ᱨᱚᱯᱚᱲ ᱮᱱᱟᱢ, ᱰᱟᱭᱨᱮᱠᱴ ᱠᱮᱜᱼᱟᱭ 10%᱾ ᱦᱮᱸ ᱥᱮ, ᱡᱟᱦᱟᱸ ᱞᱮᱠᱟ ᱜᱮᱯᱮ ᱠᱚᱞ, ᱡᱟᱦᱟᱸ ᱞᱮᱠᱟ ᱜᱮᱯᱮ᱾ ᱛᱚ ᱧᱩᱛᱩᱢ ᱫᱚ ᱵᱟᱹᱞᱤᱧ ᱞᱟᱹᱭᱮᱫ ᱛᱟᱭᱟ᱾ ᱛᱚ ᱟᱹᱞᱤᱧ ᱱᱚᱝᱠᱟ ᱟᱹᱲᱤᱥ ᱞᱤᱧ ᱵᱩᱡᱷᱟᱹᱣ ᱠᱮᱜᱼᱟ ᱦᱚᱞᱟ ᱞᱮᱠᱟᱱ ᱫᱤᱱ ᱨᱮ, ᱢᱮᱱᱫᱚ ᱟᱹᱰᱤ ᱟᱹᱲᱤᱥ, ᱟᱹᱰᱤ ᱟᱹᱲᱤᱥ, ᱟᱹᱰᱤ ᱪᱤᱱᱛᱟᱹ᱾ ᱛᱚ ᱩᱭᱦᱟᱹᱨ ᱠᱮᱜᱼᱟ ᱞᱤᱧ, ᱦᱮᱡ ᱢᱟ ᱦᱮᱡ ᱦᱩᱭ ᱟᱠᱟᱱ ᱜᱮᱭᱟ᱾ ᱛᱚ ᱪᱮᱫ ᱤᱧ ᱞᱟᱹᱭᱟ, ᱱᱚᱰᱮ ᱮᱱᱮᱡ ᱦᱚᱸ ᱮᱱᱮᱡ ᱦᱩᱭᱩᱜᱼᱟ᱾ ᱛᱚ ᱪᱟᱞᱟᱣ ᱮᱱᱟᱹᱧ, ᱯᱮᱲᱟ ᱢᱟᱹᱭ ᱮᱱᱮᱡ ᱠᱟᱹᱴᱤᱡ ᱥᱟᱵ ᱧᱚᱜ ᱠᱟᱹᱧ᱾ ᱚᱠᱚᱭ ᱠᱟᱱᱟᱭ, ᱚᱠᱚᱭ ᱦᱮᱡ ᱞᱮᱱᱟ? ᱵᱟᱠᱚ ᱥᱟᱵ ᱞᱤᱫᱤᱧᱟ᱾ ᱛᱚ ᱮᱱᱮᱡ ᱢᱟ ᱮᱱᱮᱡ ᱦᱩᱭᱩᱜᱼᱟ, ᱡᱟᱦᱟᱸᱭ ᱴᱷᱮᱱ ᱜᱮ ᱮᱱᱮᱡ ᱦᱩᱭᱩᱜᱼᱟ᱾ ᱟᱪᱪᱷᱟ, ᱢᱤᱫᱴᱟᱝ ᱪᱟᱞᱟᱣ ᱮᱱᱟᱹᱧ ᱵᱩᱲᱦᱤ ᱮᱨᱟ ᱴᱷᱮᱱ᱾ ᱞᱟᱹᱭᱟ, "ᱯᱮᱲᱟ ᱟᱭᱳ ᱠᱟᱹᱴᱤᱡ ᱮᱱᱮᱡ ᱠᱟᱹᱴᱤᱡ ᱥᱟᱵ ᱠᱟᱹᱧ ᱯᱮ᱾" ᱟᱭᱳ ᱜᱤᱧ ᱦᱚᱦᱚᱣᱟᱭ ᱠᱟᱱᱟ, ᱯᱮᱲᱟ ᱟᱭᱳ, ᱩᱱᱤ ᱵᱩᱲᱦᱤ᱾ ᱛᱚ ᱟᱹᱞᱤᱧ ᱛᱚ ᱵᱟᱭ ᱥᱟᱵ ᱞᱤᱫᱤᱧᱟ᱾ ᱟᱫᱚᱧ ᱞᱟᱹᱭᱟ, "ᱪᱮᱫ ᱞᱮᱠᱟ ᱠᱚ ᱧᱮᱞᱤᱧ ᱠᱟᱱᱟ, ᱮᱱᱮᱡ ᱜᱮ ᱵᱟᱠᱚ ᱥᱟᱵᱤᱧ ᱠᱟᱱ ᱫᱚ ᱞᱮᱠᱟ?" ᱟᱪᱪᱷᱟ, ᱚᱸᱰᱮ ᱠᱚᱲᱟ ᱠᱚ ᱥᱟᱵ, ᱠᱚᱲᱟ ᱫᱚ ᱵᱟᱝᱟ, ᱚᱱᱠᱟᱱ ᱵᱚᱭᱮᱥᱟᱱ ᱧᱚᱜ ᱠᱚ ᱤᱭᱟᱹ ᱠᱚ ᱥᱟᱵ ᱮᱱᱮᱡ᱾ "ᱟᱪᱪᱷᱟ ᱜᱚᱢᱠᱮ, ᱠᱟᱹᱴᱤᱡ ᱮᱱᱮᱡ ᱠᱟᱹᱴᱤᱡ ᱥᱟᱵ ᱠᱟᱹᱧ ᱛᱟᱵᱚᱱ ᱯᱮᱥᱮ᱾" ᱩᱱᱠᱩ ᱠᱚᱭᱚᱜ ᱵᱟᱲᱟ ᱠᱤᱫᱤᱧᱟ ᱠᱚ, ᱵᱟᱠᱚ ᱥᱟᱵ ᱞᱤᱫᱤᱧᱟ᱾ ᱦᱮᱸ, ᱪᱮᱫ ᱞᱮᱠᱟᱱ ᱦᱚᱲ ᱠᱟᱱ ᱜᱮᱭᱟ, ᱤᱧ ᱵᱷᱮᱜᱟᱨ ᱜᱤᱧ ᱧᱮᱞᱚᱜ ᱠᱟᱱᱟ ᱥᱮ ᱪᱮᱫ? ᱟᱥᱚᱞ ᱪᱤᱠᱟ ᱟᱠᱟᱱᱟ, ᱡᱩᱛᱟᱹ ᱦᱩᱭ ᱠᱟᱱᱟ, ᱱᱚᱣᱟ ᱫᱷᱩᱛᱤ ᱦᱩᱭ ᱞᱮᱱᱟ ᱦᱟᱸᱜ, ᱟᱨ ᱱᱚᱝᱠᱟ ᱜᱮ ᱦᱟᱸᱜ ᱜᱮᱧᱡᱤ ᱫᱚ ᱮᱴᱟᱜᱟᱜ ᱛᱟᱦᱮᱸ ᱠᱟᱱᱟ, ᱵᱞᱮᱠ ᱵᱚᱞ ᱛᱟᱦᱮᱸ ᱠᱟᱱᱟ, ᱚᱱᱟ ᱤᱭᱟᱹ ᱡᱮᱠᱮᱴ ᱛᱟᱦᱮᱸ ᱠᱟᱱᱟ᱾ ᱛᱚ ᱪᱟᱞᱟᱣ ᱠᱟᱛᱮᱱ ᱵᱟᱠᱚ ᱥᱟᱵ ᱞᱮᱱᱟ ᱮᱱᱮᱡ ᱢᱟ᱾ ᱟᱨ ᱢᱤᱫᱴᱟᱝ ᱠᱚᱲᱟᱭ ᱞᱟᱹᱭᱮᱫᱼᱟ, "ᱪᱚ ᱩᱴᱷᱟᱹᱣ ᱟᱞᱟᱝ, ᱛᱮᱦᱮᱧ ᱫᱚ ᱱᱤᱝᱠᱟᱹ ᱜᱮ᱾" ᱟᱨ ᱟᱹᱭᱩᱵ ᱦᱚᱸ ᱟᱹᱭᱩᱵ ᱡᱟᱣᱨᱟ ᱤᱫᱤᱭᱮᱱᱟ ᱵᱟᱹᱭ ᱵᱟᱹᱭᱛᱮ, ᱯᱟᱛᱟ ᱴᱟᱺᱰᱤ ᱠᱚ ᱥᱤᱫ ᱡᱟᱣᱨᱟᱜ ᱠᱟᱱᱟ ᱦᱟᱸᱜ, ᱦᱮᱸ ᱥᱮ᱾ ᱟᱨ ᱛᱮᱦᱮᱧ ᱮᱱᱮᱡ ᱜᱮᱭᱟᱞᱟᱝ, ᱪᱚ ᱟᱞᱟᱝ ᱨᱮᱦᱚᱸ ᱱᱟᱥᱮ ᱥᱟᱵ ᱠᱟᱛᱮ ᱞᱟᱝ ᱮᱱᱮᱡᱟ ᱛᱮᱦᱮᱧ᱾ ᱭᱟ, ᱵᱟᱠᱚ ᱥᱟᱥᱟᱵ ᱠᱟᱱ ᱫᱚ ᱞᱟᱹᱭᱟ, ᱵᱟᱠᱚ ᱥᱟᱵ ᱦᱚᱪᱚ ᱥᱮ ᱱᱤᱧ᱾ ᱟᱨ ᱤᱧ ᱜᱮᱞᱤᱧ ᱥᱟᱵ ᱮᱱᱟ, ᱞᱤᱧ ᱮᱱᱮᱡ ᱠᱮᱜᱼᱟ᱾ ᱮᱱᱮᱡ, ᱮᱱᱮᱡ, ᱮᱱᱮᱡ ᱛᱮ ᱢᱟᱱᱮ ᱢᱤᱫᱴᱟᱝ ᱱᱚᱝᱠᱟᱱ ᱡᱷᱟᱠᱟᱥ ᱠᱩᱲᱤ ᱦᱮᱡ ᱮᱱᱟᱭ, ᱦᱮᱸ ᱥᱮ᱾ ᱱᱚᱝᱠᱟᱱ ᱡᱷᱟᱠᱟᱥ ᱠᱩᱲᱤ ᱦᱮᱡ ᱮᱱᱟᱭ, ᱟᱫᱚᱧ ᱞᱟᱹᱭᱮᱜᱼᱟ, ᱭᱟ, ᱱᱩᱭ ᱫᱚ ᱯᱷᱚᱨᱮᱱ ᱠᱷᱚᱱ ᱦᱮᱡ ᱟᱠᱟᱱᱟ ᱥᱮ ᱟᱵᱚ ᱱᱚᱣᱟ ᱱᱚᱛᱮ ᱨᱮᱜᱮ ᱨᱤᱱᱤᱡ ᱠᱟᱱᱟᱭ ᱥᱮ ᱵᱟᱡᱟᱨ ᱠᱷᱚᱱ ᱦᱮᱡ ᱟᱠᱟᱱᱟ? ᱟᱹᱞᱤᱧ ᱦᱟᱦᱟᱲᱟᱭ ᱱᱟᱞᱤᱧ, ᱚᱠᱟ ᱨᱤᱱᱤᱡ ᱦᱮᱡ ᱟᱠᱟᱱᱟ ᱩᱱᱤ ᱡᱷᱟᱠᱟᱥ ᱢᱟᱞ ᱫᱚ, ᱦᱮᱸ ᱥᱮ᱾ ᱮᱱᱠᱷᱟᱱ ᱩᱱᱤ ᱠᱚᱲᱟᱧ ᱢᱮᱛᱟᱭ ᱠᱟᱱᱟ, "ᱫᱩᱥ ᱪᱟᱞᱟᱜ ᱢᱮ, ᱯᱚᱴᱟᱭ ᱛᱟᱞᱟᱝ ᱢᱮ᱾" ᱟᱫᱚᱧ ᱞᱟᱹᱭᱮᱫᱼᱟ, "ᱭᱟ, ᱯᱚᱴᱟ ᱫᱚ ᱪᱮᱫ, ᱢᱮᱛᱟᱭ ᱢᱮᱥᱮ, ᱟᱹᱛᱩ ᱫᱤᱥᱚᱢ ᱠᱩᱞᱤᱭᱮᱢ ᱟᱨ ᱦᱟᱱᱟ ᱱᱟᱣᱟ, ᱦᱮᱸ ᱥᱮ, ᱛᱚᱵᱮ ᱪᱮᱫ ᱞᱮᱠᱟ ᱮᱱᱮᱡ ᱦᱚᱪᱚ ᱦᱩᱭᱩᱜᱼᱟ?" ᱛᱚ ᱩᱱᱤ ᱠᱚᱲᱟ ᱵᱟᱭ ᱨᱮᱵᱮᱱ ᱞᱮᱱ ᱛᱟᱹᱞᱤᱧᱟ, "ᱵᱟᱝ ᱭᱟ, ᱵᱟᱞᱟᱝ ᱠᱩᱞᱤᱭᱟ, ᱟᱞᱟᱝ ᱞᱟᱹᱭᱟ, ᱚᱠᱚᱭ ᱦᱚᱸ ᱵᱟᱠᱚ ᱥᱟᱵ ᱟᱠᱟᱫ ᱞᱟᱝ, ᱵᱩᱲᱦᱤ ᱵᱩᱲᱦᱤ ᱴᱷᱮᱡ ᱦᱚᱸ, ᱵᱩᱲᱦᱤ ᱵᱩᱲᱦᱤ ᱠᱚ ᱦᱚᱸ ᱮᱱᱮᱡ ᱵᱟᱠᱚ ᱥᱟᱵ ᱟᱠᱟᱫ ᱞᱟᱝ, ᱟᱨ ᱱᱩᱭ ᱢᱤᱫᱴᱟᱝ ᱡᱷᱟᱠᱟᱥ ᱠᱩᱲᱤ ᱧᱮᱞ ᱛᱮ ᱦᱟᱸᱜ ᱮᱢ ᱯᱨᱚᱯᱳᱡᱮᱭᱟ, ᱡᱮ ᱤᱱᱠᱟᱨ ᱟᱞᱟᱝ ᱥᱮ ᱟᱹᱰᱤ ᱞᱟᱡᱟᱣ ᱯᱟᱲᱟ ᱵᱩᱡᱷᱟᱹᱜᱼᱟ, ᱯᱟᱛᱟ ᱴᱟᱺᱰᱤ ᱨᱮ ᱵᱟᱞᱟᱝ ᱛᱟᱦᱮᱸ ᱫᱟᱲᱮᱭᱟᱜᱼᱟ᱾" ᱛᱚ ᱚᱱᱟ ᱠᱷᱟᱹᱛᱤᱨ ᱤᱧ ᱞᱟᱹᱭᱟ, ᱡᱟᱦᱟᱸ ᱛᱤᱱᱟᱹᱜ ᱜᱮ ᱱᱚᱣᱟ ᱢᱮᱫᱦᱟ ᱨᱮ ᱟᱢᱟᱜ ᱱᱚᱣᱟ ᱦᱟᱨᱛᱟ ᱢᱮᱫᱦᱟ ᱨᱮ ᱡᱟᱦᱟᱸ ᱛᱤᱱᱟᱹᱜ ᱪᱚᱨᱚᱠ ᱜᱮ ᱦᱩᱭᱩᱜ, ᱢᱮᱱᱠᱷᱟᱱ ᱢᱤᱫ ᱫᱤᱱ ᱦᱤᱞᱳᱜ, ᱢᱤᱫ ᱫᱤᱱ ᱫᱚ ᱱᱚᱣᱟ ᱦᱟᱥᱟ ᱵᱷᱤᱛᱤᱨ ᱨᱮᱜᱮᱢ ᱢᱮᱥᱟᱜᱼᱟ, ᱦᱟᱥᱟ ᱥᱟᱞᱟᱜ ᱜᱮᱢ ᱢᱮᱥᱟᱜᱼᱟ᱾ ᱛᱚ ᱚᱱᱠᱟ ᱜᱮ ᱱᱚᱣᱟ ᱢᱟᱹᱱᱢᱤ ᱡᱤᱵᱚᱱ ᱨᱮ ᱛᱟᱦᱮᱸ ᱛᱩᱞᱩᱡ ᱡᱟᱹᱥᱛᱤ ᱜᱚᱨᱚᱵᱽ ᱦᱚᱸ ᱵᱟᱝ ᱫᱚᱨᱠᱟᱨᱚᱜ ᱠᱟᱱᱟ, ᱱᱚᱨᱚᱵ ᱦᱚᱸ ᱵᱟᱝ ᱫᱚᱨᱠᱟᱨᱚᱜ ᱠᱟᱱᱟ, ᱦᱮᱸ ᱥᱮ᱾ ᱵᱟᱥ ᱢᱤᱫᱴᱟᱝ ᱢᱟᱹᱱᱢᱤ ᱨᱮᱱᱟᱜ ᱩᱯᱠᱟᱨ, ᱢᱮᱱᱫᱚ ᱢᱟᱹᱱᱢᱤ ᱪᱮᱫ ᱞᱮᱠᱟ ᱟᱵᱚ ᱵᱚᱱ ᱛᱟᱦᱮᱱᱟ, ᱚᱱᱟ ᱚᱱᱠᱟ ᱜᱮ ᱟᱵᱚ ᱛᱟᱦᱮᱸ ᱨᱮᱱᱟᱜ ᱵᱚᱱ ᱨᱤᱠᱟᱹᱭᱟ᱾ ᱟᱨ ᱱᱤᱛᱚᱜ ᱱᱚᱜᱼᱚᱭ ᱪᱟᱞᱟᱜ ᱡᱩᱞᱩᱜ ᱰᱟᱹᱦᱱᱤ ᱞᱮᱠᱟ ᱵᱟᱲᱜᱮ ᱞᱟᱛᱟᱨ ᱥᱮᱫ ᱨᱮ ᱞᱟᱴᱯᱷᱟᱴ ᱮᱜᱼᱟ᱾ ᱛᱚ ᱮᱱᱟᱝ ᱠᱷᱚᱱ ᱞᱟᱭᱤᱵᱷ ᱞᱤᱧ ᱦᱮᱡ ᱞᱮᱱᱟ, ᱚᱱᱠᱟ ᱫᱚ ᱥᱟᱲᱮ ᱛᱤᱱᱟᱹᱜ ᱵᱟᱡᱮ ᱦᱮᱡ ᱛᱟᱦᱮᱸ ᱠᱟᱱᱟ? 6:30 ᱵᱟᱡᱮ ᱠᱷᱚᱱ ᱞᱟᱭᱤᱵᱷ ᱵᱚᱱᱫᱚ᱾ ᱱᱤᱛᱚᱜ ᱛᱤᱱ ᱴᱟᱭᱤᱢ ᱦᱩᱭᱩᱜ ᱠᱟᱱᱟ? ᱵᱟᱝᱜᱮ, 5:30 ᱵᱟᱡᱮ ᱠᱷᱚᱱ ᱞᱟᱭᱤᱵᱷ ᱪᱟᱹᱞᱩ ᱠᱟᱱᱟ ᱟᱨ ᱱᱚᱜᱼᱚᱭ ᱦᱟᱸᱜ ᱱᱤᱛᱚᱜ 6:30 ᱵᱟᱡᱮ ᱨᱮ ᱵᱚᱱᱫᱚᱜᱼᱟ᱾ ᱟᱨ ᱟᱨᱦᱚᱸ 15 ᱢᱤᱱᱤᱴ ᱜᱟᱱ ᱵᱟᱹᱠᱤ ᱢᱮᱱᱟᱜᱼᱟ ᱦᱟᱸᱜ᱾ ᱛᱚ ᱴᱷᱤᱠ ᱜᱮᱭᱟ, ᱯᱩᱨᱟᱹᱣ ᱠᱟᱜᱼᱟ ᱵᱚᱱ, ᱪᱮᱠᱟ ᱟᱠᱟᱱᱟ᱾ ᱟᱨ 15 ᱢᱤᱱᱤᱴ ᱫᱚ ᱟᱵᱚᱣᱟᱜ ᱜᱚᱞᱯᱷᱚ ᱞᱟᱹᱜᱤᱫ ᱛᱮᱫᱚ ᱟᱹᱰᱤ ᱱᱟᱯᱟᱭᱚᱜᱼᱟ, ᱦᱮᱸ ᱥᱮ᱾ ᱛᱚ ᱪᱤᱠᱟᱹᱭᱮᱱᱟ ᱭᱟ? ᱥᱠᱨᱤᱱᱥᱚᱴ ᱮᱱᱟ ᱥᱮ ᱪᱮᱫ? ᱱᱚᱜᱼᱚ ᱱᱚᱝᱠᱟ ᱰᱟᱹᱦᱱᱤ ᱞᱮᱠᱟ ᱡᱟᱞᱟᱜ ᱡᱩᱞᱩᱜ ᱠᱟᱛᱮ ᱨᱮᱦᱚᱸ ᱟᱵᱚ ᱞᱟᱭᱤᱵᱷ ᱵᱚᱱ ᱠᱚᱨᱟᱣᱟ᱾ ᱥᱮᱫᱟᱭ ᱱᱚᱣᱟ ᱫᱚ ᱞᱟᱭᱠᱤ ᱡᱚᱠᱷᱚᱱ ᱛᱟᱦᱮᱸ ᱠᱟᱱᱟ, ᱞᱟᱭᱠᱤ ᱡᱚᱢᱟᱱᱟ, ᱞᱟᱭᱠᱤ ᱡᱚᱢᱟᱱᱟ ᱮᱨᱤᱭᱟ ᱨᱮᱱᱟᱜ, ᱦᱮᱸ ᱥᱮ᱾ ᱛᱚ ᱤᱧ ᱡᱚᱦᱚᱜ ᱪᱮᱠᱟ ᱦᱩᱭᱩᱜ ᱛᱟᱦᱮᱱ, ᱱᱚᱝᱠᱟ ᱜᱮ᱾ ᱱᱚᱛᱮ ᱨᱮ ᱟᱠᱟ ᱞᱮᱠᱷᱟᱱ ᱜᱟᱱ ᱫᱚ ᱜᱟᱱ ᱠᱚᱜᱼᱟ᱾ ᱱᱚᱜᱼᱚ ᱱᱚᱝᱠᱟ ᱟᱠᱟ ᱞᱮᱠᱷᱟᱱ ᱜᱟᱱ ᱫᱚ ᱜᱟᱱ ᱠᱚᱜᱼᱟ᱾ 1 ᱢᱤᱱᱤᱴ᱾ ᱱᱚᱜᱼᱚ ᱱᱚᱝᱠᱟ, ᱦᱮᱸ, ᱵᱟᱭ ᱜᱟᱱᱚᱜᱼᱟ᱾ ᱵᱟᱭ ᱜᱟᱱᱚᱜᱼᱟ, ᱵᱟᱭ ᱜᱟᱱᱚᱜᱼᱟ, ᱵᱮᱠᱟᱨ᱾ ᱡᱟᱦᱟᱸ ᱛᱤᱱᱟᱹᱜ ᱞᱟᱭᱤᱵᱷ ᱯᱮ ᱧᱮᱞᱮᱫ ᱛᱟᱵᱚᱱᱟ ᱟᱨ ᱞᱟᱭᱤᱵᱷ ᱨᱮ ᱦᱮᱡ ᱠᱟᱛᱮ ᱱᱚᱣᱟ ᱟᱨᱟᱜ ᱫᱚ ᱵᱟᱝ, ᱦᱮᱸᱫᱮ ᱵᱚᱴᱚᱱ ᱫᱟᱵᱟᱣ ᱠᱟᱛᱮ ᱪᱟᱞᱟᱜ ᱯᱮ, ᱥᱟᱵᱥᱠᱨᱟᱭᱤᱵ ᱛᱟᱵᱚᱱ ᱯᱮ ᱪᱮᱱᱮᱞ, ᱟᱨ ᱥᱟᱶᱛᱮ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱡᱟᱦᱟᱸᱭ ᱫᱚᱯᱮ ᱥᱟᱵᱥᱠᱨᱟᱭᱤᱵ ᱠᱟᱜ ᱟᱹᱰᱤ ᱥᱟᱨᱦᱟᱣ, ᱟᱨ ᱞᱟᱭᱤᱠ ᱫᱚ ᱱᱤᱦᱟᱹᱛ ᱟᱞᱚᱯᱮ ᱦᱤᱲᱤᱧ ᱛᱟᱵᱚᱱᱟ, ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱨᱮᱦᱚᱸ ᱞᱟᱭᱤᱠ ᱠᱟᱜ ᱛᱟᱵᱚᱱ ᱯᱮ, ᱦᱮᱸ ᱥᱮ᱾ ᱞᱟᱭᱤᱠ ᱞᱮᱠᱷᱟᱱ ᱫᱚ ᱢᱤᱫᱴᱟᱝ ᱪᱮᱱᱮᱞ ᱨᱮ ᱟᱨ ᱢᱤᱫᱴᱟᱝ ᱵᱷᱤᱰᱤᱭᱳ ᱨᱮᱱᱟᱜ ᱢᱤᱫᱴᱟᱝ ᱱᱳᱴᱤᱯᱷᱤᱠᱮᱥᱚᱱ ᱦᱤᱡᱩᱜᱼᱟ ᱡᱮ ᱱᱟᱯᱟᱭ ᱠᱚᱱᱴᱮᱱᱴ ᱦᱤᱡᱩᱜᱼᱟ᱾ ᱛᱚ ᱚᱱᱟ ᱤᱫᱤ ᱠᱟᱛᱮ ᱤᱭᱩᱴᱩᱵᱽ ᱟᱨᱦᱚᱸ ᱱᱚᱝᱠᱟ ᱜᱮ ᱞᱟᱦᱟ ᱥᱮᱱ ᱢᱮᱱᱫᱚ ᱪᱟᱞᱟᱣ ᱨᱮᱱᱟᱜ ᱪᱟᱱᱥ ᱢᱤᱫᱴᱟᱝ ᱮᱢᱚᱜ ᱟᱠᱚ᱾ ᱚᱠᱟᱴᱟᱜ ᱨᱮᱡ ᱪᱟᱵᱟᱭᱮᱱᱟ᱾ ᱟᱨ ᱱᱤᱛᱚᱜ ᱫᱚ ᱦᱟᱸᱜ ᱯᱷᱤᱞᱦᱟᱞ ᱠᱟᱨᱮᱱᱴ ᱦᱚᱸ ᱵᱟᱹᱪᱩᱜ ᱟᱹᱱᱤᱡ ᱚᱵᱚᱥᱥᱚ᱾ ᱱᱚᱛᱮ ᱠᱟᱨᱮᱱᱴ ᱦᱚᱸ ᱵᱟᱹᱪᱩᱜ ᱟᱹᱱᱤᱡ ᱟᱨ ᱱᱚᱛᱮ ᱱᱚᱜᱼᱚᱭ ᱪᱟᱨᱡᱽ ᱦᱚᱸ ᱪᱟᱵᱟᱜ ᱠᱟᱱᱟ, ᱦᱮᱸ ᱥᱮ᱾ ᱛᱚ ᱟᱥᱟᱭᱟᱞᱤᱧ ᱟᱹᱞᱤᱧ ᱱᱚᱣᱟ ᱦᱟᱸᱜ ᱟᱨ 10 ᱢᱤᱱᱤᱴ ᱞᱤᱧ ᱛᱟᱦᱮᱱᱟ ᱞᱟᱭᱤᱵᱷ ᱨᱮ, ᱟᱨ ᱟᱹᱞᱤᱧᱟᱜ ᱠᱟᱹᱢᱤ ᱦᱚᱸ ᱢᱮᱱᱟᱜᱼᱟ, ᱠᱟᱹᱢᱤ ᱠᱟᱡᱽ ᱦᱚᱸ᱾ ᱠᱟᱹᱢᱤ ᱠᱟᱡᱽ ᱫᱚ ᱱᱚᱝᱠᱟ ᱢᱮᱱᱟᱜᱼᱟ, ᱛᱩᱯᱩ ᱠᱟᱱᱟ ᱟᱨ ᱛᱩᱯᱩ ᱯᱷᱟᱨᱪᱟᱜ ᱟᱹᱞᱤᱧ ᱟᱨ ᱥᱟᱶᱛᱮ ᱦᱟᱸᱜ ᱚᱲᱟᱜ ᱨᱮ ᱠᱟᱹᱢᱤ ᱠᱤᱪᱷᱩ ᱢᱮᱱᱟᱜᱼᱟ᱾ ᱛᱩᱯᱩ ᱯᱷᱟᱨᱪᱟ ᱵᱟᱲᱟ ᱠᱟᱛᱮ ᱟᱨ ᱧᱮᱞᱟᱵᱚᱱ ᱱᱮᱠᱥᱴ ᱥᱮᱱ᱾ ᱡᱟᱦᱟᱸᱭ ᱠᱚ ᱡᱩᱫᱤ ᱚᱠᱟᱨᱮ ᱵᱟᱯᱞᱟᱜ ᱠᱟᱱᱟ ᱠᱚ ᱟᱞᱮ ᱱᱚᱛᱮ ᱥᱩᱨ ᱨᱮᱜᱮ, ᱮᱱᱟᱝ ᱫᱚ ᱥᱮᱨᱮᱧ ᱠᱚ ᱪᱟᱹᱞᱩ ᱞᱮᱜᱼᱟ, ᱚᱵᱚᱥᱥᱚ ᱥᱮᱨᱮᱧ ᱠᱚ ᱪᱟᱹᱞᱩ ᱞᱮᱜᱼᱟ, ᱚᱱᱛᱮ ᱞᱤᱧ ᱪᱟᱞᱟᱣ ᱞᱮᱱᱟ᱾ ᱟᱨ ᱚᱱᱟ ᱵᱟᱯᱞᱟᱜ ᱠᱟᱱᱟ ᱠᱚ, ᱪᱤᱠᱟᱹᱜ ᱠᱟᱱᱟ ᱠᱚ, ᱮᱱᱟᱝ ᱫᱚ ᱥᱮᱨᱮᱧ ᱢᱟᱭᱤᱠ ᱠᱚ ᱪᱟᱹᱞᱩ ᱞᱮᱜᱼᱟ, ᱟᱨ ᱱᱤᱛᱚᱜ ᱫᱚᱠᱚ ᱛᱩᱢᱫᱟᱜ ᱠᱚ ᱨᱩᱭᱮᱫᱼᱟ ᱯᱮᱛᱟᱝ ᱯᱮᱛᱟᱝ, ᱦᱮᱸ ᱥᱮ, ᱫᱚᱝ ᱠᱚ ᱮᱱᱮᱡ ᱠᱟᱱᱟ᱾ ᱟᱨ ᱪᱟᱞᱟᱣ ᱫᱚ ᱪᱟᱞᱟᱣ ᱦᱩᱭ ᱞᱮᱱᱟ, ᱟᱫᱚ ᱢᱤᱫ ᱵᱟᱝ ᱠᱩᱞᱤ ᱦᱩᱭ ᱞᱮᱱᱟ ᱪᱮᱫ ᱠᱚ ᱪᱤᱠᱟᱹᱜ ᱠᱟᱱᱟ ᱵᱟᱠᱚ ᱪᱤᱠᱟᱹᱜ ᱠᱟᱱᱟ᱾ ᱛᱮᱦᱮᱧ ᱢᱟ ᱫᱤᱱ ᱥᱟᱨᱟ ᱚᱲᱟᱜ ᱨᱮᱜᱮ ᱛᱟᱦᱮᱸ ᱦᱩᱭ ᱞᱮᱱᱟ᱾ ᱜᱤᱫᱽᱨᱟᱹ ᱠᱚ ᱵᱟᱠᱚ ᱴᱷᱤᱠᱟᱹᱭᱟ ᱟᱹᱭᱩᱵᱚᱜ ᱠᱟᱱ ᱨᱮᱦᱚᱸ, ᱟᱨ ᱱᱚᱛᱮ ᱠᱚ ᱦᱚᱦᱚᱭᱮᱫᱼᱟ, ᱤᱧ ᱦᱚᱯᱚᱱᱮ ᱦᱚᱦᱚ ᱟᱹᱠᱤᱱ ᱠᱟᱱᱟ, ᱵᱟᱹᱵᱩ ᱛᱟᱹᱠᱤᱱ, ᱟᱨ ᱚᱠᱟ ᱥᱮᱫ ᱚᱱᱛᱮ ᱨᱮ ᱢᱮᱱᱟᱜ ᱠᱤᱱᱟ᱾ ᱛᱚ ᱩᱱᱠᱤᱱ ᱛᱟᱦᱮᱸ ᱠᱚᱜ ᱠᱷᱟᱱ ᱱᱚᱝᱠᱟ ᱞᱤᱧ ᱥᱟᱵ ᱦᱚᱪᱚ ᱠᱮᱠᱤᱱᱟ, ᱟᱨ ᱩᱱᱠᱤᱱ ᱦᱚᱸ ᱵᱟᱹᱪᱩᱜ ᱠᱤᱱᱟ᱾ ᱱᱚᱰᱮ 51 ᱢᱤᱱᱤᱴ ᱦᱩᱭᱩᱜ ᱠᱟᱱᱟ᱾ ᱟᱨ ᱴᱨᱟᱭᱤᱵᱽ ᱴᱤᱵᱷᱤ ᱠᱷᱚᱱ ᱢᱤᱫᱴᱟᱝ ᱢᱮᱥᱮᱡᱽ ᱦᱮᱡ ᱟᱠᱟᱱᱟ ᱜᱨᱩᱯ ᱰᱤ ᱨᱮᱱᱟᱜ᱾ ᱟᱨ ᱪᱮᱫ ᱡᱮ ᱢᱮᱥᱮᱡᱽ ᱵᱚᱞᱚᱭᱮᱱᱟ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱱᱚᱝᱠᱟ ᱛᱤᱱ ᱜᱷᱟᱹᱲᱤᱡ ᱥᱟᱵᱚᱜᱼᱟ, ᱛᱤ ᱠᱚ ᱦᱟᱹᱥᱩ ᱠᱟᱱᱟ᱾ ᱟᱢ ᱫᱚ ᱠᱟᱱᱟᱢ ᱥᱮᱱ ᱵᱟᱦᱟ, ᱤᱧ ᱫᱚ᱾ 1 ᱢᱤᱱᱤᱴ, ᱦᱮᱸ, ᱟᱯᱮ ᱟᱞᱚᱯᱮ ᱰᱤᱥᱴᱟᱵᱽ ᱛᱟᱵᱚᱱᱟ᱾ ᱧᱮᱞᱮᱫ ᱜᱮᱭᱟ ᱯᱮ? ᱧᱮᱞᱮᱫ ᱜᱮ ᱛᱟᱵᱚᱱᱟ ᱯᱮ ᱛᱚ? ᱦᱚᱨ ᱫᱚ ᱟᱹᱰᱤ ᱥᱟᱺᱜᱤᱧ ᱜᱮᱭᱟ, ᱚᱠᱛᱚ ᱟᱭᱢᱟ ᱠᱷᱟᱴᱚ ᱜᱮᱭᱟ, ᱡᱤᱭᱚᱱ ᱰᱷᱚᱸᱜᱟ ᱨᱮᱱᱟᱜ ᱥᱟᱹᱨᱤᱜᱮ ᱥᱟᱹᱢᱩᱫᱚᱞᱟᱝ, ᱳ ᱜᱟᱛᱮ, ᱥᱟᱹᱨᱤᱜᱮ ᱥᱟᱹᱢᱩᱫᱚᱞᱟᱝ᱾ ᱳ ᱦᱳ᱾ ᱠᱚᱯᱤᱨᱟᱭᱤᱴ ᱠᱞᱮᱢ ᱠᱚ ᱟᱞᱚ ᱦᱤᱡᱩᱜᱼᱟ ᱛᱚ? ᱵᱟᱝ ᱦᱤᱡᱩᱜᱼᱟ ᱛᱚ? ᱥᱮᱨᱮᱧ ᱛᱮᱫᱚ ᱵᱟᱝ ᱦᱤᱡᱩᱜᱼᱟ, ᱢᱤᱭᱩᱡᱤᱠ ᱵᱟᱝ ᱮᱢᱚᱜ ᱠᱟᱱᱟ, ᱢᱚᱪᱟ ᱛᱮᱧ ᱥᱮᱨᱮᱧᱟ᱾ ᱟᱨ ᱱᱚᱣᱟ ᱜᱟᱢᱪᱷᱟ ᱫᱚ ᱜᱚᱜ ᱦᱩᱭ ᱞᱮᱱᱟ ᱚᱵᱚᱥᱥᱚ, ᱚᱱᱠᱟ ᱥᱩᱴ ᱵᱟᱲᱟ ᱦᱩᱭᱱᱟ ᱢᱤᱫᱴᱟᱝ ᱵᱷᱤᱰᱤᱭᱳ᱾ ᱱᱮᱛᱟᱨ ᱞᱮᱠᱟ ᱦᱟᱸᱜ ᱜᱚᱜ ᱟᱠᱟᱫ ᱛᱟᱵᱚᱱᱟ ᱛᱮᱦᱮᱧ ᱫᱚ᱾ ᱟᱨ ᱦᱤᱡᱩᱜ ᱠᱟᱱ ᱱᱮᱠᱥᱴ ᱵᱷᱤᱰᱤᱭᱳ ᱦᱚᱸ ᱜᱟᱯᱟ ᱥᱮᱛᱟᱜ ᱵᱷᱤᱰᱤᱭᱳ ᱱᱤᱦᱟᱹᱛ ᱧᱮᱞ ᱛᱟᱵᱚᱱ ᱯᱮ᱾ ᱟᱨ ᱵᱷᱤᱰᱤᱭᱳ ᱨᱮᱫᱚ ᱦᱟᱸᱜ ᱜᱟᱯᱟ ᱥᱮᱛᱟᱜ ᱫᱚ ᱞᱟᱹᱭ ᱦᱩᱭᱩᱜ ᱠᱟᱱᱟ, ᱛᱚ ᱜᱟᱯᱟ ᱥᱮᱛᱟᱜ ᱢᱟᱱᱮ ᱱᱮᱠᱥᱴ ᱵᱷᱤᱰᱤᱭᱳ ᱱᱤᱦᱟᱹᱛ ᱧᱮᱞ ᱛᱟᱵᱚᱱ ᱯᱮ᱾ ᱱᱚᱣᱟ ᱞᱟᱭᱤᱵᱷ ᱯᱚᱨᱮ ᱨᱮᱱᱟᱜ ᱱᱮᱠᱥᱴ ᱵᱷᱤᱰᱤᱭᱳ ᱡᱟᱦᱟᱸ ᱢᱮᱱᱟᱜᱼᱟ, ᱟᱹᱰᱤ ᱡᱚᱵᱚᱨᱡᱚᱥᱛ ᱦᱤᱡᱩᱜ ᱞᱟᱹᱜᱤᱫ, ᱦᱮᱸ ᱥᱮ᱾ ᱚᱱᱟ ᱤᱫᱤ ᱠᱟᱛᱮ ᱱᱟᱦᱟᱜ ᱛᱮᱦᱮᱧ ᱱᱚᱰᱮ ᱞᱤᱧ ᱥᱩᱴ ᱠᱟᱜᱼᱟ ᱞᱤᱧ ᱱᱚᱣᱟ ᱠᱚ, ᱱᱚᱜᱼᱚᱭ ᱜᱟᱢᱪᱷᱟ ᱠᱚ᱾ ᱟᱨ ᱮᱱᱟ ᱫᱚ ᱠᱟᱹᱴᱤᱡ ᱞᱟᱭᱤᱴ ᱢᱟᱨᱥᱟᱞ ᱛᱟᱦᱮᱸ ᱠᱟᱱᱟ ᱛᱚ, ᱵᱮᱱᱟᱣ ᱵᱮᱱᱟᱣ ᱛᱮᱞᱤᱧ ᱟᱹᱭᱩᱵ ᱮᱱᱟ᱾ ᱟᱨ ᱟᱥᱟ ᱛᱚᱨᱟᱭᱮᱫ ᱞᱤᱧ ᱡᱮ ᱟᱹᱰᱤ ᱫᱤᱱ ᱠᱷᱚᱱ ᱞᱟᱭᱤᱵᱷ ᱵᱟᱝ ᱦᱮᱡ ᱦᱩᱭ ᱠᱟᱱᱟ, ᱟᱹᱰᱤ ᱫᱤᱱ ᱠᱷᱚᱱ ᱞᱟᱭᱤᱵᱷ ᱵᱟᱝ ᱦᱮᱡ ᱦᱩᱭ ᱠᱟᱱᱟ᱾ ᱟᱨ ᱞᱟᱭᱤᱵᱷ ᱚᱱᱟ ᱠᱷᱟᱹᱛᱤᱨ ᱞᱤᱧ ᱦᱮᱡ ᱮᱱᱟ᱾ ᱟᱨ ᱥᱟᱶᱛᱮ ᱦᱟᱸᱜ ᱱᱚᱜᱼᱚᱭ ᱦᱟᱸᱜ ᱦᱤᱡᱩᱜ ᱠᱟᱱ ᱟᱵᱚᱣᱟᱜ ᱚᱱᱟ ᱯᱷᱟᱹᱜᱩᱱ ᱵᱚᱸᱜᱟ ᱨᱮᱱᱟᱜ ᱥᱟᱹᱜᱩᱱ ᱵᱟᱦᱟ ᱵᱚᱸᱜᱟ, ᱦᱤᱡᱩᱜ ᱠᱟᱱ 26 ᱛᱟᱹᱨᱤᱠᱷ, ᱱᱚᱣᱟ ᱤᱝᱨᱮᱡᱤ ᱢᱟᱹᱦᱤᱛ 26 ᱛᱟᱹᱨᱤᱠᱷ ᱟᱨ 26 ᱯᱷᱮᱵᱽᱨᱩᱣᱟᱨᱤ᱾ ᱟᱨ ᱥᱟᱶᱛᱮ ᱦᱟᱸᱜ ᱟᱞᱮ ᱱᱚᱰᱮ ᱫᱚ ᱦᱟᱸᱜ ᱟᱹᱰᱤ ᱨᱟᱹᱥᱠᱟᱹ ᱨᱚᱢᱚᱡᱽ ᱛᱮᱞᱮ ᱵᱟᱦᱟ ᱵᱚᱸᱜᱟᱜ ᱠᱟᱱᱟ ᱱᱤᱭᱟᱹ 2023 ᱥᱟᱞ ᱨᱮᱦᱚᱸ᱾ ᱟᱨ ᱚᱱᱠᱟ ᱫᱚ ᱦᱟᱸᱜ ᱟᱞᱮ ᱥᱮᱫᱟᱭ ᱠᱷᱚᱱ ᱜᱮ ᱵᱟᱞᱮ ᱮᱱᱮᱡ ᱥᱮᱨᱮᱧᱟ, ᱮᱱᱮᱡ ᱥᱮᱨᱮᱧ ᱫᱚᱞᱮ ᱥᱮᱨᱮᱧ ᱜᱮᱭᱟ, ᱵᱟᱞᱮ ᱮᱱᱮᱡᱟᱜᱼᱟ, ᱵᱟᱞᱮ ᱨᱟᱹᱥᱠᱟᱹᱜᱼᱟ᱾ ᱟᱨ ᱱᱤᱭᱟᱹ ᱫᱷᱟᱣ ᱫᱚ ᱦᱟᱸᱜ, ᱦᱮᱸ, ᱱᱤᱭᱟᱹ ᱫᱷᱟᱣ ᱦᱚᱸ ᱵᱟᱞᱮ ᱨᱟᱹᱥᱠᱟᱹᱭᱟ, ᱵᱟᱞᱮ ᱨᱚᱢᱚᱡᱟ, ᱟᱞᱮ ᱫᱚ ᱮᱢᱱᱤ ᱵᱚᱸᱜᱟ ᱤᱭᱟᱹ ᱜᱮ, ᱵᱚᱸᱜᱟ ᱥᱩᱢᱩᱝ ᱜᱮ᱾ ᱟᱨ ᱥᱮᱫᱟᱭ ᱦᱟᱯᱲᱟᱢ ᱠᱷᱚᱱ ᱜᱮ ᱞᱟᱹᱭᱟᱠᱚ, ᱥᱮᱫᱟᱭ ᱦᱟᱯᱲᱟᱢ ᱠᱷᱚᱱ ᱜᱮ ᱦᱟᱸᱜ ᱚᱱᱠᱟ ᱵᱟᱞᱮ ᱮᱱᱮᱡ ᱟᱹᱜᱩ ᱠᱟᱜᱼᱟ, ᱚᱱᱟ ᱠᱷᱟᱹᱛᱤᱨ ᱵᱟᱞᱮ ᱮᱱᱮᱡᱟ᱾ ᱴᱷᱤᱠ ᱜᱮᱭᱟ, ᱡᱟᱦᱟᱸ ᱛᱤᱱᱟᱹᱜ ᱪᱮᱱᱮᱞ ᱨᱮᱯᱮ ᱦᱤᱡᱩᱜ ᱠᱟᱱᱟ, ᱩᱭᱩᱝ ᱦᱚᱴᱚ ᱠᱟᱛᱮ ᱯᱮ ᱪᱟᱞᱟᱜ ᱠᱟᱱᱟ, ᱛᱚ ᱚᱱᱟ ᱠᱚᱜᱮ ᱟᱹᱞᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱡᱮ ᱪᱷᱟᱹᱠᱩᱱᱟᱛᱷ ᱛᱤᱠᱤᱱ ᱪᱮᱫ ᱮ ᱪᱤᱠᱟᱹᱭᱮᱫᱼᱟ, ᱪᱷᱟᱹᱠᱩᱱᱟᱛᱷ ᱱᱚᱰᱮ ᱞᱟᱭᱤᱵᱷ ᱨᱮ ᱧᱩᱛ ᱨᱮ ᱛᱤᱸᱜᱩ ᱠᱟᱛᱮ ᱪᱮᱫ ᱮ ᱪᱤᱠᱟᱹ, ᱰᱟᱹᱝᱨᱤ ᱵᱤᱫᱽᱫᱟᱹ ᱪᱮᱫ ᱮᱫᱼᱟ ᱥᱮ ᱵᱷᱩᱛ ᱵᱚᱸᱜᱟ ᱥᱮᱵᱟᱭᱮᱫ ᱠᱚᱣᱟ ᱥᱮ ᱪᱮᱫ ᱮ ᱪᱤᱠᱟᱹᱭᱮᱫᱼᱟ, ᱚᱱᱟ ᱠᱚᱯᱮ ᱧᱮᱞ ᱠᱮᱫᱼᱟ ᱯᱮ᱾ ᱟᱹᱰᱤ ᱟᱹᱰᱤ ᱥᱟᱨᱦᱟᱣ᱾ ᱛᱚ ᱟᱹᱞᱤᱧ ᱫᱚ ᱰᱟᱹᱝᱨᱤ ᱵᱚᱸᱜᱟ ᱥᱮ ᱵᱷᱩᱛ ᱵᱚᱸᱜᱟ ᱫᱚ ᱵᱟᱹᱞᱤᱧ ᱥᱮᱵᱟᱭᱮᱫ ᱠᱚᱣᱟ, ᱵᱟᱥ ᱟᱹᱞᱤᱧ ᱞᱟᱭᱤᱵᱷ ᱞᱤᱧ ᱦᱮᱡ ᱞᱮᱱᱟ 5:30 ᱵᱟᱡᱮ, ᱛᱚ ᱱᱤᱛᱚᱜ 6:30 ᱵᱟᱡᱮ ᱦᱩᱭᱩᱜ ᱞᱟᱹᱜᱤᱫ ᱦᱟᱸᱜ, ᱤᱱᱟᱹ 1 ᱜᱷᱚᱱᱴᱟ ᱨᱮᱱᱟᱜ ᱴᱟᱨᱜᱮᱴ ᱫᱚᱦᱚ ᱠᱟᱛᱮ ᱞᱟᱭᱤᱵᱷ ᱞᱤᱧ ᱦᱤᱡᱩᱜ ᱠᱟᱱᱟ᱾ ᱟᱨ ᱴᱷᱤᱠ ᱜᱮᱭᱟ, ᱚᱱᱠᱟ ᱚᱵᱚᱥᱥᱚ ᱞᱟᱭᱤᱵᱷ ᱨᱮᱱᱟᱜ ᱦᱤᱡᱩᱜ ᱨᱮᱱᱟᱜ ᱵᱤᱥᱮᱥ ᱠᱟᱨᱚᱱ ᱫᱚ ᱦᱟᱸᱜ ᱵᱟᱝ ᱠᱟᱱᱟ᱾ ᱛᱚ ᱮᱢᱱᱤ ᱜᱮ ᱜᱟᱞᱚᱪ ᱜᱚᱴᱟ ᱟᱨ ᱥᱟᱶᱛᱮ ᱟᱯᱮ ᱠᱚᱴᱷᱮᱱ ᱱᱤᱭᱟᱹ ᱢᱤᱫ ᱵᱟᱨ ᱠᱟᱛᱷᱟ ᱞᱟᱹᱭ ᱨᱮᱱᱟᱜ ᱢᱮᱱᱟᱜᱼᱟ᱾ ᱟᱨ ᱞᱟᱭᱤᱵᱷ ᱨᱮ ᱦᱮᱡ ᱞᱮᱱᱠᱷᱟᱱ ᱫᱚ ᱱᱟᱯᱟᱭᱚᱜᱼᱟ ᱱᱤᱭᱟᱹ ᱡᱤᱱᱤᱥ ᱛᱮ, ᱱᱟᱣᱟ ᱪᱮᱱᱮᱞ ᱞᱟᱹᱜᱤᱫ ᱫᱚ, ᱡᱮ ᱞᱚᱜᱚᱱ ᱞᱟᱦᱟ ᱥᱮᱱ ᱪᱟᱞᱟᱣ ᱨᱮᱱᱟᱜ ᱢᱤᱫᱴᱟᱝ ᱜᱚᱲᱚ ᱦᱤᱡᱩᱜᱼᱟ᱾ ᱟᱨ ᱵᱷᱤᱰᱤᱭᱳ ᱢᱟ 1 ᱜᱷᱚᱱᱴᱟ ᱨᱮᱱᱟᱜ ᱵᱟᱢ ᱵᱮᱱᱟᱣ ᱫᱟᱲᱮᱭᱟᱜᱼᱟ ᱥᱮ, 1 ᱜᱷᱚᱱᱴᱟ ᱨᱮᱱᱟᱜ ᱮᱰᱤᱴᱤᱝ ᱮᱢ ᱪᱤᱠᱟᱹᱭᱟ, ᱚᱱᱟ ᱟᱲᱟᱜ ᱞᱟᱹᱜᱤᱫ, ᱯᱳᱥᱴ ᱞᱟᱹᱜᱤᱫ ᱦᱚᱸ ᱢᱤᱫᱴᱟᱝ ᱟᱹᱰᱤ, ᱪᱮᱫ ᱤᱧ ᱞᱟᱹᱭᱟ, ᱢᱩᱥᱠᱤᱞ ᱵᱮᱯᱟᱨᱚᱜ ᱦᱩᱭᱩᱜᱼᱟ᱾ ᱟᱨ ᱮᱢᱱᱤ ᱡᱩᱫᱤ ᱞᱟᱭᱤᱵᱷ ᱨᱮ ᱛᱟᱦᱮᱱᱟ 1 ᱜᱷᱚᱱᱴᱟ, ᱚᱱᱟᱜᱮ ᱟᱢ ᱠᱚᱱᱴᱤᱱᱤᱭᱩ ᱣᱟᱪ ᱤᱫᱤᱭᱟᱠᱚ, ᱧᱮᱞ ᱤᱫᱤᱭᱟᱠᱚ᱾ ᱛᱚ ᱡᱟᱦᱟᱸᱭ ᱢᱤᱫ ᱫᱷᱟᱣ ᱧᱮᱞ ᱠᱮᱜᱼᱟ, ᱚᱱᱟᱜᱮ ᱢᱤᱫᱴᱟᱝ ᱦᱤᱥᱟᱹᱵᱚᱜᱼᱟ, ᱦᱮᱸ ᱥᱮ᱾ ᱟᱨ ᱥᱟᱱᱟᱢ ᱦᱚᱲ ᱯᱮ ᱵᱟᱲᱟᱭ ᱜᱮᱭᱟ ᱱᱚᱣᱟ ᱤᱭᱩᱴᱩᱵᱽ ᱞᱟᱹᱜᱤᱫ ᱛᱮᱫᱚ, ᱪᱮᱫ ᱤᱧ ᱞᱟᱹᱭᱟ, 1K ᱟᱨ 4K watch time ᱫᱚᱨᱠᱟᱨᱚᱜᱼᱟ ᱥᱮ, ᱛᱚ ᱚᱱᱟ ᱞᱟᱹᱜᱤᱫ ᱛᱮᱜᱮ ᱱᱚᱣᱟ ᱪᱮᱥᱴᱟ ᱦᱩᱭ ᱠᱟᱱᱟ᱾ 1K ᱢᱟ ᱠᱚᱢᱯᱞᱤᱴ ᱠᱟᱱᱟ, ᱵᱟᱥ ᱱᱤᱛᱚᱜ 4K ᱵᱟᱹᱠᱤ ᱢᱮᱱᱟᱜᱼᱟ᱾ ᱛᱚ ᱟᱯᱮ ᱠᱚᱣᱟᱜ ᱫᱟᱭᱟ ᱫᱩᱞᱟᱹᱲ ᱥᱟᱯᱳᱨᱴ ᱛᱮᱜᱮ ᱚᱱᱟ 4K ᱡᱩᱫᱤ ᱦᱩᱭᱩᱜᱼᱟ ᱥᱟᱠᱥᱮᱥᱯᱷᱩᱞ, ᱧᱮᱞᱟᱵᱚᱱ ᱪᱮᱠᱟᱜ ᱠᱟᱱᱟ, ᱦᱮᱸ ᱥᱮ᱾ ᱛᱚ ᱚᱱᱟᱜᱤᱧ ᱞᱟᱹᱭᱟ, ᱡᱟᱦᱟᱸ ᱛᱤᱱᱟᱹᱜ ᱪᱮᱱᱮᱞ ᱨᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱯᱮ ᱢᱟᱨᱟᱝ ᱵᱚᱭᱦᱟ ᱥᱮ ᱦᱩᱰᱤᱧ ᱵᱚᱭᱦᱟ ᱥᱮ ᱢᱤᱫᱴᱟᱝ ᱢᱟᱹᱱᱢᱤ ᱥᱟᱱᱛᱟᱲ ᱦᱚᱯᱚᱱ ᱢᱚᱱᱮ ᱠᱟᱛᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱥᱟᱶᱛᱮ ᱵᱷᱤᱰᱤᱭᱳ ᱞᱟᱭᱤᱠ ᱟᱞᱚᱯᱮ ᱦᱤᱲᱤᱧᱟ᱾ ᱡᱟᱦᱟᱸ ᱵᱷᱤᱰᱤᱭᱳ ᱯᱮ ᱧᱮᱞᱟ, ᱦᱮᱸ ᱥᱮ, ᱵᱟᱯᱮ ᱠᱩᱥᱤᱭᱟᱜ ᱨᱮᱦᱚᱸ ᱞᱟᱭᱤᱠ ᱱᱤᱦᱟᱹᱛᱤ ᱞᱟᱭᱤᱠ ᱠᱟᱜ ᱛᱟᱵᱚᱱ ᱯᱮ, ᱠᱚᱢᱮᱱᱴ ᱚᱵᱚᱥᱥᱚ ᱵᱟᱯᱮ ᱠᱚᱢᱮᱱᱴ ᱨᱮᱦᱚᱸ ᱴᱷᱤᱠ ᱜᱮᱭᱟ, ᱟᱨ ᱠᱚᱢᱮᱱᱴ ᱨᱮᱦᱚᱸ ᱡᱟᱦᱟᱱᱟᱜ ᱯᱮ ᱚᱞ ᱠᱟᱜ ᱨᱮᱦᱚᱸ ᱴᱷᱤᱠ ᱜᱮᱭᱟ᱾ ᱟᱹᱞᱤᱧ ᱫᱚ ᱦᱟᱸᱜ ᱵᱟᱹᱞᱤᱧ ᱟᱹᱲᱤᱥᱚᱜᱼᱟ ᱡᱮ ᱱᱚᱝᱠᱟ ᱯᱮ ᱠᱚᱢᱮᱱᱴ, ᱡᱩᱫᱤ ᱯᱮ ᱠᱩᱥᱤᱭᱟᱜ ᱠᱷᱟᱱ ᱠᱩᱥᱤ ᱜᱮ, ᱟᱨ ᱡᱩᱫᱤ ᱵᱟᱯᱮ ᱠᱩᱥᱤᱭᱟᱜ ᱠᱷᱟᱱ ᱦᱚᱸ ᱵᱟᱞᱮ ᱠᱩᱥᱤᱭᱟᱜ ᱠᱟᱱᱟ ᱱᱚᱣᱟ ᱵᱷᱤᱰᱤᱭᱳ ᱫᱚ, ᱵᱮᱥ ᱧᱚᱜ ᱵᱮᱱᱟᱣ ᱵᱤᱱ, ᱚᱱᱟ ᱠᱚᱢᱮᱱᱴ ᱯᱮ᱾ ᱛᱚ ᱴᱷᱤᱠ ᱜᱮᱭᱟ, ᱱᱚᱜᱼᱚᱭ ᱟᱨ ᱡᱟᱹᱥᱛᱤ ᱦᱟᱸᱜ ᱴᱟᱭᱤᱢ ᱵᱟᱝ ᱵᱟᱹᱪᱩᱜ ᱟᱹᱱᱤᱡ, ᱠᱚᱢ ᱥᱚᱢ ᱜᱮ ᱥᱟᱨᱮᱡ ᱟᱠᱟᱱᱟ᱾ ᱟᱨ ᱱᱤᱛᱚᱜ ᱦᱟᱸᱜ ᱞᱤᱧ ᱪᱟᱞᱟᱜᱼᱟ, ᱵᱤᱫᱟᱹᱭ ᱞᱤᱧ ᱦᱟᱛᱟᱣᱟ᱾ ᱱᱮᱠᱥᱴ ᱟᱨᱦᱚᱸ ᱵᱚᱱ ᱧᱟᱯᱟᱢᱟᱵᱚᱱ, ᱨᱚᱯᱚᱲᱟᱵᱚᱱ᱾ ᱛᱤᱥ ᱞᱤᱧ ᱦᱤᱡᱩᱜ ᱠᱟᱱᱟ ᱞᱟᱭᱤᱵᱷ ᱦᱟᱸᱜ ᱱᱮᱠᱥᱴ, ᱵᱟᱹᱞᱤᱧ ᱞᱟᱹᱭ ᱫᱟᱲᱮᱭᱟᱜ ᱠᱟᱱᱟ᱾ ᱱᱮᱠᱥᱴ ᱦᱤᱡᱩᱜ ᱨᱮᱱᱟᱜ ᱪᱮᱥᱴᱟᱭ ᱦᱩᱭᱩᱜᱼᱟ᱾ ᱟᱨ ᱱᱚᱛᱮ ᱨᱮ ᱡᱟᱹᱥᱛᱤ ᱜᱷᱟᱹᱲᱤᱡ ᱛᱟᱦᱮᱸ ᱛᱮᱦᱚᱸ ᱵᱚᱛᱚᱨ ᱵᱩᱡᱷᱟᱹᱜ ᱠᱟᱱᱟ᱾ ᱥᱟᱨᱜᱟ ᱠᱚ ᱨᱟᱴ ᱯᱟᱴᱮᱜᱼᱟ, ᱦᱮᱸ ᱥᱮ᱾ ᱥᱟᱨᱜᱟ ᱠᱚ ᱨᱟᱴ ᱯᱟᱴᱮᱜᱼᱟ, ᱢᱤᱫᱴᱟᱝ ᱢᱟ ᱵᱟᱹᱞᱤᱧ ᱜᱚᱡ ᱫᱟᱲᱮᱭᱟᱫᱮᱭᱟ᱾ ᱚᱸᱰᱮ ᱮᱴᱟᱜ ᱫᱟᱨᱮ ᱞᱤᱧ ᱦᱤᱞᱟᱹᱣ ᱠᱮᱫ ᱛᱮᱜᱮ ᱚᱱᱟ ᱫᱟᱨᱮ ᱩᱪᱟᱹᱲ ᱮᱱᱟ ᱟᱨ ᱱᱚᱣᱟ ᱯᱟᱥᱴᱟᱭ ᱦᱮᱡ ᱮᱱᱟ᱾ ᱟᱨ ᱦᱮᱡ ᱮᱱᱟ, ᱩᱪᱟᱹᱲ ᱮᱱᱟ᱾ ᱟᱨ ᱦᱟᱱᱟ ᱫᱟᱨᱮ ᱨᱮ ᱢᱮᱱᱟᱜ, ᱛᱟᱞᱮ ᱫᱟᱨᱮ ᱢᱤᱫᱴᱟᱝ ᱢᱮᱱᱟᱜᱼᱟ, ᱚᱸᱰᱮ ᱟᱹᱰᱤ ᱵᱷᱩᱛ ᱢᱤᱫᱴᱟᱝ ᱢᱮᱱᱟᱭᱟ᱾ ᱫᱤᱱ ᱜᱮ ᱛᱟᱣᱟᱱ ᱧᱤᱫᱟᱹ ᱠᱚᱢ ᱥᱮ ᱠᱚᱢ 12ᱴᱟ 1ᱴᱟ ᱠᱷᱟᱱ ᱜᱮ ᱡᱷᱟᱲ ᱡᱷᱩᱲᱟᱭ᱾ ᱟᱨ ᱱᱤᱛᱚᱜ ᱦᱚᱸ ᱢᱮᱱᱟᱭ ᱜᱮᱭᱟ, ᱟᱸᱡᱚᱢᱮᱫ ᱜᱮᱭᱟ ᱯᱟᱞᱮ ᱦᱟᱸᱜ᱾ ᱱᱤᱛᱚᱜ ᱫᱚ ᱦᱟᱸᱜ ᱟᱹᱞᱤᱧ ᱦᱚᱸ ᱵᱟᱹᱞᱤᱧ ᱵᱚᱛᱚᱨᱚᱜ ᱠᱟᱱᱟ ᱥᱮ, ᱪᱮᱫᱟᱜ ᱥᱮ ᱥᱟᱶᱛᱮ ᱱᱚᱣᱟ ᱦᱟᱸᱜ ᱢᱮᱱᱟᱜ, ᱱᱚᱜᱼᱚᱭ ᱜᱟᱢᱪᱷᱟ ᱢᱮᱱᱟᱜ, ᱟᱵᱚ ᱥᱟᱶᱛᱟ ᱨᱮᱱᱟᱜ ᱜᱟᱢᱪᱷᱟ ᱢᱮᱱᱟᱜ, ᱫᱷᱚᱨᱚᱢ ᱜᱟᱢᱪᱷᱟ ᱠᱟᱱᱟ, ᱦᱮᱸ ᱥᱮ᱾ ᱚᱱᱟ ᱠᱷᱟᱹᱛᱤᱨ ᱵᱟᱹᱞᱤᱧ ᱵᱚᱛᱚᱨᱚᱜ ᱠᱟᱱᱟ᱾ ᱟᱨ ᱱᱚᱛᱮ ᱨᱮᱫᱚ ᱱᱤᱛᱚᱜ ᱫᱚ ᱱᱚᱜᱼᱚᱭ ᱦᱟᱸᱜ ᱵᱟᱲᱜᱮ ᱨᱮ, ᱱᱚᱛᱮ ᱨᱮᱜᱮ ᱫᱟᱜ ᱞᱮ ᱫᱩᱞᱟ, ᱱᱚᱛᱮ ᱨᱮᱞᱮ ᱟᱹᱨᱩᱵᱚᱜᱼᱟ ᱞᱮ᱾ ᱛᱚ ᱚᱱᱠᱟ ᱫᱚ ᱱᱤᱛᱚᱜ ᱠᱟᱨᱮᱱᱴ ᱦᱚᱸ ᱵᱟᱹᱪᱩᱜ ᱟᱹᱱᱤᱡ, ᱵᱟᱝᱠᱷᱟᱱ ᱞᱟᱭᱤᱴ ᱱᱚᱛᱮ ᱨᱮᱫᱚ ᱢᱤᱫᱴᱟᱝ ᱛᱟᱦᱮᱸ ᱠᱟᱱᱟ᱾ ᱱᱚᱛᱮ ᱫᱚ ᱵᱟᱝ, ᱱᱚᱜᱼᱚ ᱱᱟ ᱚᱲᱟᱜ ᱵᱷᱤᱛᱨᱤ ᱨᱮ ᱛᱟᱦᱮᱸ ᱠᱟᱱᱟ᱾ ᱚᱱᱟ ᱞᱟᱭᱤᱴ ᱡᱩᱫᱤ ᱛᱟᱦᱮᱸ ᱠᱚᱜᱼᱟ, ᱚᱱᱟ ᱞᱟᱭᱤᱴ ᱥᱩᱨ ᱨᱮ ᱞᱟᱭᱤᱵᱷ ᱦᱩᱭ ᱠᱚᱜᱼᱟ, ᱦᱮᱸ ᱥᱮ᱾ ᱞᱟᱭᱤᱱ ᱦᱚᱸ ᱵᱟᱹᱪᱩᱜᱼᱟ, ᱪᱮᱫ ᱮᱢ ᱪᱤᱠᱟᱹᱭᱟ? ᱞᱟᱭᱤᱱ ᱦᱚᱸ ᱵᱟᱹᱪᱩᱜ ᱟᱹᱱᱤᱡ, ᱪᱮᱫ ᱮᱢ ᱪᱤᱠᱟᱹ ᱫᱟᱲᱮᱭᱟᱜᱼᱟ? ᱟᱫᱚ ᱱᱚᱛᱮ ᱨᱮ ᱱᱚᱜᱼᱚᱭ ᱠᱚᱨᱟᱣ ᱵᱟᱲᱟ ᱦᱩᱭᱩᱜ ᱠᱟᱱ ᱛᱟᱦᱮᱸᱫ, ᱥᱩᱴ ᱵᱟᱲᱟ ᱦᱩᱭᱩᱜ ᱠᱟᱱ ᱛᱟᱦᱮᱸᱫ, ᱵᱮᱱᱟᱣ ᱦᱩᱭᱩᱜ ᱠᱟᱱ ᱛᱟᱦᱮᱸᱫ ᱵᱷᱤᱰᱤᱭᱳ᱾ ᱱᱚᱛᱮ ᱨᱮᱜᱮ ᱟᱫᱚ ᱞᱮ ᱪᱚ ᱞᱟᱭᱤᱵᱷ ᱦᱮᱡ ᱦᱩᱭᱩᱜᱼᱟ 1 ᱜᱷᱚᱱᱴᱟ ᱜᱟᱱ, ᱨᱚᱯᱚᱲ ᱦᱩᱭᱩᱜᱼᱟ᱾ ᱧᱮᱯᱮᱞ ᱢᱟ ᱤᱧ ᱠᱚ ᱧᱮᱞ ᱫᱟᱲᱮᱭᱟᱹᱧ ᱠᱟᱱᱟ ᱠᱚ, ᱵᱟᱹᱧ ᱧᱮᱞ ᱫᱟᱲᱮᱭᱟᱠᱚ ᱠᱟᱱᱟ ᱥᱮ᱾ ᱛᱚ ᱚᱱᱟᱜᱤᱧ ᱞᱟᱹᱭ ᱵᱟᱲᱟᱭᱟ, ᱵᱟᱝᱟ ᱪᱚ ᱞᱟᱭᱤᱵᱷ ᱧᱚᱜ ᱦᱩᱭᱩᱜᱼᱟ 1 ᱜᱷᱚᱱᱴᱟ ᱜᱟᱱ, ᱟᱨ ᱥᱟᱶᱛᱮ ᱚᱱᱟ ᱵᱷᱤᱰᱤᱭᱳ ᱦᱟᱸᱜ ᱡᱩᱫᱤ ᱡᱟᱦᱟᱸ ᱛᱤᱱᱟᱹᱜ ᱞᱟᱭᱤᱵᱷ ᱨᱮᱠᱚ ᱧᱮᱞᱟ ᱴᱷᱤᱠ ᱜᱮᱭᱟ, ᱡᱩᱫᱤ ᱵᱟᱠᱚ ᱧᱮᱞᱟ, ᱯᱚᱨᱮ ᱛᱮ ᱦᱟᱸᱜ ᱠᱚ ᱧᱮᱞᱟ ᱟᱯᱞᱳᱰ ᱯᱚᱨᱮ ᱱᱚᱣᱟ ᱵᱷᱤᱰᱤᱭᱳ ᱡᱟᱦᱟᱸ ᱞᱮᱠᱟ ᱟᱯᱞᱳᱰᱚᱜᱼᱟ, ᱟᱨ ᱚᱱᱠᱟ ᱜᱮ ᱦᱟᱸᱜ ᱚᱱᱟ ᱵᱷᱤᱰᱤᱭᱳ ᱠᱚ ᱧᱮᱞᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱦᱟᱸ ᱴᱚᱯᱤᱠᱥ ᱛᱟᱦᱮᱸ ᱠᱟᱱᱟ, ᱪᱮᱫ ᱞᱮᱠᱟ ᱢᱮᱱᱟᱜ ᱯᱮᱭᱟ ᱟᱨ ᱵᱟᱦᱟ ᱵᱚᱸᱜᱟ ᱫᱚ ᱛᱤᱥᱚᱜ, ᱦᱮᱸ ᱥᱮ? ᱛᱚ ᱚᱱᱟᱜᱤᱧ ᱞᱟᱹᱭ ᱛᱟᱵᱚᱱᱟ, ᱵᱟᱦᱟ ᱵᱚᱸᱜᱟ ᱫᱚ ᱦᱤᱡᱩᱜ ᱠᱟᱱ ᱯᱷᱟᱹᱜᱩᱱ ᱵᱚᱸᱜᱟ ᱨᱮᱱᱟᱜ ᱥᱟᱹᱜᱩᱱ ᱢᱮᱱᱫᱚ ᱵᱟᱦᱟ ᱵᱚᱸᱜᱟ, ᱢᱩᱞᱩᱜ 5 ᱢᱟᱦᱟ ᱫᱤᱱ ᱨᱮ ᱢᱮᱱᱟᱜᱼᱟ, ᱢᱮᱱᱫᱚ ᱯᱷᱟᱹᱜᱩᱱ ᱵᱚᱸᱜᱟ ᱨᱮᱱᱟᱜ ᱢᱩᱞᱩᱜ 5 ᱢᱟᱦᱟ ᱫᱤᱱ ᱨᱮ ᱢᱮᱱᱟᱜᱼᱟ᱾ ᱚᱱᱠᱟ ᱫᱚ ᱢᱩᱞᱩᱜ 5 ᱢᱟᱦᱟ ᱫᱚ ᱥᱚᱱᱤᱵᱟᱨ ᱯᱟᱲᱟᱜ ᱠᱟᱱᱟ, ᱟᱫᱚ ᱥᱚᱱᱤᱵᱟᱨ ᱫᱚ ᱵᱟᱝ ᱠᱟᱛᱮᱫ ᱨᱚᱵᱤᱵᱟᱨ 26 ᱛᱟᱹᱨᱤᱠᱷ, 26 ᱛᱟᱹᱨᱤᱠᱷ ᱜᱮ ᱱᱮᱣᱛᱟ ᱟᱠᱟᱱᱟ ᱫᱤᱱ ᱨᱮ ᱟᱞᱮ ᱟᱹᱛᱩ ᱨᱮᱫᱚ᱾ ᱟᱨ ᱚᱱᱠᱟ ᱫᱚ ᱵᱟᱞᱮ ᱨᱟᱹᱥᱠᱟᱹ ᱨᱚᱢᱚᱡᱮᱜᱼᱟ ᱚᱵᱚᱥᱥᱚ, ᱱᱚᱝᱠᱟ ᱯᱞᱮᱱ ᱜᱮ ᱥᱟᱫᱷᱟᱨᱚᱱ ᱜᱮᱞᱮ ᱵᱚᱸᱜᱟ ᱵᱩᱨᱩᱭᱟ ᱡᱟᱣ ᱥᱮᱨᱢᱟ ᱞᱮᱠᱟ ᱤᱫᱤ ᱠᱟᱛᱮ, ᱡᱟᱣ ᱥᱮᱨᱢᱟ ᱞᱮᱠᱟ ᱠᱷᱚᱱ᱾ ᱛᱚ ᱟᱥᱟ ᱟᱠᱟᱫ ᱞᱮ ᱦᱤᱡᱩᱜ ᱠᱟᱱ ᱫᱤᱱ ᱨᱮ ᱡᱮᱢᱚᱱ ᱱᱚᱣᱟ ᱡᱮᱢᱚᱱ ᱱᱚᱝᱠᱟ ᱨᱟᱹᱥᱠᱟᱹ ᱨᱚᱢᱚᱡᱽ ᱟᱨ ᱨᱟᱹᱥᱠᱟᱹ ᱠᱟᱛᱮ ᱜᱮ ᱦᱟᱸᱜ ᱞᱮ ᱵᱚᱸᱜᱟ ᱵᱩᱨᱩᱭᱟ, ᱟᱥᱟ ᱟᱠᱟᱫ ᱞᱮ᱾ ᱛᱚ ᱟᱯᱮ ᱠᱚ ᱥᱮᱱ ᱛᱤᱥ ᱯᱮ ᱵᱚᱸᱜᱟᱜ ᱠᱟᱱᱟ ᱞᱟᱹᱭ ᱛᱟᱵᱚᱱ ᱯᱮ ᱠᱚᱢᱮᱱᱴ ᱨᱮ᱾ ᱟᱨ ᱤᱱᱟᱹᱜᱮ ᱟᱹᱞᱤᱧ ᱯᱟᱥᱴᱟ ᱥᱮᱱ ᱠᱷᱚᱱ ᱠᱩᱠᱞᱤ ᱛᱟᱦᱮᱱ ᱠᱟᱱᱟ᱾ ᱟᱨ ᱟᱯᱮ ᱢᱟ ᱠᱩᱠᱞᱤ ᱢᱟ ᱵᱟᱯᱮ ᱮᱢ ᱞᱮᱫ ᱛᱟᱵᱚᱱᱟ, ᱪᱮᱫ ᱤᱧ ᱞᱟᱹᱭᱟ᱾ ᱟᱨ ᱟᱯᱮ ᱠᱚ ᱡᱟᱦᱟᱸ ᱠᱚ ᱪᱤᱞᱤ ᱨᱟᱴᱯᱟᱴᱮᱜᱼᱟ? ᱚᱠᱚᱭᱟᱜ ᱯᱮ ᱨᱟᱴᱯᱟᱴᱮᱜᱼᱟ ᱚᱱᱛᱮ ᱨᱮᱫᱚ? ᱦᱮᱸ? ᱚᱠᱚᱭ ᱯᱮ ᱨᱟᱴᱯᱟᱴᱮᱜᱼᱟ? ᱵᱟᱯᱮ ᱧᱮᱞᱤᱧ ᱠᱟᱱᱟ ᱥᱮ ᱤᱧ ᱜᱮ? ᱴᱟᱲᱩᱥ, ᱤᱱᱟᱹ ᱯᱚᱨᱮ ᱴᱟᱲᱩᱥ ᱥᱮ ᱚᱱᱠᱟ ᱞᱮᱠᱟᱭ ᱨᱚᱲᱟ, ᱚᱱᱟ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ, ᱦᱮᱸ᱾ ᱛᱚ ᱴᱷᱤᱠ ᱜᱮᱭᱟ, ᱟᱯᱮ ᱠᱚ ᱛᱟᱞᱟ ᱠᱷᱚᱱ ᱱᱤᱛᱚᱜ ᱞᱟᱭᱤᱵᱷ ᱨᱮᱱᱟᱜ ᱵᱤᱫᱟᱹᱭ ᱤᱧ ᱦᱟᱛᱟᱣᱮᱜᱼᱟ᱾ ᱚᱱᱠᱟ ᱫᱚ ᱦᱟᱸᱜ 1 ᱴᱟᱲᱟᱝ ᱨᱮᱱᱟᱜ ᱢᱤᱫᱴᱟᱝ ᱵᱮᱱᱟᱣ ᱦᱩᱭ ᱞᱮᱱᱟ ᱜᱟᱞᱚᱪ ᱟᱠᱷᱲᱟ᱾ ᱟᱨ ᱱᱚᱣᱟ ᱜᱟᱞᱚᱪ ᱟᱠᱷᱲᱟ ᱨᱮ ᱡᱟᱦᱟᱸ ᱛᱤᱱᱟᱹᱜ ᱯᱮ ᱥᱮᱴᱮᱨ ᱞᱮᱱᱟ, ᱥᱚᱦᱚᱨ ᱥᱮᱴᱮᱨ ᱞᱮᱱ ᱛᱟᱵᱚᱱᱟ ᱯᱮ, ᱢᱮᱱᱫᱚ ᱦᱟᱸᱜ ᱯᱮ ᱩᱭᱩᱝ ᱴᱩᱸᱰᱩᱜ ᱡᱟᱦᱟᱸ ᱛᱤᱱᱟᱹᱜ ᱯᱮ ᱦᱮᱡ ᱥᱮᱴᱮᱨ ᱞᱮᱱᱟ, ᱟᱹᱰᱤ ᱟᱹᱰᱤ ᱥᱟᱨᱦᱟᱣ ᱜᱮ ᱟᱹᱞᱤᱧ ᱯᱟᱥᱴᱟ ᱥᱮᱱ ᱠᱷᱚᱱ᱾ ᱟᱨ ᱴᱷᱤᱠ ᱜᱮᱭᱟ ᱛᱚᱵᱮ, ᱟᱨᱦᱚᱸ ᱱᱮᱠᱥᱴ ᱱᱚᱝᱠᱟ ᱜᱮ ᱟᱨᱦᱚᱸ ᱵᱚᱱ ᱧᱟᱯᱟᱢ ᱨᱚᱯᱚᱲᱟᱵᱚᱱ ᱱᱮᱠᱥᱴ ᱞᱟᱭᱤᱵᱷ ᱨᱮ, ᱵᱷᱤᱰᱤᱭᱳ ᱨᱮ᱾ ᱟᱨ ᱱᱚᱣᱟ ᱡᱟᱦᱟᱸ ᱛᱮᱦᱮᱧ ᱞᱤᱧ ᱥᱩᱴ ᱠᱮᱫ ᱱᱚᱣᱟ ᱵᱷᱤᱰᱤᱭᱳ ᱫᱚ ᱜᱟᱯᱟ, ᱢᱟᱱᱮ ᱱᱮᱠᱥᱴ ᱵᱷᱤᱰᱤᱭᱳ ᱜᱮ ᱧᱮᱞ ᱛᱟᱵᱚᱱ ᱯᱮ, ᱵᱟᱲᱟᱭ ᱫᱟᱲᱮᱭᱟᱜᱼᱟ ᱯᱮ ᱡᱮ ᱪᱮᱫ ᱵᱤᱥᱚᱭ ᱛᱮ ᱪᱮᱫ ᱞᱤᱧ ᱵᱮᱱᱟᱣ ᱠᱮᱜᱼᱟ ᱟᱨ ᱪᱮᱫ ᱞᱮᱠᱟ ᱞᱤᱧ ᱵᱮᱱᱟᱣ ᱠᱮᱜᱼᱟ, ᱦᱮᱸ ᱥᱮ᱾ ᱛᱚ ᱴᱷᱤᱠ ᱜᱮᱭᱟ, ᱚᱱᱟ ᱢᱳᱵᱟᱭᱤᱞ ᱵᱚᱱ ᱨᱟᱠᱟᱵᱟ, ᱵᱟᱱᱟᱨ ᱢᱳᱵᱟᱭᱤᱞ ᱨᱟᱠᱟᱵ ᱠᱟᱛᱮᱫ ᱟᱫᱚ ᱱᱤᱛᱚᱜ ᱫᱚ ᱤᱱᱠᱟᱹ ᱜᱮᱵᱚᱱ ᱨᱚᱯᱚᱲᱟ ᱟᱨ ᱞᱟᱭᱤᱵᱷ ᱦᱚᱸᱵᱚᱱ ᱠᱟᱴᱟ᱾ ᱛᱚ ᱛᱚ ᱞᱟᱥᱴ ᱨᱮ ᱟᱹᱞᱤᱧᱟᱜ ᱢᱤᱫ ᱤᱭᱟᱹ ᱢᱮᱱᱟᱜᱼᱟ᱾ ᱢᱟ ᱪᱤᱠᱟᱹᱭᱮᱱᱟ ᱞᱮᱯᱟ? ᱛᱚ ᱞᱟᱥᱴ ᱨᱮ ᱟᱹᱞᱤᱧᱟᱜ ᱢᱤᱫᱴᱟᱝ ᱤᱭᱟᱹ ᱢᱮᱱᱟᱜᱼᱟ, ᱞᱟᱠᱪᱟᱨ ᱥᱮᱨᱮᱧ ᱨᱮ ᱡᱟᱦᱟᱸ ᱚᱞ ᱟᱠᱟᱱᱟ, ᱚᱱᱟᱜᱮ ᱦᱟᱸᱜ ᱞᱤᱧ ᱞᱟᱹᱭ ᱦᱚᱪᱚᱭᱮᱫᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸ ᱫᱚ ᱵᱟᱭ ᱧᱮᱞ ᱢᱮ, ᱟᱢ ᱜᱮ ᱧᱮᱞ ᱢᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱛᱚ ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ, ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱛᱟᱦᱮᱱ ᱠᱟᱱᱟ ᱢᱩᱪᱟᱹᱫ ᱡᱚᱦᱟᱨ, ᱟᱨ ᱵᱟᱹᱞᱤᱧ ᱡᱚᱦᱟᱨ ᱫᱟᱲᱮᱭᱟᱜ ᱠᱟᱱᱟ, ᱵᱟᱨ ᱛᱤ ᱛᱮ ᱱᱚᱜᱼᱚᱭ ᱢᱳᱵᱟᱭᱤᱞ ᱢᱮᱱᱟᱜᱼᱟ᱾ ᱛᱚ ᱥᱟᱱᱟᱢ ᱠᱚᱜᱮ ᱢᱩᱪᱟᱹᱫ ᱡᱚᱦᱟᱨ᱾ ᱵᱟᱝᱠᱷᱟᱱ ᱯᱮ ᱞᱟᱹᱭᱟ ᱵᱷᱩᱛ, ᱵᱷᱩᱛ ᱫᱚ ᱵᱟᱝᱟ, ᱟᱹᱞᱤᱧ ᱜᱮ, ᱦᱮᱸ ᱥᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱯᱟᱨᱚᱢ ᱤᱫᱤ ᱦᱚᱪᱚ ᱠᱮᱫ ᱜᱮ ᱛᱟᱵᱚᱱᱟᱹᱧ ᱵᱟᱝ᱾ ᱛᱚ ᱴᱷᱤᱠ ᱜᱮᱭᱟ, ᱥᱟᱱᱟᱢ ᱠᱚᱜᱮ ᱱᱤᱛᱚᱜ ᱦᱚᱸᱧ ᱡᱚᱦᱟᱨ ᱫᱟᱲᱮᱭᱟᱜ ᱠᱟᱱᱟ, ᱡᱚᱦᱟᱨ ᱫᱚ ᱵᱟᱝ, ᱥᱟᱞᱩᱴ ᱫᱟᱲᱮᱭᱟᱜ ᱠᱟᱹᱱᱟᱹᱧ᱾ ᱥᱟᱱᱟᱢ ᱠᱚᱜᱮ ᱢᱩᱪᱟᱹᱫ ᱡᱚᱦᱟᱨ᱾ ᱟᱹᱰᱤ ᱡᱳᱨᱥᱳᱨ ᱠᱚ ᱮᱱᱮᱡᱮᱜᱼᱟ, ᱦᱟᱯᱮ ᱪᱮᱠᱟᱜ ᱠᱟᱱ ᱪᱚᱝ ᱱᱚᱰᱮ ᱞᱟᱯᱲᱟ ᱨᱮᱱᱟᱜ ᱵᱟᱭ ᱜᱟᱱᱚᱜ ᱠᱟᱱᱟ ᱜᱟᱱ ᱜᱮ᱾ ᱟᱨ 2 ᱢᱤᱱᱤᱴ ᱯᱚᱨᱮ ᱤᱭᱟᱹᱜᱼᱟ ᱯᱟᱞᱮ, ᱤᱭᱟᱹ ᱦᱚᱪᱚ ᱠᱮᱜᱼᱟᱹᱧ᱾ ᱛᱚ ᱴᱷᱤᱠ ᱜᱮᱭᱟ᱾ ᱱᱤᱛᱚᱜ ᱟᱨ ᱢᱤᱫᱴᱟᱝ ᱥᱟᱨᱜᱟ ᱦᱤᱡᱩᱜ ᱠᱟᱱᱟ᱾ ᱱᱤᱛᱚᱜ ᱯᱟᱞᱮ ᱜᱟᱱᱚᱜᱼᱟ᱾